ᱜᱩᱰ ᱢᱚᱨᱱᱤᱝ ᱥᱟᱱᱟᱢ ᱜᱟᱛᱮ ᱠᱚ, ᱜᱩᱰ ᱢᱚᱨᱱᱤᱝ᱾ ᱫᱩᱞᱟᱹᱲᱤᱭᱟᱹ, ᱟᱢ ᱫᱚ ᱚᱠᱟᱨᱮ ᱢᱮᱱᱟᱢᱟ? ᱤᱧ ᱫᱚ ᱢᱮᱱᱟᱹᱧᱟ ᱜᱟᱛᱮ ᱨᱮ᱾ ᱫᱩᱞᱟᱹᱲᱤᱭᱟᱹ, ᱟᱢ ᱫᱚ ᱚᱠᱟᱨᱮ ᱢᱮᱱᱟᱢᱟ? ᱤᱧ ᱫᱚ ᱢᱮᱱᱟᱹᱧᱟ ᱜᱟᱛᱮ᱾ ᱟᱢ ᱵᱮᱜᱚᱨ ᱤᱧ ᱵᱟᱹᱧ ᱵᱩᱡᱷᱟᱹᱣᱟ ᱱᱚᱣᱟ ᱡᱤᱣᱤ ᱨᱮ᱾ ᱚ, ᱟᱢ ᱵᱮᱜᱚᱨ ᱤᱧ ᱵᱟᱹᱧ ᱵᱩᱡᱷᱟᱹᱣᱟ ᱱᱚᱣᱟ ᱡᱤᱣᱤ ᱨᱮ᱾ ᱜᱟᱛᱮ ᱤᱧᱟᱹᱜ ᱟᱢ ᱨᱮ ᱢᱚᱱᱮ ᱪᱟᱹᱞᱩᱭᱮᱱᱟ, ᱨᱮ ᱢᱚᱱᱮ ᱜᱩᱰ ᱢᱚᱨᱱᱤᱝ, ᱜᱩᱰ ᱢᱚᱨᱱᱤᱝ᱾ सभी प्यारे दोस्तों को गुड मॉर्निंग, शुभ सकाल। और आज सुबह सुबह मैंने लाइव चालू कर दिया और हमारा इधर सुबह का कैसी होती है, आप लोगों को दिखाने के लिए हम सुबह सुबह लाइव चालू कर दिया हूँ। अभी थोड़ी कुहासा निकल गया है और ये देख लीजिए, हमारे इधर जंगल की तरफ आज जा रहा हूँ। लाइव चालू कर दिया हूँ और इधर ᱵᱤᱦᱟᱨ ᱫᱤᱥᱚᱢ ᱵᱞᱚᱜ᱾ ᱟᱢ ᱥᱮᱛᱟᱜ ᱨᱮ ᱡᱚᱦᱟᱨ, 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 ᱡᱚᱦᱟᱨ᱾ ᱥᱟᱹᱜᱩᱱ ᱥᱮᱛᱟᱜ ᱡᱚᱦᱟᱨ ᱥᱟᱶᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱱᱤᱭᱟᱹ ᱜᱤᱧ ᱱᱮᱦᱚᱨᱚᱜᱼᱟ, ᱥᱟᱱᱟᱢ ᱠᱚᱜᱮ ᱛᱮᱦᱮᱧᱟᱜ ᱫᱤᱱ ᱱᱟᱭ ᱵᱟᱲᱮ ᱱᱟᱯᱟᱭ ᱵᱟᱲᱮ ᱛᱮ ᱡᱮᱢᱚᱱ ᱥᱟᱱᱟᱢ ᱦᱚᱲᱟᱜ ᱜᱮ ᱪᱟᱞᱟᱣ ᱠᱚᱜ ᱛᱟᱵᱚᱱ ᱢᱟ, ᱱᱤᱭᱟᱹ ᱜᱤᱧ ᱢᱮᱱ ᱛᱟᱵᱚᱱᱟ᱾ ᱥᱟᱨ ᱠᱚᱜ ᱢᱟ, ᱛᱮᱦᱮᱧᱟᱜ ᱫᱤᱱ ᱨᱮ ᱥᱟᱹᱜᱩᱱ ᱠᱚᱜ ᱢᱟ ᱥᱟᱱᱟᱢ ᱦᱚᱲᱟᱜ ᱫᱤᱱ ᱜᱮ᱾ ᱟᱵᱚ ᱢᱟᱹᱱᱢᱤ ᱦᱚᱯᱚᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱥᱟᱶᱨᱮ ᱛᱤᱱᱟᱹᱜ ᱜᱟᱱ ᱢᱟᱹᱱᱢᱤ ᱦᱚᱯᱚᱱ ᱯᱮ ᱡᱚᱲᱟᱜ ᱠᱟᱱ ᱛᱟᱵᱚᱱᱟ, ᱢᱟᱹᱱᱢᱤ ᱠᱚᱵᱚᱱ, ᱟᱵᱚ ᱠᱚᱵᱚ ᱡᱚᱲᱟᱜ ᱠᱟᱱᱟ, ᱥᱟᱱᱟᱢ ᱠᱚᱣᱟᱜ ᱜᱮ ᱱᱤᱭᱟᱹ ᱜᱤᱧ ᱢᱮᱱᱟ, ᱛᱮᱦᱮᱧᱟᱜ ᱫᱤᱱ ᱡᱮᱱᱚ ᱟᱹᱰᱤ ᱢᱚᱡᱽ ᱛᱮ ᱟᱨ ᱟᱹᱰᱤ ᱱᱟᱯᱟᱭ ᱛᱮ ᱯᱟᱨᱚᱢ ᱠᱚᱜ ᱢᱟ᱾ ᱛᱮᱦᱮᱧ ᱫᱚ ᱮᱠᱫᱚᱢ ᱤᱧ ᱪᱟᱞᱟᱜ ᱛᱟᱵᱚᱱᱟ, ᱞᱟᱭᱤᱵᱷ ᱪᱟᱹᱞᱩ ᱠᱟᱛᱮ ᱜᱤᱧ ᱪᱟᱞᱟᱜ ᱛᱟᱵᱚᱱᱟ ᱱᱚᱣᱟ ᱥᱚᱡᱷᱮ ᱟᱞᱮᱭᱟᱜ ᱦᱟᱱᱟ ᱵᱤᱨ, ᱚᱱᱛᱮ ᱟᱹᱰᱤ ᱫᱤᱱ ᱵᱟᱝ ᱪᱟᱞᱟᱣ ᱦᱩᱭ ᱠᱟᱱᱟ᱾ ᱟᱨ ᱥᱮᱛᱟᱜ ᱨᱮ ᱟᱹᱰᱤ ᱠᱩᱣᱟᱹᱥᱟ ᱟᱠᱟᱫᱟᱭ᱾ उमेश ब्लॉग, असम से हूँ। बहुत बहुत धन्यवाद उमेश ब्लॉग, और हमारी तरफ से शुभ सकाल, गुड मॉर्निंग, गुड मॉर्निंग, ᱡᱚᱦᱟᱨ᱾ ᱚᱠᱟᱛᱮᱢ ᱪᱟᱞᱟᱜ ᱠᱟᱱᱟ ᱫᱟᱫᱟ? ᱚᱠᱟ ᱛᱮᱦᱚᱸ ᱵᱟᱝ, ᱥᱮᱨᱚᱠᱚᱢ ᱫᱚ ᱦᱟᱸᱜ᱾ ᱟᱨ ᱫᱤᱱᱟᱹᱢ ᱜᱮ ᱦᱟᱸᱜ ᱥᱮᱛᱟᱜ ᱯᱟᱹᱞᱤ ᱫᱚ ᱚᱱᱛᱮ ᱦᱟᱸᱜ, ᱪᱮᱫ ᱠᱚ ᱞᱟᱹᱭᱟ ᱠᱚ, ᱫᱟᱬᱟ ᱞᱮᱠᱟᱛᱮ ᱢᱤᱫᱴᱟᱝ ᱥᱮᱛᱟᱜ ᱨᱮ ᱵᱮᱨᱮᱫ ᱠᱟᱛᱮ ᱠᱟᱹᱴᱤᱡ ᱫᱟᱬᱟ ᱯᱷᱟᱨᱪᱟ ᱞᱮᱠᱷᱟᱱ ᱪᱮᱬᱮ ᱪᱩᱯᱨᱤᱭᱟᱜ ᱦᱚᱭ ᱤᱭᱟᱹ ᱠᱚ, ᱨᱟᱦᱟ ᱠᱚ ᱟᱸᱡᱚᱢ ᱞᱮᱠᱷᱟᱱ, ᱛᱟᱨᱯᱚᱨ ᱥᱮᱛᱟᱜ ᱨᱮ ᱵᱮᱨᱮᱫ ᱠᱟᱛᱮ ᱢᱤᱫᱴᱟᱝ ᱢᱚᱱ, ᱪᱮᱫ ᱠᱚ ᱞᱟᱹᱭᱟ ᱠᱚ, ᱵᱨᱮᱱ ᱟᱹᱰᱤ ᱯᱷᱨᱮᱥ ᱛᱟᱦᱮᱱᱟ᱾ ᱦᱟᱨ ᱫᱤᱱ ᱜᱮ ᱤᱧ ᱫᱚ ᱱᱚᱝᱠᱟ ᱜᱮ ᱟᱹᱰᱤ ᱥᱮᱛᱟᱜ ᱥᱮᱛᱟᱜ ᱤᱧ ᱪᱟᱜ ᱛᱟᱵᱚᱱᱟ᱾ आप कहाँ से? हम वेस्ट बंगाल, हम वेस्ट बंगाल से भाई। आप असम से, हम इंडिया वेस्ट बंगाल से हूँ। और उमेश ब्लॉग, कैसे हो, पहले बताओ। और हमारा इधर सुबह देख लीजिए, कुहासा निकल गया, कुछ भी नहीं दिखाई दे रहा है। वो सफ़ेद की तरह जो दिखाई दे रहा है ना, वो भी कुहासा है। हमारा इधर अभी तक नहीं आया है। और देख लीजिए, इतना कुहासा, हर दिन सुबह इतना कुहासा निकलती है ना, बहुत ज़्यादा कुहासा निकलती है। ᱠᱩᱣᱟᱹᱥᱟ ᱜᱮᱛᱚ ᱠᱚ ᱞᱟᱹᱭᱟ ᱠᱚ᱾ ᱚᱠᱟ ᱛᱮᱦᱚᱸ ᱵᱟᱹᱧ ᱪᱟᱞᱟᱜ ᱠᱟᱱᱟ, ᱠᱟᱹᱴᱤᱡ ᱦᱟᱨ ᱫᱤᱱ ᱜᱮ ᱤᱧ ᱫᱚᱧ ᱫᱟᱬᱟ ᱵᱟᱲᱟᱭ ᱛᱟᱵᱚᱱᱟ᱾ ᱛᱮᱦᱮᱧ ᱫᱚ ᱠᱟᱹᱴᱤᱡ ᱤᱧ ᱞᱮᱴ ᱟᱠᱟᱱᱟ, ᱟᱨ ᱵᱟᱝᱠᱷᱟᱱ ᱫᱚ ᱫᱤᱱᱟᱹᱢ ᱫᱤᱱ ᱱᱚᱝᱠᱟ ᱜᱮ ᱦᱟᱸᱜ ᱥᱮᱛᱟᱜ ᱨᱮ ᱵᱮᱨᱮᱫ ᱠᱟᱛᱮᱫ ᱢᱟᱱᱮ ᱦᱟᱯᱷ ᱠᱤᱞᱳᱢᱤᱴᱟᱨ ᱞᱮᱠᱟ ᱫᱚᱧ ᱛᱟᱲᱟᱢ ᱵᱟᱲᱟᱭᱟ᱾ ᱠᱟᱹᱴᱤᱡ ᱵᱷᱟᱜᱮ ᱵᱩᱡᱷᱟᱹᱜᱼᱟ, ᱡᱷᱚᱛᱚ ᱠᱷᱚᱱᱟᱜ ᱵᱷᱟᱜᱮ ᱵᱩᱡᱷᱟᱹᱜᱼᱟ᱾ ᱟᱹᱰᱤ ᱥᱟᱨᱟᱫᱤᱱ ᱯᱷᱩᱨᱛᱤ ᱥᱟᱺᱦᱤᱡ ᱛᱟᱦᱮᱱ ᱵᱩᱡᱷᱟᱹᱜᱼᱟ, ᱟᱹᱰᱤ ᱢᱚᱡᱽ ᱵᱩᱡᱷᱟᱹᱜᱼᱟ᱾ ᱢᱟᱱᱮ ᱥᱮᱛᱟᱜ ᱨᱮ ᱵᱚᱭᱮᱥ ᱠᱚ ᱟᱵᱚ ᱠᱚᱨᱮᱱ ᱵᱟᱵᱟ ᱛᱟᱠᱚ ᱵᱟᱠᱚ ᱞᱟᱹᱭᱟ ᱠᱚ, ᱯᱷᱟᱥᱴ ᱥᱮᱛᱟᱜ ᱨᱮ ᱵᱮᱨᱮᱫ ᱢᱮ, ᱟᱹᱰᱤ ᱢᱚᱡᱽ, ᱢᱟᱱᱮ ᱟᱹᱰᱤ ᱵᱮᱥ ᱵᱩᱡᱷᱟᱹᱜᱼᱟ᱾ ᱛᱮᱦᱮᱧ ᱫᱚ ᱠᱟᱹᱴᱤᱡ ᱤᱧ ᱞᱮᱴ ᱮᱱ ᱛᱟᱵᱚᱱᱟ, ᱵᱟᱝᱠᱷᱟᱱ ᱫᱚ ᱟᱨᱦᱚᱸ 4:30 ᱚᱱᱠᱟ ᱵᱮᱨᱮᱫ ᱠᱟᱛᱮᱫ ᱱᱚᱝᱠᱟ ᱜᱤᱧ ᱫᱟᱬᱟ ᱵᱟᱲᱟᱭ ᱛᱟᱵᱚᱱᱟ᱾ ᱵᱤᱦᱟᱨ ᱫᱤᱥᱚᱢ ᱵᱞᱚᱜ, ᱪᱮᱫ ᱠᱚ ᱪᱟᱥ ᱦᱩᱭ ᱟᱠᱟᱱᱟ? ᱱᱚᱣᱟ ᱠᱚᱨᱮ ᱢᱟ ᱱᱚᱜᱼᱚᱭ ᱥᱩᱨᱥᱟᱹ ᱠᱟᱱᱟ, ᱟᱨ ᱦᱚᱸᱜᱼᱚ ᱱᱚᱣᱟ ᱚᱸᱰᱮ ᱫᱚ ᱦᱟᱸᱜ ᱢᱮᱱᱟᱜᱼᱟ ᱠᱚᱯᱤ, ᱟᱨ ᱚᱱᱛᱮ ᱦᱟᱸᱜ ᱦᱩᱲᱩ ᱢᱮᱱᱟᱜᱼᱟ᱾ ᱚᱱᱛᱮ ᱡᱟᱦᱟᱸ ᱦᱟᱱᱮ ᱠᱷᱩᱱᱴᱤ ᱧᱮᱞᱚᱜ ᱠᱟᱱᱟ, ᱚᱱᱟ ᱦᱟᱱᱛᱮ ᱫᱚ ᱠᱷᱩᱱᱴᱤ ᱦᱩᱲᱩ ᱢᱮᱱᱟᱜᱼᱟ᱾ ᱟᱨ ᱦᱚᱸᱜᱼᱚᱭ ᱱᱚᱰᱮ ᱢᱟᱹᱨᱤᱪ ᱪᱟᱥ ᱢᱮᱱᱟᱜᱼᱟ᱾ उमेश ब्लॉग, आदिवासी हो क्या? हाँ भाई, हम आदिवासी हूँ। ठीक हुआ, मैं तो आदिवासी हूँ। उमेश ब्लॉग, जोहार पहली बात तो। और आदिवासी संताली से कमेंट कीजिए ना, बात अच्छी भी होती है। सुबह सुबह हमारा मातृभाषा लैंग्वेज से बात करने के लिए बहुत अच्छा लगता है। ᱩᱢᱮᱥ ᱵᱞᱚᱜ, ᱥᱟᱱᱛᱟᱞᱤ ᱛᱮᱜᱮ ᱠᱚᱢᱮᱱᱴ ᱛᱟᱵᱚᱱ ᱢᱮ᱾ ᱤᱧ ᱫᱩᱧ ᱵᱷᱟᱹᱵᱤᱛ ᱠᱮᱫᱟ ᱯᱟᱞᱮ ᱮᱴᱟᱜ ᱠᱚ ᱠᱟᱱᱟᱭ᱾ ᱦᱤᱱᱫᱤ ᱦᱚᱸ ᱫᱚᱢᱮ ᱴᱷᱤᱠ ᱥᱟᱺᱦᱤᱡ ᱵᱟᱹᱧ ᱵᱟᱲᱟᱭ ᱛᱟᱵᱚᱱᱟ, ᱮᱱᱛᱮ ᱨᱮᱦᱚᱸ ᱠᱟᱹᱢᱤ ᱪᱟᱞᱟᱣ ᱞᱮᱠᱟ ᱢᱤᱫ ᱵᱟᱨ ᱠᱟᱛᱷᱟᱧ ᱨᱚᱲ ᱛᱟᱵᱚᱱ ᱜᱮᱭᱟ᱾ उमेश ब्लॉग, संताली से कमेंट कीजिए, बहुत अच्छा लगता है सुबह सुबह हमारा प्यारा लैंग्वेज संताली भाषा से बात करने के लिए। ये मिर्ची है, हरियर मिर्ची है, देख लीजिए। ᱱᱚᱣᱟ ᱫᱚ ᱢᱟᱹᱨᱤᱪ ᱠᱟᱱᱟ, ᱦᱚᱸᱜᱼᱚᱭ ᱢᱟᱹᱨᱤᱪ ᱫᱟᱨᱮ ᱠᱟᱱᱟ᱾ ᱱᱚᱣᱟ ᱠᱷᱮᱛ ᱨᱮᱫᱚ ᱯᱩᱨᱟᱹᱴᱟ ᱜᱮ, ᱟᱞᱮ ᱱᱚᱛᱮ ᱢᱟ ᱵᱟᱹᱲᱛᱤ ᱢᱟᱹᱨᱤᱪ ᱜᱮᱠᱚ ᱨᱚᱦᱚᱭᱟᱠᱚ ᱱᱤᱭᱟᱹ ᱥᱚᱢᱚᱭ ᱫᱚ᱾ ᱟᱨ ᱦᱚᱸᱜᱼᱚᱭ ᱜᱚᱫ ᱪᱟᱞᱟᱜ ᱠᱟᱱᱟ᱾ ᱟᱨ ᱱᱚᱰᱮ ᱟᱹᱰᱤ, ᱪᱮᱫ ᱠᱚ ᱞᱟᱹᱭᱟ ᱠᱚ, ᱥᱩᱨᱚᱡᱽᱢᱩᱠᱷᱤ ᱵᱟᱦᱟ, ᱥᱩᱨᱡᱚᱢᱩᱠᱷᱤ ᱵᱟᱦᱟ ᱥᱮᱛᱟᱜ ᱨᱮᱜᱮ ᱵᱚᱱ ᱧᱮᱞ ᱧᱟᱢ ᱠᱮᱫᱟ᱾ ᱥᱟᱥᱟᱝ ᱜᱮ, ᱥᱟᱥᱟᱝ ᱡᱤᱱᱤᱥᱮᱢ ᱧᱮᱞ ᱞᱮᱠᱷᱟᱱ ᱞᱟᱹᱭᱟ ᱠᱚ ᱪᱮᱛᱟ, मैं तो गोट गांव से हूँ, सागर से हूँ। मैं भी गांव से हूँ भाई। और हमारा इधर का गांव देख लीजिए, पूरा इधर तरफ सब्जी लगाता है, उधर तरफ खेती होती है, धान का खेती होती है, उधर ही जा रहा हूँ। और उमेश ब्लॉग, बहुत अच्छा लग रहा है। ᱟᱹᱰᱤ ᱱᱟᱯᱟᱭ ᱵᱩᱡᱷᱟᱹᱜ ᱠᱟᱱᱟ᱾ ᱚᱱᱟ ᱵᱞᱚᱜ ᱱᱚᱛᱮ ᱵᱚ ᱪᱟᱞᱟᱣ ᱤᱫᱤᱭᱟ, ᱦᱟᱱᱛᱮ ᱵᱤᱨ ᱫᱷᱟᱹᱵᱤᱡ ᱵᱚ ᱪᱟᱞᱟᱜᱼᱟ ᱦᱟᱸᱜ᱾ ᱟᱨ ᱥᱟᱱᱟᱢ ᱠᱚᱜᱮ ᱟᱨᱦᱚᱸ ᱫᱚᱦᱲᱟ ᱠᱟᱨᱛᱮ ᱥᱟᱹᱜᱩᱱ ᱥᱮᱛᱟᱜ ᱨᱮᱭᱟᱜ ᱟᱨ ᱡᱚᱦᱟᱨ᱾ और चैनल पे नया तो सब्सक्राइब कर लीजिए, जो चैनल पे नया है सब्सक्राइब कर लीजिए, और आपका भी यूट्यूब भी चैनल है तो बता दीजिए, हम भी आपका चैनल को भी सब्सक्राइब कर लेंगे और सभी तरफ का सपोर्ट भी देंगे। उमेश ब्लॉग ही, उमेश ब्लॉग हमारा चैनल को भी। हम लोगों तो खेत करता हूँ। उमेश ब्लॉग, हम भी खेती का काम करते हैं, कोई बिजनेस, कोई नौकरी फोकरी, कोई काम नहीं करता हूँ। ऐसा ही दो चार बकरियाँ है और खेती बाड़ी का काम करती हूँ। वो तो गांव की ज़्यादातर खेती का काम होता है। हमारा इधर तो हर टाइम, हर सीजन का खेती का काम ही होता है। खेती का ᱟᱹᱛᱩ ᱫᱤᱥᱚᱢ ᱨᱮᱱ ᱦᱚᱲ ᱫᱚ ᱪᱮᱫ ᱠᱚ ᱞᱟᱹᱭᱟ ᱠᱚ, ᱚᱱᱟᱜᱮ ᱵᱟᱹᱲᱛᱤ ᱠᱟᱹᱢᱤ ᱠᱚᱫᱚ ᱦᱩᱭᱩᱜᱼᱟ ᱦᱟᱸᱜ᱾ ᱟᱞᱮ ᱱᱚᱛᱮ ᱢᱟ ᱟᱹᱰᱤ ᱟᱹᱰᱤ ᱵᱟᱹᱲᱛᱤ ᱠᱟᱹᱢᱤ ᱠᱚ ᱢᱮᱱᱟᱜᱼᱟ᱾ ᱱᱚᱜᱼᱚᱭ ᱛᱚ ᱱᱚᱣᱟ ᱠᱚᱨᱮ ᱟᱨᱦᱚᱸ ᱦᱟᱸᱜ ᱥᱚᱵᱽᱡᱤ ᱱᱟᱣᱟ ᱠᱟᱨᱛᱮ ᱟᱨᱦᱚᱸ ᱨᱚᱦᱚᱭ ᱞᱟᱹᱜᱤᱫᱚᱜ ᱠᱟᱱᱟ᱾ ᱟᱨ ᱚᱱᱟ ᱫᱷᱟᱨᱮ ᱦᱚᱸᱵᱚᱱ ᱧᱮᱞ ᱮᱫᱟ ᱚᱱᱮ ᱱᱚᱝᱠᱟ ᱜᱮ᱾ ᱩᱢᱮᱥ ᱵᱞᱚᱜ ᱨᱮᱡᱽ सवाल, रेज सवाल। ठीक है भाई, आर सवाल और बता दीजिए क्या सवाल है। ᱪᱮᱫ ᱠᱩᱠᱞᱤ ᱢᱮᱱᱟᱜᱼᱟ ᱞᱟᱹᱭ ᱛᱟᱞᱟᱝ ᱢᱮ᱾ ᱨᱚᱯᱚᱲ ᱤᱫᱤᱭᱟ ᱵᱚ, ᱥᱟᱶ ᱨᱮᱵᱚ ᱜᱟᱞᱢᱟᱨᱟᱣ ᱤᱫᱤᱭᱟ, ᱥᱟᱶᱛᱮ ᱚᱱᱛᱮ ᱵᱚ ᱪᱟᱣ ᱤᱫᱤᱭᱟ ᱦᱟᱸᱜ, ᱯᱩᱨᱟᱹ ᱦᱟᱱᱮ ᱦᱟᱱᱛᱮ ᱵᱚ ᱪᱟᱣ ᱤᱫᱤᱭᱟ᱾ ᱠᱩᱣᱟᱹᱥᱟ ᱵᱟᱹᱭ ᱵᱟᱹᱭ ᱛᱮ ᱦᱤᱡᱩᱜ ᱠᱟᱱᱟ᱾ उमेश ब्लॉग कमेंट कीजिए। रिच सवाल। उमेश व्लॉग मतलब मेरे को नहीं समझ में नहीं आ रहा है। उमेश व्लॉग रिच सवाल का मतलब मुझे समझ में नहीं आ रहा है। इधर देख लीजिए कितना पानी निकल रहा है सुबह सुबह, देख लीजिए बहुत अच्छा पानी निकल रहा है, देख लीजिए। और इधर खेती का पानी है, हड़ हड़ हड़। उमेश व्लॉग रिच सवाल आ रहा है। उमेश व्लॉग रिच सवाल का मतलब। ᱟᱨ ᱱᱚᱣᱟ ᱫᱷᱟᱨᱮ ᱫᱚᱯᱮ ᱧᱮᱞ ᱫᱟᱲᱮᱭᱟᱜ ᱠᱟᱱᱟ ᱥᱚᱵᱽᱡᱤ ᱪᱟᱥ ᱦᱮᱱᱟᱜᱼᱟ, ᱥᱚᱵᱽᱡᱤ ᱯᱩᱨᱟᱹ ᱴᱟᱜᱮ᱾ ᱟᱨ ᱱᱚᱛᱮ ᱫᱚ ᱯᱩᱨᱟᱹ ᱵᱚ ᱪᱟᱣ ᱤᱫᱤᱜᱼᱟ, ᱮᱠᱫᱚᱢ ᱦᱟᱱᱛᱮ ᱵᱚ ᱪᱟᱣ ᱤᱫᱤᱜᱼᱟ, ᱵᱤᱨ ᱠᱤ ᱛᱚᱨᱚᱯ ᱵᱚ ᱪᱟᱞᱟᱜᱼᱟ, ᱵᱤᱨ ᱥᱮᱫ ᱵᱚ ᱪᱟᱞᱟᱜᱼᱟ᱾ ᱟᱨ ᱱᱤᱛᱚᱜ ᱫᱚ ᱯᱩᱨᱟᱹ ᱯᱷᱟᱸᱠᱟ ᱜᱮᱭᱟ ᱦᱟᱸᱜ, ᱦᱚᱲ ᱠᱚ ᱟᱹᱣᱨᱤ ᱠᱚ ᱦᱤᱡᱩᱜ ᱥᱮᱱᱚᱜᱼᱟ᱾ ᱦᱟᱢᱮᱥᱟ ᱠᱚ ᱦᱤᱡᱩᱜ ᱥᱮᱱᱚᱜᱼᱟ ᱦᱟᱸᱜ ᱠᱷᱟᱡ ᱱᱤᱭᱟᱹ ᱥᱚᱢᱚᱭ, ᱡᱮ ᱵᱤᱨ ᱨᱮᱦᱚᱸ ᱥᱟᱦᱟᱱ ᱱᱤᱭᱟᱹ ᱥᱚᱢᱚᱭ ᱠᱤᱪᱷᱩ ᱠᱚ ᱢᱟᱜ ᱮᱫᱟ ᱠᱚ᱾ उमेश व्लॉग, कमेंट कीजिए फिर से, मेरे को समझ में नहीं आ रहा है रिच सवाल का मतलब। ᱛᱟᱲᱟᱢ ᱠᱟᱛᱮ ᱠᱩᱣᱟᱹᱥᱟ ᱦᱤᱡᱩᱜ ᱠᱟᱱᱟ ᱯᱷᱤᱨ ᱥᱮ᱾ ये देख लीजिए, खेती का काम होता है इधर हमारे तरफ से, ज़्यादातर खेती का ही काम होता है। ये धान लगा हुआ है, वो गर्मी सीजन का जो धान होता है ना, वही लगा हुआ है। इधर भी गर्मी सीजन का जो धान होता है, वो इधर भी लगा हुआ है। दोनों साइड ये बीच, ये रास्ते दोनों साइड भी लगा हुआ है, इधर भी लगा हुआ है, उधर भी लगा हुआ है। अभी तो ज़्यादा कुहासा निकल गया, इसलिए दिखाई नहीं दे रहा है। ये नाले का तरफ पानी आ रहा है, देख। और कुहासा देख, अभी हम जो घर से निकलता है ना, उसी टाइम इतना कुहासा नहीं है, अभी ज़्यादा कुहासा निकल आ रही है। कोई भी लाइक नहीं किया भाई आज। কোথায় গে যাবে? আনন্দপুর? বলে, "ঠিক আছে, ঠিক আছে।" বলে, "বহুত আচ্ছা হে, ঠিক হে, ঠিক হে।" ᱥᱟᱱᱟᱢ ᱠᱚᱜᱮ ᱜᱩᱰ ᱢᱚᱨᱱᱤᱝ, ᱥᱟᱹᱜᱩᱱ ᱥᱮᱛᱟᱜ ᱨᱮᱭᱟᱜ ᱡᱚᱦᱟᱨ᱾ ᱟᱨ ᱟᱨᱦᱚᱸ ᱱᱤᱝᱠᱟᱹ ᱜᱮ ᱠᱚᱢᱮᱱᱴ ᱛᱟᱵᱚᱱ ᱯᱮ ᱦᱟᱸᱜ ᱠᱷᱟᱡ᱾ ᱟᱨ ᱱᱤᱛᱚᱜ ᱫᱚ ᱯᱩᱨᱟᱹ ᱠᱩᱣᱟᱹᱥᱟ ᱥᱮᱴᱮᱨᱮᱱᱟ, ᱯᱩᱨᱟᱹ ᱠᱩᱣᱟᱹᱥᱟ ᱵᱷᱤᱛᱟᱹᱨ ᱵᱷᱤᱛᱟᱹᱨ ᱛᱮᱵᱚ ᱪᱟᱞᱟᱣ ᱤᱫᱤᱜ ᱠᱟᱱᱟ ᱦᱟᱸᱜ᱾ ᱟᱵᱚ ᱡᱟᱦᱟᱸ ᱫᱚ ᱤᱱᱛᱮᱡᱟᱨ ᱨᱮᱵᱚ ᱛᱟᱦᱮᱱᱟ ᱥᱤᱧ ᱪᱟᱸᱫᱚ ᱵᱚᱸᱜᱟ, ᱩᱱᱤ ᱢᱟ ᱱᱤᱛ ᱫᱷᱟᱹᱵᱤᱡ ᱦᱚᱸ ᱵᱟᱭ ᱧᱮᱞᱚᱜ ᱠᱟᱱᱟ, ᱱᱚᱣᱟ ᱯᱟᱦᱴᱟ ᱠᱷᱚᱱᱟᱜ ᱮ ᱧᱮᱞᱚᱜ ᱛᱟᱵᱚᱱᱟᱭ᱾ ᱟᱨ ᱵᱟᱝ ᱜᱮ ᱧᱮᱞᱚᱜ ᱠᱟᱱᱟᱭ, ᱱᱟᱥᱮᱱᱟᱜ ᱟᱦᱞᱟ ᱧᱮᱞᱚᱜ ᱠᱟᱱᱟ, ᱚᱱᱮ ᱱᱟᱥᱮᱱᱟᱜ, ᱠᱷᱩᱵ ᱵᱟᱹᱲᱛᱤ ᱫᱚ ᱵᱟᱝ, ᱱᱟᱥᱮᱱᱟᱜ ᱟᱦᱞᱟ ᱧᱮᱞᱚᱜ ᱠᱟᱱᱟ᱾ ᱛᱷᱚᱲᱤ ᱛᱷᱚᱲᱤ, ᱪᱮᱫ ᱠᱚ ᱞᱟᱹᱭᱟ ᱠᱚ, ᱱᱟᱥᱮᱱᱟᱜ ᱟᱦᱞᱟ ᱧᱮᱞᱚᱜ ᱠᱟᱱᱟ, ᱟᱹᱣᱨᱤ ᱦᱤᱡᱩᱜᱼᱟ᱾ ᱟᱨ ᱱᱚᱣᱟ ᱫᱷᱟᱨᱮ ᱫᱚ ᱯᱩᱨᱟᱹ ᱵᱤᱨ ᱠᱟᱱ ᱛᱟᱵᱚᱱᱟ᱾ ᱱᱚᱜᱼᱚᱭ ᱱᱟᱥᱮᱱᱟᱜ ᱱᱚᱛᱮ ᱦᱚᱸ ᱧᱮᱞᱚᱜ ᱠᱟᱱᱟ᱾ ᱜᱩᱰ ᱢᱚᱨᱱᱤᱝ, ᱜᱩᱰ ᱢᱚᱨᱱᱤᱝ, ᱥᱟᱱᱟᱢ ᱠᱚᱜᱮ ᱥᱟᱹᱜᱩᱱ ᱥᱮᱛᱟᱜ ᱨᱮᱭᱟᱜ ᱡᱚᱦᱟᱨ᱾ ᱟᱨ ᱯᱩᱨᱟᱹ ᱡᱟᱦᱟᱸ ᱞᱮᱠᱟ ᱛᱮᱵᱚ ᱦᱮᱡ ᱮᱱᱟ ᱥᱮ, ᱟᱵᱚ ᱱᱚᱛᱮ ᱠᱷᱚᱱᱟᱜ ᱵᱚ ᱦᱮᱡ ᱮᱱᱟ, ᱪᱮᱫ ᱠᱚ ᱢᱮᱱᱟ, ᱱᱚᱛᱮ ᱠᱷᱚᱱᱟᱜ ᱵᱚᱱ ᱦᱮᱡ ᱮᱱᱟ, ᱱᱚᱛᱮ ᱦᱚᱸ ᱠᱩᱣᱟᱹᱥᱟ ᱯᱩᱨᱟᱹ ᱧᱩᱛᱟᱹᱛ ᱩᱛᱟᱹᱨ ᱮᱱᱟ᱾ ᱟᱨ ᱱᱚᱣᱟ ᱯᱟᱦᱴᱟ ᱦᱚᱸ ᱡᱟᱦᱟᱸ ᱥᱮᱫ ᱵᱚ ᱪᱟᱞᱟᱜ ᱠᱟᱱᱟ ᱵᱤᱨ ᱥᱮᱫ, ᱚᱱᱟ ᱯᱟᱦᱴᱟ ᱦᱚᱸ ᱯᱩᱨᱟᱹ ᱧᱩᱛᱟᱹᱛ ᱩᱛᱟᱹᱨ ᱟᱠᱟᱱᱟ᱾ ᱧᱮᱞ ᱛᱟᱵᱚᱱ ᱯᱮ, ᱯᱩᱨᱟᱹ ᱧᱩᱛᱟᱹᱛ ᱩᱛᱟᱹᱨ ᱟᱠᱟᱱᱟ᱾ ᱟᱨ ᱱᱚᱣᱟ ᱫᱚ ᱵᱤᱨ ᱠᱟᱱᱟ ᱦᱟᱸᱜ᱾ ᱚᱱᱞᱤ ᱱᱚᱰᱮ ᱠᱟᱹᱴᱤᱡ ᱵᱚ ᱫᱩᱲᱩᱵᱼᱟ᱾ ᱱᱚᱰᱮ ᱠᱟᱹᱴᱤᱡ ᱵᱚ ᱫᱩᱲᱩᱵᱼᱟ, ᱛᱟᱦᱚᱞᱮ ᱠᱷᱟᱱ ᱫᱚ ᱴᱷᱤᱠᱚᱜᱼᱟ᱾ ᱤᱭᱟᱹ, ᱦᱮᱸ, ᱜᱟᱢᱪᱷᱟ ᱛᱤᱧ ᱴᱩᱴᱨᱤ ᱠᱟᱱ ᱛᱟᱵᱚᱱᱟ, ᱪᱮᱫᱟᱜ ᱥᱮ ᱠᱩᱣᱟᱹᱥᱟ ᱢᱮᱱᱟᱜᱼᱟ, ᱵᱟᱝ ᱴᱷᱤᱠ ᱜᱚᱫᱚᱜᱼᱟ ᱮᱠᱫᱚᱢ᱾ ᱤᱧ ᱡᱚᱠᱷᱚᱱ ᱥᱮᱛᱟᱜ ᱠᱷᱚᱱᱟᱜ ᱤᱧ ᱩᱰᱩᱠᱚᱜ ᱠᱟᱱ ᱛᱟᱦᱮᱸᱫ ᱥᱮ, ᱩᱱᱫᱚ ᱠᱩᱣᱟᱹᱥᱟ ᱵᱟᱭ ᱛᱟᱦᱮᱸ ᱠᱟᱱᱟᱭ᱾ ᱟᱨ ᱱᱚᱛᱮᱧ ᱩᱰᱩᱠ ᱦᱮᱡ ᱮᱱᱟ ᱡᱮᱢᱱᱤ, ᱱᱚᱛᱮ ᱠᱷᱚᱱᱟᱜ ᱜᱮ ᱠᱩᱣᱟᱹᱥᱟ ᱧᱟᱢ ᱠᱤᱫᱤᱧᱟᱭ᱾ ᱟᱹᱰᱤ ᱵᱮᱥ ᱵᱩᱡᱷᱟᱹᱜ ᱠᱟᱱᱟ, ᱠᱩᱣᱟᱹᱥᱟ ᱠᱩᱣᱟᱹᱥᱟ ᱛᱟᱞᱟ ᱛᱟᱞᱟᱛᱮ ᱛᱟᱲᱟᱢ ᱤᱫᱤ ᱦᱩᱭᱩᱜ ᱠᱟᱱᱟ, ᱠᱷᱩᱵ ᱵᱷᱟᱜᱮ ᱜᱮ ᱵᱩᱡᱷᱟᱹᱜ ᱠᱟᱱᱟ, ᱠᱷᱩᱵ ᱠᱷᱟᱨᱟᱯ ᱫᱚ ᱵᱟᱝ᱾ ᱛᱚ ᱠᱟᱛᱷᱟ ᱦᱩᱭᱩᱜ ᱠᱟᱱᱟ, ᱱᱚᱣᱟ ᱠᱩᱣᱟᱹᱥᱟ ᱫᱚ ᱢᱤᱫ ᱥᱚᱢᱚᱭ ᱫᱚ ᱵᱟᱭ ᱵᱮᱥᱟᱭ, ᱵᱟᱭ ᱴᱷᱤᱠᱟᱭ ᱱᱚᱣᱟ ᱥᱤᱡᱤᱱ ᱨᱮᱭᱟᱜ ᱫᱚ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱥᱮᱛᱟᱜ ᱨᱮᱭᱟᱜ ᱡᱚᱦᱟᱨᱤᱧ ᱪᱟᱞᱟᱵᱚᱱ ᱠᱟᱱᱟ᱾ ᱜᱩᱰ ᱢᱚᱨᱱᱤᱝ ᱥᱚᱵᱷᱤ ᱞᱳᱜᱳ ᱠᱚ, ᱦᱟᱢᱟᱨᱟ ᱯᱭᱟᱨᱟ ᱫᱳᱥᱛᱳ, ᱜᱩᱰ ᱢᱚᱨᱱᱤᱝ, ᱥᱩᱵᱚ ᱥᱩᱵᱚ ᱜᱩᱰ ᱢᱚᱨᱱᱤᱝ᱾ ᱟᱨ ᱪᱮᱫ ᱤᱧ ᱢᱮᱱ ᱛᱟᱵᱚᱱᱟ, ᱠᱚᱢᱮᱱᱴ ᱛᱟᱵᱚᱱ ᱯᱮ, ᱠᱚᱢᱮᱱᱴ ᱞᱮᱠᱷᱟᱱ ᱜᱮᱯᱮ ᱦᱟᱸᱜ ᱟᱹᱰᱤ ᱱᱟᱯᱟᱭᱚᱜᱼᱟ᱾ ᱟᱹᱰᱤᱜᱟᱱ ᱦᱚᱲ ᱟᱹᱣᱨᱤ ᱠᱚ ᱵᱮᱨᱮᱫᱼᱟ᱾ ᱤᱧ ᱢᱟ ᱟᱹᱰᱤ ᱟᱹᱰᱤ, ᱪᱮᱫ ᱠᱚ ᱞᱟᱹᱭᱟ ᱠᱚ, ᱤᱧᱟᱹᱜ ᱵᱚᱫ ᱚᱵᱵᱟᱥ ᱟᱹᱰᱤ ᱜᱮ ᱵᱟᱝ ᱴᱷᱤᱠ ᱜᱮᱛᱤᱧᱟ᱾ ᱟᱹᱰᱤ ᱥᱮᱛᱟᱜ ᱨᱤᱧ ᱵᱮᱨᱮᱫᱼᱟ, ᱯᱩᱨᱟᱹ 4 ᱵᱟᱡᱮ ᱨᱤᱧ ᱵᱮᱨᱮᱫ ᱛᱮ ᱱᱚᱜᱼᱚ ᱱᱚᱝᱠᱟ ᱜᱤᱧ ᱫᱟᱬᱟ ᱵᱟᱲᱟᱭ ᱛᱟᱵᱚᱱᱟ᱾ ᱟᱨ ᱛᱮᱦᱮᱧ ᱫᱚ ᱦᱟᱸᱜ ᱞᱟᱭᱤᱵᱷ ᱞᱟᱲᱟ ᱠᱟᱛᱮ ᱤᱧ ᱦᱮᱡ ᱟᱠᱟᱱᱟ, ᱟᱨ ᱵᱟᱝᱠᱷᱟᱱ ᱫᱚ ᱠᱷᱟᱹᱞᱤᱱᱟᱜ ᱜᱤᱧ ᱦᱮᱡ ᱠᱚᱜ ᱛᱟᱦᱮᱸᱫ᱾ ᱥᱮᱛᱟᱜ ᱨᱮᱜᱮ ᱦᱟᱸᱜ ᱠᱷᱟᱹᱞᱤᱱᱟᱜ ᱜᱤᱧ ᱦᱮᱡ ᱠᱚᱜ ᱛᱟᱦᱮᱸᱫ᱾ ᱱᱚᱛᱮ ᱚᱢᱱᱤ ᱜᱮ ᱫᱟᱬᱟ ᱞᱮᱠᱟᱛᱮ ᱢᱤᱫ ᱯᱟᱞᱤ ᱫᱩᱧ, ᱢᱟᱱᱮ ᱱᱤᱛᱚᱜ ᱫᱚ ᱛᱟᱣ ᱤᱭᱟᱹ ᱠᱟᱱᱟ᱾ ᱢᱤᱫ ᱵᱟᱨ ᱜᱟᱹᱲᱤ ᱠᱚ ᱦᱤᱡᱩᱜ ᱠᱟᱱᱟ, ᱥᱮᱱᱚᱜ ᱠᱟᱱᱟ᱾ ᱡᱮ ᱡᱟᱨ ᱠᱟᱹᱢᱤ ᱠᱟᱡᱽ ᱨᱮᱠᱚ ᱵᱮᱥᱛᱚ ᱪᱟᱵᱟ ᱟᱠᱟᱱᱟ᱾ ᱚᱠᱚᱭ ᱚᱠᱟ ᱥᱮᱫ ᱪᱮᱫ ᱞᱮᱠᱟ ᱫᱚᱨᱠᱟᱨ ᱢᱮᱱᱟᱜ ᱛᱟᱠᱚᱣᱟ, ᱚᱱᱠᱟ ᱞᱮᱠᱟ ᱠᱚ ᱪᱟᱞᱟᱜ ᱠᱟᱱᱟ᱾ ᱠᱚᱢᱮᱱᱴ ᱠᱚᱫᱚ ᱯᱩᱨᱟᱹ ᱱᱤᱥᱩᱱ ᱮᱱ ᱛᱟᱵᱚᱱ ᱫᱚ᱾ ᱠᱚᱢᱮᱱᱴ ᱠᱚᱫᱚ ᱯᱩᱨᱟᱹ ᱱᱤᱥᱩᱱ ᱟᱠᱟᱱ ᱛᱟᱵᱚᱱᱟ᱾ ᱟᱞᱮᱭᱟᱜ ᱵᱤᱨ ᱨᱮᱫᱚ ᱦᱟᱹᱛᱤ ᱠᱚ ᱵᱟᱹᱱᱩᱜ ᱠᱚᱣᱟ᱾ ᱴᱨᱟᱠᱴᱟᱨ ᱦᱤᱡᱩᱜ ᱠᱟᱱᱟ, ᱠᱷᱩᱵ ᱡᱳᱨ ᱥᱮ ᱴᱨᱟᱠᱴᱟᱨ᱾ ᱪᱟᱞᱟᱣ ᱤᱫᱤᱭᱮᱱᱟ᱾ चांद सितारे फूलों। ᱱᱚᱰᱮ ᱱᱟᱥᱮᱱᱟᱜ ᱠᱟᱹᱴᱤᱡ ᱯᱷᱟᱸᱠ ᱮᱱᱟ᱾ ᱟᱯᱟᱱ ᱟᱹᱯᱤᱱ ᱠᱟᱹᱢᱤ ᱠᱟᱡᱽ ᱨᱮ ᱵᱮᱥᱛᱚ ᱠᱚ ᱛᱟᱦᱮᱱᱟ᱾ ᱚᱠᱚᱭ ᱚᱠᱟ ᱥᱮᱫ ᱮ ᱪᱟᱞᱟᱜᱼᱟ, ᱵᱟᱭ ᱪᱟᱞᱟᱜᱼᱟ, ᱡᱮ ᱡᱟᱨᱟᱜ ᱢᱤᱫᱴᱟᱝ ᱦᱟᱨ ᱫᱤᱱ ᱟᱵᱚ ᱨᱮᱸᱜᱮᱡ ᱦᱚᱲ ᱫᱚ ᱪᱮᱫ ᱠᱚ ᱢᱮᱱᱟ ᱠᱚ, ᱦᱟᱨ ᱫᱤᱱ ᱜᱮ ᱟᱵᱚᱱᱟᱜ ᱡᱮ ᱡᱟᱨᱟᱜ ᱢᱤᱫᱴᱟᱝ ᱯᱟᱨᱥᱳᱱᱟᱞᱤᱴᱤ ᱠᱟᱹᱢᱤ ᱠᱚ ᱛᱟᱦᱮᱱ ᱛᱟᱵᱚᱱᱟ᱾ ᱵᱮᱨᱮᱫ ᱠᱟᱛᱮᱫ ᱦᱚᱭᱛᱳ ᱫᱮᱠᱷᱟ ᱜᱮᱞᱚ ᱟᱞᱮ ᱛᱮᱦᱮᱧ ᱫᱚ ᱟᱞᱮ ᱱᱚᱣᱟ ᱱᱚᱛᱮ ᱨᱮᱫᱚ ᱪᱮᱫ ᱠᱚ ᱢᱮᱱᱟ ᱠᱚ, ᱟᱞᱮ ᱱᱚᱛᱮ ᱨᱮᱢᱟ ᱛᱮᱦᱮᱧ ᱫᱚ ᱦᱟᱴ ᱢᱮᱱᱟᱜᱼᱟ᱾ ᱟᱞᱮ ᱱᱚᱛᱮᱱᱟᱜ ᱫᱤᱱ ᱨᱮᱫᱚ, ᱛᱮᱦᱮᱧᱟᱜ ᱫᱤᱱ ᱨᱮᱫᱚ ᱦᱟᱸᱜ ᱠᱷᱟᱡ ᱦᱟᱴ ᱢᱮᱱᱟᱜᱼᱟ᱾ ᱤᱧ ᱦᱚᱸ ᱦᱟᱴ ᱜᱮ ᱦᱟᱸᱜ ᱤᱧ ᱪᱟᱞᱟᱜ ᱛᱟᱵᱚᱱᱟ᱾ ᱟᱨ ᱟᱹᱰᱤᱜᱟᱱ ᱡᱤᱱᱤᱥ ᱜᱮ ᱦᱟᱸᱜ ᱢᱮᱱᱟᱜ ᱜᱮᱭᱟ ᱦᱟᱸᱜ᱾ सुबह से लेकर शाम तक, शाम से लेकर सुबह तक मुझे प्यार करो, मुझे प्यार करो, ओ मुझे प्यार। ᱦᱚᱲ ᱥᱮᱛᱟᱜ ᱨᱮ ᱡᱩᱫᱤᱢ ᱥᱮᱨᱮᱧᱟ ᱥᱮ, ᱯᱟᱜᱽᱞᱟ ᱠᱚ ᱢᱮᱛᱟᱢᱟ᱾ ᱚᱱᱟ ᱦᱚᱸ ᱠᱟᱛᱷᱟ ᱠᱟᱱ ᱜᱮᱭᱟ, ᱥᱮᱨᱮᱧ ᱠᱚᱫᱚ ᱵᱟᱭ ᱴᱷᱤᱠ ᱠᱟᱱᱟᱭ᱾ ᱫᱟᱨᱮ ᱨᱮᱱᱟᱜ ᱥᱟᱠᱟᱢ ᱠᱚᱫᱚ ᱥᱮ ᱡᱷᱚᱛᱚ ᱧᱩᱨᱦᱟᱹ ᱪᱟᱵᱟᱭᱮᱱᱟ᱾ ᱧᱮᱞᱟ ᱯᱩᱨᱟᱹᱴᱟ ᱜᱮ ᱧᱩᱨ ᱪᱟᱵᱟ᱾ ᱢᱟᱨᱮ ᱥᱟᱠᱟᱢ ᱠᱚᱫᱚ ᱱᱟᱣᱟ ᱠᱟᱨᱛᱮ ᱟᱨᱦᱚᱸ ᱥᱟᱠᱟᱢ ᱦᱟᱸᱜ ᱟᱨ ᱵᱤᱨ ᱫᱚ ᱯᱩᱨᱟᱹ ᱵᱚ ᱵᱚᱞᱚᱱ ᱠᱟᱱᱟ᱾ ᱱᱚᱣᱟ ᱫᱚ ᱥᱮᱛᱟᱜ ᱨᱮ ᱪᱮᱬᱮ ᱪᱩᱯᱨᱤ ᱠᱚ ᱨᱟᱜ ᱫᱟ, ᱵᱮᱥ ᱵᱩᱡᱷᱟᱹᱜ ᱠᱟᱱᱟ, ᱠᱷᱟᱨᱟᱯ ᱫᱚ ᱵᱟᱭ, ᱟᱹᱰᱤ ᱢᱚᱡᱽ ᱵᱩᱡᱷᱟᱹᱜ ᱠᱟᱱᱟ᱾ ᱟᱠᱟᱥ ᱯᱟᱜᱽᱞᱟ ᱵᱞᱚᱜ, ᱜᱩᱰ ᱢᱚᱨᱱᱤᱝ ᱫᱟᱫᱟ, ᱜᱩᱰ ᱢᱚᱨᱱᱤᱝ, ᱥᱟᱹᱜᱩᱱ ᱥᱮᱛᱟᱜ ᱡᱚᱦᱟᱨ, ᱡᱚᱦᱟᱨ ᱜᱮ᱾ ᱟᱨ ᱥᱟᱱᱟᱢ ᱠᱚᱜᱮ ᱛᱮᱦᱮᱧᱟᱜ ᱫᱤᱱ ᱡᱮᱢᱚᱱ ᱱᱟᱯᱟᱭ ᱛᱮ ᱯᱟᱨᱚᱢ ᱠᱚᱜ ᱛᱟᱵᱚᱱ ᱢᱟ, ᱱᱟᱯᱟᱭ ᱛᱮ ᱪᱟᱞᱟᱣ ᱠᱚᱜ ᱛᱟᱵᱚᱱ ᱢᱟ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱥᱮᱛᱟᱜ ᱨᱮᱭᱟᱜ ᱡᱚᱦᱟᱨ᱾ ᱞᱟᱭᱤᱠ ᱰᱚᱱ, ᱟᱭᱢᱟ ᱟᱭᱢᱟ ᱥᱟᱨᱦᱟᱣ ᱟᱠᱟᱥ ᱯᱟᱜᱽᱞᱟ ᱵᱞᱚᱜ᱾ ᱟᱨ ᱟᱞᱮ ᱫᱤᱥᱚᱢ ᱨᱮ ᱱᱟᱥᱮᱱᱟᱜ ᱵᱤᱨ ᱠᱚᱧ ᱩᱫᱩᱜ ᱟᱵᱚᱱ ᱠᱟᱱᱟ᱾ ᱦᱚᱸᱜᱼᱚᱭ ᱱᱚᱣᱟ ᱠᱚᱫᱚ ᱵᱤᱨ ᱠᱟᱱᱟ᱾ ᱱᱚᱛᱮ ᱠᱷᱚᱱᱟᱜ ᱜᱮ ᱦᱟᱸᱜ ᱵᱤᱨ ᱫᱚ ᱦᱟᱱᱛᱮ, ᱟᱞᱮ ᱱᱚᱛᱮ ᱢᱟ ᱵᱩᱨᱩ ᱢᱟ ᱵᱟᱹᱱᱩᱜᱼᱟ ᱦᱟᱸᱜ, ᱵᱤᱨ ᱜᱮ ᱢᱮᱱᱟᱜᱼᱟ᱾ ᱱᱚᱣᱟ ᱫᱚ ᱪᱮᱫ ᱠᱚ ᱞᱟᱹᱭᱟ, ᱵᱚᱞᱚᱱ ᱰᱟᱦᱟᱨ ᱠᱟᱱᱟ ᱦᱟᱸᱜ ᱵᱤᱨ ᱨᱮᱭᱟᱜ᱾ ᱦᱟᱱᱛᱮ ᱟᱹᱰᱤ ᱥᱟᱺᱜᱤᱧ ᱦᱟᱱᱛᱮ ᱢᱮᱱᱟᱜᱼᱟ, ᱟᱹᱰᱤ ᱥᱟᱺᱜᱤᱧ ᱦᱟᱱᱛᱮ ᱪᱟᱞᱟᱣ ᱤᱫᱤ ᱠᱟᱱᱟ ᱵᱤᱨ᱾ ᱟᱨ ᱱᱚᱣᱟ ᱫᱚ ᱮᱛᱚᱦᱚᱵ ᱠᱟᱱᱟ ᱵᱚᱞᱚ ᱨᱮᱭᱟᱜ, ᱢᱟᱱᱮ ᱵᱤᱨ ᱵᱚᱞᱚᱱ ᱨᱮᱭᱟᱜ᱾ ᱥᱟᱨᱡᱚᱢ ᱫᱟᱨᱮ ᱜᱮ ᱦᱩᱰᱤᱧ ᱢᱟᱪᱷᱟ ᱠᱚ ᱨᱚᱦᱚᱭ ᱠᱟᱫᱟ, ᱦᱩᱭᱱᱟ 5-6 ᱥᱟᱞ ᱞᱮᱠᱟ ᱯᱟᱞᱮᱱ ᱦᱩᱭᱱᱟ, ᱴᱷᱤᱠ ᱤᱧᱟᱹᱜ ᱩᱭᱦᱟᱹᱨ ᱵᱟᱝ ᱦᱤᱡᱩᱜ ᱠᱟᱱᱟ᱾ ᱵᱤᱨ ᱛᱮ ᱪᱟᱞᱟᱜ ᱦᱩᱭᱩᱜ ᱠᱟᱱᱟ ᱫᱟᱫᱟ᱾ ᱟᱪᱪᱷᱟ, ᱤᱧ ᱦᱚᱸ ᱵᱤᱨ ᱛᱮᱜᱮᱧ ᱦᱮᱡ ᱟᱠᱟᱱ ᱛᱟᱵᱚᱱᱟ᱾ ᱟᱨ ᱦᱚᱸᱜᱼᱚᱭ ᱟᱞᱮ ᱫᱤᱥᱚᱢ ᱨᱮᱱᱟᱜ ᱫᱚ ᱵᱩᱨᱩ ᱠᱚᱫᱚ ᱦᱟᱸᱜ ᱵᱟᱹᱱᱩᱜᱼᱟ, ᱱᱚᱝᱠᱟ ᱱᱚᱨᱢᱟᱞᱤ ᱜᱮ ᱵᱤᱨ ᱠᱟᱱ ᱛᱟᱞᱮᱭᱟ᱾ ᱦᱚᱸᱜᱼᱚᱭ ᱢᱟᱨᱮ ᱢᱟᱨᱮ ᱥᱟᱠᱟᱢ ᱠᱚᱫᱚ ᱦᱟᱸᱜ ᱧᱩᱨ ᱟᱠᱟᱱᱟ, ᱡᱟᱦᱟᱸ ᱞᱟᱦᱟ ᱨᱮᱭᱟᱜ ᱥᱟᱠᱟᱢ ᱠᱚᱫᱚ, ᱱᱚᱣᱟ ᱠᱚᱫᱚ ᱦᱟᱸᱜ ᱧᱩᱨ ᱟᱠᱟᱱᱟ᱾ ᱱᱚᱨᱢᱟᱞᱤ ᱢᱤᱫᱴᱟᱝ ᱵᱤᱨ ᱠᱟᱱ ᱛᱟᱞᱮᱭᱟ᱾ ᱵᱩᱨᱩ ᱠᱚ ᱛᱟᱦᱮᱸ ᱞᱮᱱᱠᱷᱟᱱ ᱟᱹᱰᱤ, ᱟᱯᱮ ᱫᱤᱥᱚᱢ ᱨᱮ ᱡᱮᱢᱚᱱ ᱵᱩᱨᱩ ᱠᱚ ᱢᱮᱱᱟᱜᱼᱟ, ᱟᱞᱮ ᱱᱚᱛᱮ ᱢᱟ ᱵᱩᱨᱩ ᱫᱚ ᱦᱟᱸᱜ ᱵᱟᱹᱱᱩᱜᱼᱟ, ᱥᱩᱫᱷᱩ ᱥᱟᱨᱡᱚᱢ ᱵᱤᱨ ᱢᱮᱱᱟᱜᱼᱟ᱾ ᱦᱟᱱᱛᱮ ᱫᱚ ᱟᱹᱰᱤ ᱥᱟᱺᱜᱤᱧ ᱜᱮᱭᱟ, ᱚᱱᱛᱮ ᱫᱚ ᱵᱟᱵᱚ ᱪᱟᱞᱟᱜᱼᱟ᱾ ᱟᱨ ᱱᱚᱛᱮ ᱫᱚ ᱦᱚᱸᱜᱼᱚᱭ ᱯᱩᱨᱟᱹᱴᱟ ᱜᱮ ᱵᱤᱨ, ᱟᱨ ᱱᱚᱛᱮ ᱠᱷᱚᱱᱟᱜ ᱵᱚ ᱦᱮᱡ ᱟᱠᱟᱱᱟ, ᱚᱱᱮ ᱚᱱᱛᱮ ᱠᱷᱚᱱᱟᱜ ᱵᱚ ᱥᱮᱴᱮᱨ ᱟᱠᱟᱱᱟ᱾ ᱟᱨ ᱱᱚᱛᱮ ᱫᱚ ᱦᱟᱸᱜ ᱵᱤᱨ ᱠᱟᱱᱟ᱾ ᱟᱨ ᱪᱮᱬᱮ ᱫᱚᱢᱮ ᱠᱚ ᱜᱳᱞ ᱟᱠᱟᱫᱟ ᱠᱚ ᱩᱱᱠᱩ ᱚᱸᱰᱮ᱾ ᱧᱮᱞ ᱫᱟᱢ? ᱪᱮᱬᱮ ᱪᱤᱯᱨᱩᱡ ᱫᱚᱢᱮ ᱠᱚ ᱨᱟᱜ ᱮᱫᱟ ᱠᱚ, ᱟᱹᱰᱤ ᱨᱟᱹᱥᱠᱟᱹ ᱥᱮᱨᱮᱧ ᱡᱚᱝ ᱠᱟᱱᱟ ᱠᱚ, ᱠᱷᱟᱹᱯᱟᱹᱨᱤᱜ ᱠᱟᱱᱟ ᱠᱚ, ᱥᱮᱨᱮᱧ ᱠᱟᱱᱟ ᱠᱚ᱾ ᱢᱟᱱᱮ ᱟᱠᱚᱣᱟᱜ ᱠᱷᱩᱥᱤ ᱞᱮᱠᱟᱛᱮ ᱥᱮᱛᱟᱜ ᱨᱮᱜᱮ ᱢᱮᱱᱟᱜ ᱠᱚᱣᱟ᱾ ᱦᱚᱞᱟ ᱠᱷᱚᱱᱟᱜ ᱛᱮᱦᱮᱧᱟᱜ ᱫᱤᱱ ᱨᱮᱠᱚ ᱧᱟᱯᱟᱢ ᱟᱠᱟᱱᱟ ᱥᱮ᱾ ᱞᱟᱹᱭ ᱟᱯᱮ ᱪᱮᱫ ᱠᱚᱯᱮ ᱪᱤᱠᱟᱹ ᱵᱟᱲᱟᱭᱮᱫ ᱛᱟᱦᱮᱸᱫ? ᱱᱚᱝᱠᱟ ᱟᱵᱚ ᱞᱮᱠᱟᱜᱮ ᱩᱱᱠᱩ ᱦᱚᱸ ᱯᱟᱞᱮ ᱠᱚ ᱠᱩᱠᱞᱤᱜ ᱠᱟᱱᱟ᱾ ᱟᱞᱮ ᱥᱮᱫ ᱫᱚ ᱞᱟᱹᱴᱷᱩ ᱞᱟᱹᱴᱷᱩ ᱵᱤᱨ ᱢᱮᱱᱟᱜᱼᱟ᱾ ᱟᱞᱮ ᱥᱮᱫ ᱫᱚ ᱦᱩᱰᱤᱧ ᱜᱮᱭᱟ, ᱫᱚᱢᱮ ᱞᱟᱹᱴᱷᱩ ᱫᱚ ᱵᱟᱝ, ᱦᱩᱰᱤᱧ ᱜᱮᱭᱟ᱾ ᱱᱚᱣᱟ ᱠᱚᱫᱚ ᱦᱩᱰᱤᱧ ᱤᱭᱟᱹ ᱠᱟᱱᱟ, ᱢᱟᱱᱮ 5-6 ᱥᱟᱞ ᱞᱮᱠᱟ ᱱᱚᱣᱟ ᱦᱩᱭᱱᱟ, ᱠᱷᱩᱵ ᱡᱟᱹᱥᱛᱤ ᱫᱤᱱ ᱫᱚ ᱵᱟᱝ᱾ ᱱᱚᱣᱟ ᱠᱷᱚᱱ ᱫᱚ ᱞᱟᱦᱟ ᱛᱮᱦᱚᱸ ᱛᱟᱦᱮᱸ ᱠᱟᱱ ᱛᱟᱦᱮᱸᱫ, ᱚᱱᱟ ᱫᱚᱠᱚ ᱢᱟᱜ ᱟᱠᱟᱫᱟ ᱠᱚ᱾ ᱚᱱᱟ ᱫᱚ ᱱᱚᱣᱟ ᱥᱟᱨᱡᱚᱢ ᱫᱟᱨᱮ ᱫᱚ ᱵᱟᱝ ᱛᱟᱦᱮᱸ ᱠᱟᱱ ᱛᱟᱦᱮᱸᱫ᱾ उमेश ब्लॉग, आसाम झुमुर डांस। ठीक है भाई, तेरे चैनल को भी सब्सक्राइब कर लेंगे। और हमारा चैनल पे, वीडियो पे, उमेश ब्लॉग, हमारा वीडियो पे एक कमेंट कीजिए, क्योंकि कमेंट करने के बाद हम ढूंढने के बहुत आसान होती है। हमारा ब्लॉग पे एक कमेंट कीजिए, चैनल को भी सब्सक्राइब कर लेंगे। और झुमुर डांस वीडियो आपका वीडियो पे है तो हम पूरा देख लेंगे और वीडियो पूराटा ही देख लेंगे। उमेश ब्लॉग, हमारा वीडियो पे एक कमेंट कीजिए, ढूंढने के आसान होती है, जल्दी से मिल जाती है। उमेश ब्लॉग, हमारा वीडियो पे एक कमेंट कीजिए। आसाम से जुड़ने के लिए बहुत बहुत धन्यवाद। और हमारा वीडियो पे एक कमेंट कीजिए, उमेश ब्लॉग, हमारा वीडियो पे एक कमेंट कीजिए भाई। जल्दी मिल जाती है, कमेंट करने के बाद चैनल जल्दी मिल जाती है। चैनल को भी सब्सक्राइब कर लेंगे। और हमारा जितना इधर ऑडियंस है और सभी का यूट्यूब का चैनल है, आकाश पगला ब्लॉग है और इसके पहले था बिहार दिसम ब्लॉग। इसी चैनल को भी सब्सक्राइब कर लीजिए। और भी दोस्त अभी तो अभी नहीं आया है और बहुत हमारा दोस्त है, आप आसाम से जुड़े हुए हो। हमारा हिंदी ᱫᱟᱫᱟ ᱪᱮᱫ ᱯᱮ ᱠᱟᱹᱢᱤᱭᱮᱫᱟ? ᱱᱤᱛ ᱢᱟ ᱚᱱᱠᱟ ᱠᱟᱹᱢᱤ ᱠᱚᱫᱚ ᱵᱟᱝ ᱦᱩᱭᱩᱜ ᱠᱟᱱᱟ ᱦᱟᱸᱜ, ᱵᱟᱫᱟᱢ ᱠᱚᱨᱮᱱᱟᱜ ᱜᱮ ᱠᱟᱹᱢᱤ ᱠᱚ ᱛᱟᱦᱮᱸ ᱠᱟᱱᱟ ᱟᱨ ᱦᱳᱲᱳ ᱠᱚ ᱦᱮᱲᱦᱮᱫ ᱦᱩᱭᱩᱜ ᱠᱟᱱ ᱛᱟᱦᱮᱸᱫ, ᱚᱱᱟ ᱠᱚᱦᱚᱸ ᱦᱟᱸᱜ ᱱᱤᱛᱚᱜ ᱫᱚ ᱪᱟᱵᱟ ᱟᱠᱟᱱᱟ᱾ ᱟᱨ ᱱᱤᱛᱚᱜ ᱫᱚ ᱱᱤᱭᱟᱹ ᱜᱷᱟᱹᱲᱤ ᱢᱟ ᱚᱱᱠᱟ ᱞᱮᱠᱟ ᱫᱚ ᱪᱮᱫ ᱦᱚᱸ ᱵᱟᱝ ᱠᱟᱹᱢᱤ ᱦᱩᱭᱩᱜ ᱠᱟᱱᱟ, ᱮᱢᱱᱤ ᱜᱮ ᱦᱟᱸᱜ ᱛᱟᱦᱮᱸ ᱢᱮᱱᱟᱜ ᱦᱟᱛᱟᱲ ᱵᱚᱱᱟ ᱚᱲᱟᱜ ᱠᱚᱨᱮᱱᱟᱜ᱾ ᱚᱲᱟᱜ ᱨᱮᱜᱮ ᱱᱤᱭᱟᱹ ᱜᱷᱟᱹᱲᱤ ᱫᱚ ᱪᱮᱫ ᱦᱚᱸ ᱚᱱᱠᱟ ᱞᱮᱠᱟᱱᱟᱜ ᱠᱟᱹᱢᱤ ᱠᱚᱫᱚ ᱦᱟᱸᱜ, ᱠᱟᱹᱢᱤ ᱠᱚ ᱠᱟᱹᱴᱤᱡ ᱠᱚᱢ ᱦᱩᱭ ᱟᱠᱟᱱᱟ, ᱪᱟᱵᱟ ᱦᱟᱛᱟᱲ ᱞᱮᱠᱟ ᱟᱠᱟᱱᱟ ᱟᱨᱠᱤ᱾ ᱟᱨ ᱠᱤᱪᱷᱩ ᱫᱤᱱ ᱵᱟᱫᱽ ᱠᱷᱟᱱ ᱜᱮ ᱦᱟᱸᱜ ᱠᱷᱟᱡ ᱟᱹᱞᱩ ᱠᱚᱨᱮᱱᱟᱜ ᱠᱟᱹᱢᱤ ᱮᱦᱚᱵ ᱜᱚᱫᱚᱜᱼᱟ, ᱟᱹᱞᱩ ᱠᱚ ᱛᱟᱲᱟᱣ ᱦᱩᱭ ᱜᱚᱫᱚᱜᱼᱟ᱾ ᱟᱨ ᱡᱟᱹᱥᱛᱤ ᱫᱤᱱ ᱫᱚ ᱦᱟᱸᱜ ᱵᱟᱹᱱᱩᱜ, ᱱᱤᱭᱟᱹ ᱦᱚᱯᱛᱟ ᱥᱮᱥ ᱥᱮᱫ ᱠᱷᱚᱱᱟᱜ ᱜᱮ ᱦᱟᱸᱜ ᱮᱦᱚᱵ ᱜᱚᱫᱚᱜᱼᱟ᱾ ᱠᱟᱹᱢᱤ ᱢᱟ ᱟᱞᱮ ᱱᱚᱛᱮ ᱢᱟ ᱵᱟᱹᱲᱛᱤ ᱠᱟᱹᱢᱤ ᱜᱮ, ᱟᱹᱰᱤ ᱠᱷᱟᱡᱟᱠ ᱠᱟᱹᱢᱤ ᱠᱚ ᱦᱩᱭᱩᱜᱼᱟ, ᱟᱹᱰᱤ ᱜᱟᱱ ᱠᱟᱹᱢᱤ ᱜᱮ᱾ ᱦᱟᱨ ᱴᱟᱭᱤᱢ ᱢᱟᱱᱮ ᱦᱟᱨ ᱢᱟᱭᱱᱮ ᱨᱮᱱᱟᱜ ᱠᱟᱹᱢᱤ ᱜᱮ ᱛᱟᱦᱮᱱᱟ, ᱮᱵᱮᱞᱮᱵᱮᱞ, ᱢᱟᱱᱮ ᱠᱟᱹᱢᱤ ᱛᱮᱜᱮ ᱥᱚᱢᱚᱭ ᱵᱟᱢ ᱮᱢ ᱫᱟᱲᱮᱭᱟᱜᱼᱟ, ᱱᱚᱝᱠᱟ ᱠᱟᱹᱢᱤ᱾ ᱵᱚᱦᱩᱛ ᱠᱟᱹᱢᱤ, ᱢᱟᱱᱮ ᱠᱟᱹᱢᱤ ᱠᱟᱹᱢᱤ ᱛᱮᱢ ᱯᱟᱨᱤᱥᱟᱱ ᱜᱚᱫᱚᱜᱼᱟ, ᱱᱚᱝᱠᱟ ᱠᱟᱹᱢᱤ ᱠᱚ ᱛᱟᱦᱮᱱᱟ᱾ ᱯᱨᱚᱛᱛᱮᱠ ᱪᱟᱸᱫᱳ ᱨᱮᱭᱟᱜ ᱦᱟᱱᱟ ᱱᱟᱣᱟ ᱠᱟᱹᱢᱤ ᱠᱚ ᱮᱛᱚ ᱵᱟᱹᱲᱛᱤ ᱛᱟᱦᱮᱱᱟ ᱥᱮ ᱵᱟᱝ᱾ ᱦᱚᱸᱜᱼᱚᱭ ᱛᱚ ᱚᱱᱮ ᱵᱟᱹᱭᱦᱟᱹᱲ ᱥᱮᱫ ᱤᱧ ᱩᱫᱩᱜ ᱟᱵᱚᱱ ᱠᱟᱱ ᱛᱟᱦᱮᱸᱫ ᱥᱤᱛᱩᱝ ᱫᱤᱱ ᱨᱮᱱᱟᱜ ᱦᱳᱲᱳ᱾ ᱩᱱ ᱡᱚᱠᱷᱚᱱ ᱤᱧᱤᱧ ᱦᱤᱡᱩᱜ ᱠᱟᱱ ᱛᱟᱦᱮᱸᱫ, ᱩᱱ ᱥᱚᱢᱚᱭ ᱢᱟ ᱠᱩᱲᱦᱟᱹ ᱦᱚᱛᱮᱡ ᱛᱮ ᱵᱟᱭ ᱧᱮᱞᱚᱜ ᱠᱟᱱ ᱛᱟᱦᱮᱸᱫ᱾ ᱱᱚᱜᱼᱚᱭ ᱱᱤᱛᱚᱜ ᱵᱚ ᱨᱩᱣᱟᱹᱲ ᱠᱟᱱᱟ, ᱟᱨᱤᱧ ᱩᱫᱩᱜ ᱛᱚᱨᱟ ᱟᱵᱚᱱᱟ ᱪᱮᱫ ᱞᱮᱠᱟ ᱦᱳᱲᱳ ᱨᱚᱦᱚᱭ ᱢᱮᱱᱟᱜᱼᱟ ᱥᱤᱛᱩᱝ ᱫᱤᱱ ᱨᱮᱭᱟᱜ᱾ ᱦᱳᱲᱳ ᱠᱚ ᱟᱹᱰᱤ ᱡᱟᱹᱥᱛᱤ ᱜᱮ ᱨᱚᱦᱚᱭ ᱢᱮᱱᱟᱜᱼᱟ᱾ ᱟᱫᱚ ᱟᱞᱮ ᱠᱚᱦᱚᱸ ᱞᱮ ᱨᱚᱦᱚᱭ ᱠᱟᱫᱟ, ᱚᱱᱟ ᱠᱚᱨᱮᱱᱟᱜ ᱜᱮ ᱠᱟᱹᱢᱤ ᱠᱚ᱾ ᱩᱢᱮᱥ ᱵᱞᱚᱜ, गुवाहाटी में 24 फरवरी झुमुर फेस्टिवल होगा। ठीक है भाई, हम जाएंगे तो जाएंगे। 24 फरवरी झुमुर फेस्टिवल होती है और वीडियो करके भाई डालना उमेश ब्लॉग, हम देख लेंगे और हम देख लेंगे, वीडियो करके अपलोड कर दीजिए उमेश ब्लॉग। और हमारा वीडियो पे एक कमेंट कीजिए, जल्दी से मिल जाती है। उमेश ब्लॉग झुमुर का वीडियो अपलोड कर दीजिए, झुमुर डांस का बहुत अच्छा लगता है। ᱫᱟᱫᱟ ᱦᱤᱞᱤ ᱟᱨ ᱵᱟᱹᱵᱩ ᱫᱚ ᱪᱮᱫ ᱞᱮᱠᱟ ᱢᱮᱱᱟᱜ ᱠᱤᱱᱟ? ᱟᱹᱰᱤ ᱱᱟᱯᱟᱭ, ᱟᱹᱰᱤ ᱢᱚᱡᱽ ᱜᱮ ᱢᱮᱱᱟᱜ ᱠᱤᱱᱟ᱾ ᱱᱤᱛ ᱢᱟ ᱡᱟᱹᱯᱤᱫ ᱨᱮᱜᱮ ᱵᱤᱴᱤ ᱵᱮᱴᱟ ᱛᱟᱠᱚ ᱫᱚ ᱦᱟᱸᱜ ᱢᱮᱱᱟᱜ ᱠᱚᱜᱮᱭᱟ᱾ ᱟᱨ ᱦᱤᱞᱤ ᱢᱟ ᱠᱟᱹᱢᱤᱭᱮᱫᱟᱭ ᱚᱲᱟᱜ ᱨᱮᱭᱟᱜ ᱡᱟᱦᱟᱸ ᱥᱮᱛᱟᱜ ᱯᱟᱹᱞᱤ ᱨᱮᱭᱟᱜ ᱠᱟᱹᱢᱤ ᱠᱚ ᱛᱟᱦᱮᱱᱟ, ᱚᱱᱟ ᱠᱚᱜᱮ ᱠᱟᱹᱢᱤᱭᱮᱫᱟᱭ᱾ ᱟᱨ ᱤᱧ ᱢᱟ ᱱᱚᱛᱮ ᱦᱟᱨ ᱫᱤᱱ ᱜᱤᱧ ᱦᱤᱡᱩᱜ ᱛᱟᱵᱚᱱᱟ ᱥᱮᱛᱟᱜ ᱯᱟᱹᱞᱤ, ᱦᱟᱨ ᱫᱤᱱ ᱜᱮ᱾ ᱱᱚᱸᱰᱮ ᱫᱷᱟᱹᱵᱤᱡ ᱜᱮ, ᱚᱱᱛᱮ ᱫᱷᱟᱹᱵᱤᱡ ᱤᱧ ᱪᱟᱞᱟᱣ ᱤᱫᱤᱜᱼᱟ, ᱦᱟᱱᱛᱮ ᱟᱹᱰᱤ ᱥᱟᱺᱜᱤᱧ ᱫᱷᱟᱹᱵᱤᱡ ᱜᱤᱧ ᱪᱟᱞᱟᱣ ᱤᱫᱤᱜ ᱜᱮᱭᱟ᱾ ᱟᱨ ᱛᱮᱦᱮᱧ ᱫᱚ ᱠᱩᱲᱦᱟᱹ ᱠᱟᱜ ᱛᱮ ᱠᱟᱹᱴᱤᱡ ᱤᱧ ᱵᱤᱞᱚᱢ ᱟᱠᱟᱱ ᱛᱟᱵᱚᱱᱟ, ᱵᱟᱝᱠᱷᱟᱱ ᱫᱤᱱᱟᱹᱢ ᱫᱤᱱ ᱜᱮ ᱦᱟᱸᱜ ᱤᱧ ᱦᱤᱡᱩᱜ ᱛᱟᱵᱚᱱᱟ᱾ ᱪᱮᱫᱟᱜ ᱥᱮ ᱵᱤᱨ ᱥᱮᱫ ᱫᱟᱬᱟ ᱵᱟᱲᱟ ᱫᱚ ᱟᱹᱰᱤ ᱢᱚᱡᱽ ᱜᱮ ᱵᱩᱡᱷᱟᱹᱜᱼᱟ᱾ ᱟᱨ ᱱᱚᱝᱠᱟ ᱥᱮᱛᱟᱜ ᱨᱮ ᱵᱮᱨᱮᱫ ᱠᱟᱛᱮᱫ ᱫᱟᱬᱟ ᱵᱟᱲᱟ ᱫᱚ ᱠᱷᱩᱵ ᱵᱷᱟᱜᱮᱧ ᱵᱩᱡᱷᱟᱹᱣᱟ ᱤᱧ ᱫᱚ᱾ ᱯᱷᱟᱥᱴ ᱥᱮᱛᱟᱜ ᱨᱮ ᱵᱮᱨᱮᱫ ᱠᱟᱛᱮᱫ ᱚᱲᱟᱜ ᱨᱮᱱᱟᱜ ᱠᱟᱹᱢᱤ ᱠᱟᱡᱽ ᱠᱚ ᱱᱚᱛᱮ ᱠᱷᱚᱱ ᱪᱟᱞᱟᱣ ᱠᱟᱛᱮᱫ ᱠᱤᱪᱷᱩ ᱡᱚᱢᱟᱜ ᱡᱚᱢ ᱵᱟᱲᱟ ᱠᱟᱛᱮᱫ ᱟᱫᱚ ᱚᱲᱟᱜ ᱨᱮᱱᱟᱜ ᱫᱚᱦᱲᱟ ᱠᱟᱨᱛᱮ ᱟᱨᱦᱚᱸ ᱠᱟᱹᱢᱤ ᱠᱚ ᱧᱮᱞ ᱦᱩᱭᱩᱜᱼᱟ᱾ ᱯᱷᱟᱥᱴᱮ ᱵᱷᱳᱨ 4ᱴᱟ ᱨᱮᱜᱮ ᱵᱮᱨᱮᱫ ᱠᱟᱛᱮᱫ ᱜᱮ ᱦᱟᱸᱜ ᱵᱨᱟᱥ ᱵᱟᱲᱟ ᱠᱟᱛᱮᱫ ᱜᱮ ᱱᱚᱝᱠᱟ ᱜᱤᱧ ᱦᱤᱡᱩᱜ ᱛᱟᱵᱚᱱᱟ ᱫᱤᱱᱟᱹᱢ ᱫᱤᱱ᱾ ᱟᱫᱚ ᱪᱟᱞᱟᱣ ᱠᱟᱛᱮᱫ ᱦᱟᱸᱜ ᱡᱚᱢᱟᱜ ᱠᱚ ᱠᱟᱹᱴᱤᱡ ᱡᱚᱢ ᱵᱟᱲᱟ ᱠᱟᱛᱮᱫ ᱟᱫᱚ ᱦᱟᱸᱜ ᱠᱟᱹᱢᱤ ᱠᱚ ᱧᱮᱞ ᱵᱟᱲᱟ ᱦᱩᱭᱩᱜᱼᱟ, ᱱᱤᱝᱠᱟᱹ ᱜᱮ᱾ ᱥᱮᱛᱟᱜ ᱫᱚ ᱱᱤᱝᱠᱟᱹ ᱠᱟᱛᱮ ᱜᱤᱧ ᱮᱛᱚᱦᱚᱵ ᱛᱟᱵᱚᱱᱟ᱾ ᱟᱯᱮ ᱠᱚᱣᱟᱜ ᱥᱟᱯᱳᱨᱴ ᱢᱮᱱᱟᱜᱼᱟ, ᱟᱯᱮ ᱠᱚᱣᱟᱜ ᱫᱩᱞᱟᱹᱲ ᱢᱮᱱᱟᱜᱼᱟ, ᱟᱹᱰᱤ ᱢᱚᱡᱽ ᱵᱩᱡᱷᱟᱹᱜ ᱠᱟᱱᱟ᱾ ᱟᱨ ᱱᱚᱜᱼᱚᱭ ᱱᱤᱛᱚᱜ ᱫᱚ ᱟᱨᱦᱚᱸ ᱠᱩᱲᱟᱹ ᱦᱟᱱᱛᱮ ᱪᱟᱞᱟᱣ ᱤᱫᱤᱭᱮᱱᱟ, ᱟᱛᱳ ᱥᱮᱫ ᱪᱟᱞᱟᱣ ᱮᱱᱟ᱾ ᱡᱚᱠᱷᱚᱱ ᱱᱚᱛᱮᱧ ᱦᱤᱡᱩᱜ ᱠᱟᱱ ᱛᱟᱦᱮᱸᱫ, ᱱᱚᱛᱮ ᱫᱚ, ᱱᱚᱛᱮ ᱨᱮ ᱛᱟᱦᱮᱸ ᱠᱟᱱ ᱛᱟᱦᱮᱸᱫ᱾ ᱟᱨ ᱱᱤᱝᱠᱟᱹᱧ ᱛᱟᱲᱟᱢ ᱟᱠᱟᱫ ᱛᱟᱵᱚᱱᱟ᱾ ᱦᱚᱲ ᱠᱚ ᱦᱤᱡᱩᱜ ᱠᱟᱱᱟ, ᱥᱮᱱᱚᱜ ᱠᱟᱱᱟ ᱠᱚ᱾ ᱢᱤᱫᱴᱟᱝ ᱜᱟᱢᱪᱷᱟᱧ ᱟᱹᱜᱩ ᱠᱟᱣᱱᱟ ᱵᱚᱦᱚᱜ, ᱪᱮᱫᱟᱜ ᱥᱮ ᱠᱩᱲᱦᱟᱹ ᱦᱤᱡᱩᱜ ᱠᱟᱱᱟ᱾ ᱱᱚᱣᱟ ᱠᱩᱲᱦᱟᱹ ᱫᱚ ᱵᱟᱭ ᱵᱮᱥᱟᱭ ᱦᱟᱸᱜ ᱦᱤᱥᱟᱹᱵ ᱢᱚᱛᱚ᱾ ᱱᱚᱣᱟ ᱠᱩᱲᱦᱟᱹ ᱛᱮ ᱡᱩᱫᱤ ᱵᱟᱭ ᱵᱮᱥᱟᱭ, ᱵᱚᱦᱚᱜ ᱠᱟᱹᱴᱤᱡ ᱫᱟᱱᱟᱝ ᱫᱚᱦᱚ ᱞᱮᱠᱷᱟᱱ ᱥᱮ ᱵᱮᱥᱚᱜᱼᱟ᱾ ᱫᱟᱫᱟ, ᱟᱢᱟᱜ ᱪᱮᱱᱮᱞ ᱨᱮᱫᱚ ᱫᱟᱫᱟ ᱣᱟᱪ ᱴᱟᱭᱤᱢ ᱴᱳᱴᱟᱞ ᱛᱤᱱᱟᱹᱜ ᱢᱮᱱᱟᱜᱼᱟ? 24 ᱦᱩᱭ ᱠᱟᱱᱟ, 2024 ᱥᱮ ᱦᱩᱭ ᱠᱟᱱᱟᱭ᱾ ᱢᱟᱱᱮ ᱟᱹᱰᱤ ᱮᱠᱷᱚᱱ ᱦᱚᱸ 1500 ᱞᱮᱠᱟ ᱵᱟᱹᱠᱤ ᱢᱮᱱᱟᱜ ᱜᱮ ᱛᱟᱵᱚᱱᱟ᱾ ᱢᱟᱱᱮ ᱪᱮᱫ ᱤᱧ ᱢᱮᱱ ᱛᱟᱵᱚᱱᱟ, ᱟᱹᱰᱤ ᱜᱟᱱ ᱜᱮ ᱵᱟᱹᱠᱤ ᱜᱮᱭᱟ, 1500 ᱞᱮᱠᱟ ᱜᱮ ᱮᱠᱷᱚᱱ ᱦᱚᱸ ᱵᱟᱹᱠᱤ ᱢᱮᱱᱟᱜ ᱜᱮᱭᱟ᱾ 2024 ᱦᱩᱭ ᱠᱟᱱᱟ ᱦᱟᱸᱜ᱾ ᱱᱮᱛᱟᱨ ᱫᱚ ᱣᱟᱪ ᱴᱟᱭᱤᱢ ᱯᱩᱨᱟᱹᱣ ᱜᱚᱫᱚᱜ ᱞᱮᱱᱠᱷᱟᱱ ᱛᱚ ᱟᱹᱰᱤ ᱜᱮ ᱢᱚᱡᱽ ᱠᱚᱜᱼᱟ᱾ ᱟᱨ ᱟᱹᱰᱤ ᱜᱟᱱ ᱢᱟᱱᱮ ᱱᱚᱰᱮ ᱠᱟᱹᱴᱤᱡ ᱵᱚ ᱫᱩᱲᱩᱵ ᱞᱮᱱ᱾ ᱟᱹᱰᱤ ᱜᱟᱱ ᱜᱮ ᱵᱟᱹᱠᱤ ᱜᱮᱭᱟ ᱮᱠᱷᱚᱱ ᱦᱚᱸ᱾ ᱱᱚᱜᱼᱚᱭ ᱛᱚ 24 ᱦᱩᱭ ᱟᱠᱟᱱᱟ, 2024 ᱦᱩᱭ ᱟᱠᱟᱱᱟ, ᱢᱟᱱᱮ 2400 ᱦᱩᱭ ᱟᱠᱟᱱᱟ᱾ ᱮᱠᱷᱚᱱ ᱦᱚᱸ ᱵᱟᱹᱠᱤ ᱜᱮᱭᱟ 1500 ᱞᱮᱠᱟ ᱜᱮ, 1600 ᱞᱮᱠᱟ ᱜᱮ ᱵᱟᱹᱠᱤ ᱜᱮᱭᱟ ᱮᱠᱷᱚᱱ ᱦᱚᱸ, ᱵᱚᱦᱩᱛ ᱵᱟᱹᱠᱤ ᱜᱮ ᱛᱟᱵᱚᱱᱟ᱾ ᱢᱤᱫ ᱥᱟᱞ ᱦᱩᱭᱱᱟ ᱦᱟᱸᱜ, ᱟᱨ ᱣᱟᱪ ᱴᱟᱭᱤᱢ ᱜᱮ ᱡᱚᱛᱚ ᱠᱷᱚᱱᱟᱜ ᱵᱟᱭ ᱞᱟᱦᱟ ᱞᱟᱹᱜᱤᱫᱚᱜ ᱠᱟᱱᱟ᱾ ᱵᱷᱤᱭᱩᱥ ᱢᱟ ᱪᱟᱞᱟᱜ ᱠᱟᱱᱟ, ᱠᱚᱱᱴᱤᱱᱤᱭᱩ ᱵᱷᱤᱭᱩᱥ ᱫᱚ ᱴᱷᱤᱠ ᱜᱮ, ᱡᱟᱦᱟᱸ ᱮᱵᱷᱨᱮᱡᱽ ᱵᱷᱤᱭᱩᱥ ᱫᱚᱨᱠᱟᱨ ᱠᱟᱱᱟ, ᱚᱱᱟ ᱠᱚᱫᱚ ᱴᱷᱤᱠ ᱜᱮᱭᱟ᱾ ᱟᱨ ᱣᱟᱪ ᱴᱟᱭᱤᱢ ᱜᱮ ᱦᱟᱸᱜ ᱟᱹᱰᱤ ᱥᱞᱳ ᱛᱮ ᱪᱟᱞᱟᱜ ᱠᱟᱱᱟ᱾ ᱟᱨ ᱱᱚᱣᱟ ᱦᱚᱸ ᱣᱟᱪ ᱴᱟᱭᱤᱢ ᱨᱮᱦᱚᱸ ᱦᱚᱲ ᱡᱟᱹᱥᱛᱤ ᱢᱟᱲᱟᱝ ᱞᱮᱠᱟ ᱫᱚ ᱦᱟᱸᱜ ᱵᱟᱝᱠᱚ ᱡᱚᱲᱟᱜ ᱠᱟᱱᱟ ᱠᱚ, ᱟᱹᱰᱤ ᱠᱚᱢ ᱫᱷᱟᱨᱟ ᱜᱮᱠᱚ ᱡᱚᱲᱟᱜ ᱠᱟᱱᱟ ᱠᱚ᱾ ᱢᱟᱲᱟᱝ ᱢᱟᱲᱟᱝ ᱡᱮᱢᱚᱱ ᱯᱷᱟᱥᱴ ᱴᱟᱭᱤᱢ ᱞᱟᱭᱤᱵᱷ ᱨᱮ ᱡᱚᱠᱷᱚᱱ ᱞᱟᱭᱤᱵᱷ ᱵᱟᱲᱟ ᱦᱩᱭ ᱞᱮᱱ ᱛᱟᱦᱮᱸᱫ, ᱩᱱ ᱫᱚ ᱟᱹᱰᱤ ᱵᱮᱥ ᱦᱚᱲ ᱠᱚ ᱡᱚᱲᱟᱜ ᱠᱟᱱ ᱛᱟᱦᱮᱸᱫ, ᱟᱹᱰᱤ ᱡᱟᱹᱥᱛᱤ ᱠᱷᱚᱱ ᱡᱟᱹᱥᱛᱤ ᱦᱚᱲ ᱠᱚ ᱡᱚᱲᱟᱜ ᱠᱟᱱ ᱛᱟᱦᱮᱸᱫ᱾ ᱱᱤᱛ ᱢᱟ ᱟᱹᱰᱤ ᱠᱚᱢ ᱠᱚᱢ ᱦᱚᱲ ᱜᱮᱠᱚ ᱡᱚᱲᱟᱜ ᱠᱟᱱᱟ ᱠᱚ᱾ ᱡᱚᱛᱚ ᱦᱚᱲᱟᱜ ᱞᱟᱭᱤᱵᱷ ᱨᱮᱜᱮᱧ ᱧᱮᱞ ᱮᱫᱟ, ᱠᱷᱩᱵ ᱡᱟᱹᱥᱛᱤ ᱫᱚ ᱵᱟᱝᱠᱚ ᱡᱚᱲᱟᱜ ᱠᱟᱱᱟ ᱠᱚ, ᱟᱹᱰᱤ ᱠᱚᱢ ᱧᱚᱜ ᱜᱮᱠᱚ ᱡᱚᱲᱟᱜ ᱠᱟᱱᱟ ᱠᱚ᱾ ᱣᱟᱪ ᱴᱟᱭᱤᱢ ᱯᱮᱨᱮᱡ ᱞᱮᱱᱠᱷᱟᱱ ᱫᱚ ᱢᱚᱱᱤᱴᱟᱭᱡᱮᱥᱚᱱ ᱨᱮᱱᱟᱜ ᱢᱤᱫᱴᱟᱝ ᱮᱯᱞᱟᱭ ᱜᱟᱱ ᱠᱚᱜᱼᱟ, ᱢᱟᱱᱮ ᱟᱹᱰᱤ ᱵᱮᱥ ᱵᱩᱡᱷᱟᱹᱣ ᱠᱚᱜᱼᱟ᱾ ᱮᱠᱷᱚᱱ ᱦᱚᱸ ᱟᱹᱰᱤ ᱫᱮᱨᱤ ᱜᱮᱭᱟ᱾ ᱞᱟᱭᱤᱵᱷ ᱦᱤᱡᱩᱜ ᱛᱮᱜᱮ ᱛᱮᱦᱮᱧ ᱛᱟᱵᱚᱱ ᱫᱟᱫᱟ᱾ ᱦᱮᱸ, ᱞᱟᱭᱤᱵᱷ ᱦᱟᱢᱮᱥᱟᱧ ᱦᱤᱡᱩᱜ ᱛᱟᱵᱚᱱᱟ, ᱫᱤᱱᱟᱹᱢ ᱫᱤᱱ ᱜᱮ ᱦᱟᱸᱜ ᱤᱧ ᱵᱷᱟᱹᱵᱤᱛ ᱠᱟᱫᱟ ᱦᱤᱡᱩᱜ ᱛᱟᱵᱚᱱᱟᱹᱧ ᱦᱟᱢᱮᱥᱟ ᱜᱮ᱾ ᱵᱟᱝᱠᱷᱟᱱ ᱫᱚ ᱣᱟᱪ ᱴᱟᱭᱤᱢ ᱵᱟᱝ ᱞᱟᱦᱟ ᱞᱟᱹᱜᱤᱫᱚᱜ ᱠᱟᱱᱟ᱾ ᱵᱷᱤᱭᱩᱥ ᱫᱚ ᱠᱚᱱᱴᱤᱱᱤᱭᱩ ᱡᱟᱦᱟᱸ ᱦᱤᱡᱩᱜ ᱠᱟᱱᱟ, ᱵᱷᱤᱭᱩᱥ ᱠᱚᱫᱚ ᱢᱚᱴᱟᱢᱩᱴᱤ ᱴᱷᱤᱠ ᱜᱮ ᱛᱟᱵᱚᱱᱟ᱾ ᱟᱨ ᱵᱷᱤᱭᱩᱥ ᱫᱚ ᱴᱷᱤᱠ ᱜᱮᱭᱟ, ᱠᱷᱟᱨᱟᱯ ᱫᱚ ᱵᱟᱝ᱾ ᱟᱨ ᱡᱮᱢᱚᱱ ᱪᱮᱱᱮᱞ ᱠᱟᱱᱟ ᱛᱮᱢᱚᱱ ᱜᱮ, ᱦᱟᱸᱠᱷᱟᱭ ᱦᱩᱰᱤᱧ ᱪᱮᱱᱮᱞ ᱠᱟᱱᱟ, ᱦᱩᱰᱤᱧ ᱞᱮᱠᱟ ᱢᱚᱴᱟᱢᱩᱴᱤ ᱵᱷᱤᱭᱩᱥ ᱫᱚ ᱴᱷᱤᱠ ᱜᱮᱭᱟ᱾ ᱥᱩᱫᱷᱩ ᱣᱟᱪ ᱴᱟᱭᱤᱢ ᱜᱮ ᱟᱹᱰᱤ ᱥᱞᱳ ᱜᱮ ᱛᱟᱵᱚᱱᱟ, ᱢᱟᱱᱮ ᱟᱹᱰᱤ ᱥᱞᱳ ᱜᱮᱭᱟ᱾ ᱟᱫᱚ ᱱᱚᱣᱟ ᱪᱮᱱᱮᱞ ᱠᱷᱚᱱᱟᱜ ᱫᱚ ᱚᱱᱠᱟᱱ ᱵᱷᱟᱭᱨᱟᱞ ᱵᱷᱤᱰᱤᱭᱳ ᱠᱚᱢᱟ ᱵᱟᱝ ᱮᱢ ᱦᱩᱭ ᱞᱮᱱᱟ, ᱚᱱᱠᱟᱱ ᱵᱷᱟᱭᱨᱟᱞ ᱵᱷᱤᱰᱤᱭᱳ ᱜᱮ ᱵᱟᱝ ᱵᱷᱟᱭᱨᱟᱞ ᱞᱮᱱᱟ᱾ ᱡᱷᱚᱛᱚ ᱨᱚᱠᱚᱢ ᱠᱟᱹᱢᱤ ᱦᱩᱭ ᱞᱮᱱᱟ, ᱮᱱᱛᱮ ᱨᱮᱦᱚᱸ ᱵᱷᱤᱰᱤᱭᱳ, ᱟᱫᱚ ᱠᱚᱱᱴᱮᱱᱴ ᱨᱮᱱᱟᱜ ᱦᱚᱸ ᱢᱤᱫᱴᱟᱝ ᱵᱟᱠᱚ ᱞᱟᱹᱭᱟ, ᱠᱚᱱᱴᱮᱱᱴ ᱨᱮᱱᱟᱜ ᱦᱚᱸ ᱢᱤᱫᱴᱟᱝ ᱫᱚᱢ ᱛᱟᱦᱮᱸ ᱫᱚᱨᱠᱟᱨ ᱠᱟᱱᱟ, ᱡᱮ ᱠᱚᱱᱴᱮᱱᱴ ᱨᱮᱦᱚᱸ ᱢᱤᱫᱴᱟᱝ ᱫᱚᱢ ᱛᱟᱦᱮᱸ ᱞᱮᱱᱠᱷᱟᱱ ᱚᱱᱟ ᱠᱚ ᱧᱮᱞᱟᱠᱚ᱾ ᱟᱨ ᱟᱵᱚ ᱫᱚ ᱵᱟᱹᱲᱛᱤ ᱠᱟᱭᱛᱮ ᱪᱤᱠᱟᱹ ᱠᱟᱱᱟ ᱵᱟᱲᱟᱭᱟᱯᱮ? ᱡᱷᱚᱛᱚ ᱠᱷᱚᱱᱟᱜ ᱟᱵᱚ ᱠᱚᱣᱟᱜ ᱫᱚ ᱵᱟᱹᱲᱛᱤ ᱥᱚᱢᱚᱥᱥᱟ ᱦᱩᱭᱩᱜᱼᱟ ᱪᱮᱫ? ᱮᱠ ᱛᱚ ᱞᱳ ᱵᱟᱡᱮᱴ ᱨᱮᱭᱟᱜ ᱯᱷᱳᱱ ᱛᱮᱵᱚᱱ ᱵᱮᱱᱟᱣ ᱮᱫᱟ, ᱱᱚᱣᱟ ᱢᱤᱫᱴᱟᱝ ᱟᱹᱰᱤ ᱢᱟᱨᱟᱝ ᱠᱳᱣᱟᱞᱤᱴᱤ ᱠᱷᱟᱨᱟᱯᱚᱜ ᱠᱟᱱᱟ᱾ ᱤᱧᱟᱹᱜ ᱥᱩᱢᱩᱝ ᱤᱧ ᱠᱟᱛᱷᱟᱧ ᱞᱟᱹᱭᱮᱫ ᱛᱟᱵᱚᱱᱟ, ᱡᱮᱢᱚᱱ ᱟᱹᱰᱤ ᱞᱳ ᱵᱟᱡᱮᱴ ᱨᱮᱭᱟᱜ ᱯᱷᱳᱱ ᱛᱮ ᱵᱮᱱᱟᱣ ᱦᱩᱭᱩᱜ ᱠᱟᱱᱟ᱾ ᱟᱨ ᱡᱩᱫᱤᱭᱳ ᱠᱚᱱᱴᱮᱱᱴ ᱢᱤᱫ ᱵᱟᱨ ᱵᱷᱟᱜᱮᱜ ᱠᱟᱱ ᱨᱮᱦᱚᱸ, ᱠᱮᱢᱨᱟ ᱨᱮᱱᱟᱜ ᱠᱳᱣᱟᱞᱤᱴᱤ ᱛᱮᱫ ᱟᱹᱰᱤ ᱵᱮᱥ ᱵᱟᱭ ᱦᱩᱭᱩᱜ ᱠᱟᱱᱟ᱾ ᱱᱚᱣᱟᱛᱮ ᱟᱫᱚ ᱚᱰᱤᱭᱮᱱᱥ ᱵᱟᱝᱠᱚ ᱧᱮᱞ ᱞᱟᱹᱜᱤᱫᱚᱜ ᱠᱟᱱᱟ᱾ ᱟᱫᱚ ᱦᱟᱯᱮ ᱥᱮ ᱦᱟᱯᱮᱱ ᱫᱤᱱ ᱦᱤᱞᱳᱜ ᱡᱩᱫᱤ ᱵᱷᱟᱜᱮ ᱯᱷᱳᱱ ᱨᱮᱭᱟᱜ ᱜᱮ ᱢᱤᱫᱴᱟᱝ ᱪᱤᱱᱛᱟᱹ ᱵᱷᱟᱵᱽᱱᱟ ᱦᱩᱭ ᱠᱟᱱᱟ ᱦᱟᱸᱜ, ᱟᱹᱰᱤ ᱞᱚᱜᱚᱱ ᱠᱷᱚᱱ ᱞᱚᱜᱚᱱ ᱫᱷᱟᱨᱟ, ᱪᱟᱸᱫᱳ ᱵᱚᱸᱜᱟ ᱟᱥᱤᱨᱵᱟᱫᱽ ᱛᱮ ᱡᱮᱢᱚᱱ ᱦᱩᱭ ᱜᱚᱫᱚᱜ ᱢᱟ, ᱟᱨᱦᱚᱸ ᱟᱹᱰᱤ ᱱᱟᱯᱟᱭ ᱱᱟᱯᱟᱭ ᱵᱷᱤᱰᱤᱭᱳ ᱠᱚᱦᱚᱸ ᱟᱵᱚᱱ ᱟᱯᱞᱳᱰᱟ᱾ ᱟᱫᱚ ᱠᱚᱱᱴᱮᱱᱴ ᱡᱷᱚᱛᱚ ᱨᱚᱠᱚᱢ SEO ᱠᱚᱨᱟᱣ ᱦᱩᱭᱩᱜ ᱠᱟᱱᱟ, ᱡᱷᱚᱛᱚ ᱨᱚᱠᱚᱢ ᱞᱮᱠᱟ ᱛᱮᱜᱮ ᱦᱟᱸᱜ ᱴᱨᱟᱭ ᱠᱟᱛᱮᱫ ᱵᱷᱤᱰᱤᱭᱳ ᱠᱚᱢᱟ ᱵᱮᱱᱟᱣ ᱵᱟᱲᱟ ᱦᱩᱭ ᱠᱟᱱᱟ᱾ ᱟᱫᱚ ᱚᱱᱮ ᱵᱟᱹᱧ ᱞᱟᱹᱭ ᱠᱮᱫ ᱞᱮᱠᱟ, ᱠᱮᱢᱮᱨᱟ ᱨᱮᱱᱟᱜ ᱠᱳᱣᱟᱞᱤᱴᱤ, ᱱᱤᱛᱚᱜ ᱢᱟ ᱠᱮᱢᱮᱨᱟ ᱨᱮᱱᱟᱜ ᱠᱳᱣᱟᱞᱤᱴᱤ ᱵᱟᱹᱲᱛᱤ ᱠᱚ ᱧᱮᱞ ᱞᱟᱹᱜᱤᱫᱚᱜ ᱠᱟᱱᱟ ᱦᱚᱲ᱾ ᱵᱟᱥ, ᱠᱮᱢᱮᱨᱟ ᱨᱮᱱᱟᱜ ᱠᱳᱣᱟᱞᱤᱴᱤ ᱡᱩᱫᱤ ᱴᱷᱤᱠ ᱴᱷᱟᱠ ᱛᱟᱦᱮᱱᱟ, ᱚᱰᱤᱭᱮᱱᱥ ᱚᱴᱳᱢᱮᱴᱤᱠ ᱠᱚ ᱟᱠᱚ ᱛᱮᱜᱮ ᱠᱚ ᱦᱤᱡᱩᱜ ᱟᱠᱚ᱾ ᱟᱨ ᱟᱵᱚᱱᱟᱜ ᱯᱷᱳᱱ ᱢᱟ ᱱᱚᱣᱟ ᱛᱚ ᱟᱹᱰᱤ ᱛᱮᱫ ᱜᱮ ᱵᱟᱝ, ᱢᱟᱱᱮ ᱱᱚᱣᱟ ᱮᱠᱪᱩᱭᱮᱞᱤ ᱥᱟᱹᱨᱤ ᱠᱟᱛᱷᱟ ᱢᱮᱱᱛᱮ ᱱᱚᱣᱟ ᱯᱷᱳᱱ ᱛᱮᱫᱚ ᱤᱭᱩᱴᱩᱵᱽ ᱪᱟᱞᱟᱣ ᱫᱚ ᱵᱟᱠᱚ ᱪᱟᱞᱟᱣ ᱠᱮᱭᱟ, ᱮᱠᱟᱞ ᱮᱴᱟᱜ ᱦᱚᱲ ᱠᱷᱟᱱ ᱫᱚ ᱵᱟᱝ ᱠᱚ ᱪᱟᱞᱟᱣ ᱠᱮᱭᱟ ᱠᱚ᱾ ᱟᱨ ᱪᱤᱠᱟᱹᱭᱟᱵᱚᱱ, ᱢᱤᱫᱴᱟᱝ ᱪᱮᱥᱴᱟ ᱢᱮᱱᱟᱜᱼᱟ, ᱦᱟᱯᱮᱱ ᱫᱤᱱ ᱡᱩᱫᱤ ᱦᱩᱭᱩᱜ ᱠᱷᱟᱱ ᱫᱚ ᱛᱟᱦᱚᱞᱮ ᱵᱷᱟᱜᱮ ᱢᱤᱫᱴᱟᱝ ᱠᱮᱢᱮᱨᱟ ᱠᱤᱨᱤᱧ ᱠᱟᱛᱮᱫ, ᱠᱮᱢᱮᱨᱟ ᱯᱷᱳᱱ ᱠᱤᱨᱤᱧ ᱠᱟᱛᱮᱫ ᱦᱟᱸᱜ ᱵᱚ ᱦᱤᱡᱩᱜᱼᱟ᱾ ᱟᱨ ᱦᱟᱢᱮᱥᱟ ᱜᱮ ᱦᱟᱸᱜ ᱞᱟᱭᱤᱵᱷ ᱠᱚᱨᱟᱣ ᱦᱩᱭᱩᱜᱼᱟ, ᱵᱟᱝᱠᱷᱟᱱ ᱣᱟᱪ ᱴᱟᱭᱤᱢ ᱫᱚ ᱵᱟᱭ ᱯᱮᱨᱮᱡ ᱞᱟᱹᱜᱤᱫᱚᱜ ᱠᱟᱱᱟᱭ᱾ ᱣᱟᱪ ᱴᱟᱭᱤᱢ ᱟᱹᱰᱤ ᱥᱞᱳ ᱜᱮᱭᱟ, ᱟᱹᱰᱤ ᱜᱟᱱ ᱜᱮ ᱵᱟᱹᱠᱤ ᱜᱮᱭᱟ, ᱢᱟᱱᱮ 2600 ᱞᱮᱠᱟ ᱵᱟᱹᱠᱤ ᱜᱮᱭᱟ᱾ ᱴᱷᱤᱠ ᱜᱮ ᱢᱮᱱᱟᱧ ᱠᱟᱱᱟ ᱫᱟᱫᱟ, ᱴᱷᱤᱠ ᱜᱮᱭᱟ, ᱴᱷᱤᱠ ᱜᱮ᱾ ᱴᱷᱤᱠ ᱜᱮᱭᱟ, ᱱᱤᱛᱚᱜ ᱯᱟᱹᱞᱤ ᱠᱟᱹᱢᱤ ᱠᱚ ᱢᱮᱱᱟᱜ ᱠᱷᱟᱱ ᱫᱚ ᱠᱟᱹᱢᱤ ᱛᱟᱵᱚᱱ ᱢᱮ ᱦᱟᱸᱜ᱾ ᱟᱨ ᱤᱧ ᱢᱟ ᱟᱹᱰᱤ ᱵᱷᱳᱨ ᱛᱮᱜᱮᱧ ᱠᱟᱹᱢᱤ ᱠᱮᱫᱟ, 4 ᱵᱟᱡᱮ, ᱵᱷᱳᱨ 4 ᱵᱟᱡᱮ ᱠᱷᱚᱱ ᱵᱮᱨᱮᱫ ᱠᱟᱛᱮ ᱚᱲᱟᱜ ᱨᱮᱱᱟᱜ ᱡᱚᱛᱚ ᱜᱩᱞᱟᱹ ᱠᱷᱩᱪᱨᱟᱹ ᱠᱟᱹᱢᱤ ᱠᱚ ᱛᱟᱦᱮᱱᱟ, ᱚᱱᱟ ᱠᱚ ᱠᱟᱹᱢᱤ ᱠᱟᱛᱮᱫ ᱜᱮ ᱦᱟᱸᱜ ᱱᱚᱛᱮᱧ ᱦᱤᱡᱩᱜ ᱛᱟᱵᱚᱱᱟ, ᱫᱤᱱᱟᱹᱢ ᱫᱤᱱ ᱞᱮᱠᱟ ᱛᱮᱜᱮ ᱦᱟᱸᱜ ᱤᱧ ᱦᱤᱡᱩᱜ ᱛᱟᱵᱚᱱᱟ᱾ ᱞᱟᱸᱫᱟᱣᱟᱹᱧ ᱠᱟᱱᱟ ᱠᱤᱱ᱾ ᱟᱫᱚ ᱱᱚᱛᱮ ᱠᱷᱚᱱ ᱪᱟᱣ ᱠᱟᱛᱮ ᱦᱟᱸᱜ, ᱟᱫᱚ ᱡᱚᱢ ᱠᱚ ᱡᱚᱢ ᱵᱟᱲᱟ ᱠᱟᱛᱮ ᱟᱨᱦᱚᱸ ᱫᱚᱦᱲᱟ ᱡᱟᱦᱟᱱ ᱠᱟᱹᱢᱤ ᱠᱚ ᱛᱟᱦᱮᱱᱟ, ᱢᱟᱱᱮ ᱡᱟᱦᱟᱱᱟᱜ ᱟᱹᱜᱩ ᱞᱮᱠᱟᱱᱟᱜ, ᱥᱟᱺᱜᱤᱧ ᱠᱷᱚᱱᱟᱜ ᱟᱹᱜᱩ ᱞᱮᱠᱟᱱᱟᱜ ᱠᱟᱹᱢᱤ ᱠᱚ ᱡᱩᱫᱤ ᱛᱟᱦᱮᱱᱟ, ᱥᱚᱵᱽᱡᱤ ᱵᱟᱡᱟᱨ ᱠᱷᱚᱱᱟᱜ, ᱚᱱᱠᱟᱱᱟᱜ ᱠᱟᱹᱢᱤ ᱠᱚ ᱛᱟᱦᱮᱱ ᱠᱷᱟᱱ ᱫᱚ ᱦᱟᱸᱜ, ᱛᱟᱦᱚᱞᱮ ᱚᱱᱟ ᱠᱚ ᱠᱚᱨᱟᱣ ᱦᱩᱭᱩᱜᱼᱟ᱾ ᱟᱨ ᱤᱧ ᱫᱚ ᱟᱹᱰᱤ, ᱢᱟᱱᱮ ᱵᱮᱲᱟ ᱠᱷᱚᱱᱟᱜ ᱞᱟᱦᱟ ᱛᱮᱜᱮᱧ ᱵᱮᱨᱮᱫ ᱛᱟᱵᱚᱱᱟ ᱫᱤᱱᱟᱹᱢ ᱫᱤᱱ ᱜᱮ᱾ ᱵᱟᱹᱧ ᱵᱤᱞᱚᱢ ᱛᱟᱵᱚᱱᱟ ᱵᱮᱨᱮᱫ ᱛᱮᱫᱚ, ᱟᱹᱰᱤ ᱩᱥᱟᱹᱨᱟ ᱜᱤᱧ ᱵᱮᱨᱮᱫ ᱛᱟᱵᱚᱱᱟ᱾ ᱟᱨ ᱩᱥᱟᱹᱨᱟ ᱵᱮᱨᱮᱫ ᱟᱹᱰᱤᱧ ᱠᱩᱥᱤᱭᱟᱜᱼᱟ᱾ ᱯᱷᱟᱥᱴ ᱨᱮ ᱵᱮᱨᱮᱫ ᱠᱟᱛᱮ ᱱᱚᱣᱟ ᱠᱚᱨᱮ ᱫᱟᱬᱟ ᱵᱟᱲᱟ ᱠᱷᱩᱵ ᱵᱮᱥᱤᱧ ᱵᱩᱡᱷᱟᱹᱣ ᱛᱟᱵᱚᱱᱟ᱾ ᱟᱫᱚ ᱡᱷᱚᱛᱚ ᱦᱚᱲ ᱫᱚ ᱵᱟᱝ ᱠᱚ ᱠᱩᱥᱤᱭᱟᱜᱼᱟ ᱠᱚ, ᱟᱹᱰᱤ ᱵᱤᱞᱚᱢ ᱠᱟᱛᱮ ᱦᱚᱸᱠᱚ ᱵᱮᱨᱮᱫ ᱜᱮᱭᱟ ᱠᱚ᱾ ᱟᱫᱚ ᱚᱠᱚᱭ ᱚᱠᱟ ᱞᱮᱠᱟᱱᱟᱜ ᱢᱤᱫᱴᱟᱝ ᱤᱭᱟᱹ ᱢᱮᱱᱟᱜ ᱛᱟᱠᱚᱣᱟ, ᱟᱫᱟᱛ ᱢᱮᱱᱟᱜ ᱛᱟᱠᱚᱣᱟ, ᱤᱱᱠᱟᱹ ᱜᱮ ᱟᱨᱠᱤ᱾ ᱟᱫᱚ ᱤᱧ ᱫᱚ ᱱᱚᱝᱠᱟ ᱜᱮ ᱦᱟᱸᱜ ᱦᱟᱱᱮ ᱥᱠᱩᱞ ᱡᱤᱭᱚᱱ ᱠᱷᱚᱱᱟᱜ ᱜᱮ ᱦᱟᱸᱜ ᱤᱧ ᱯᱟᱹᱨᱠᱟᱹᱣ ᱟᱠᱟᱱ ᱛᱟᱵᱚᱱᱟ᱾ ᱢᱳᱵᱟᱭᱤᱞ ᱦᱟᱛᱟᱣ ᱦᱤᱞᱳᱜ ᱢᱮ ᱫᱟᱫᱟ᱾ ᱦᱮᱸ, ᱟᱹᱰᱤ ᱩᱥᱟᱹᱨᱟ ᱜᱮ ᱦᱟᱸᱜ ᱤᱧ ᱦᱟᱛᱟᱣ ᱜᱚᱫᱟ, ᱟᱹᱰᱤ ᱩᱥᱟᱹᱨᱟ ᱜᱮ᱾ ᱱᱚᱛᱮ ᱠᱷᱚᱱ ᱡᱩᱫᱤ ᱦᱮᱡ ᱞᱮᱱᱠᱷᱟᱱ ᱛᱚ ᱟᱨᱦᱚᱸ ᱱᱟᱯᱟᱭ ᱠᱚᱜᱼᱟ᱾ ᱤᱭᱩᱴᱩᱵᱽ ᱥᱮᱫ ᱠᱷᱚᱱᱟᱜ ᱠᱟᱹᱴᱤᱡ ᱵᱚ ᱧᱟᱢ ᱞᱮᱠᱷᱟᱱ ᱜᱚᱲᱚ, ᱛᱟᱦᱚᱞᱮ ᱟᱨᱦᱚᱸ ᱱᱟᱯᱟᱭ ᱜᱚᱫ ᱠᱚᱜᱼᱟ᱾ ᱟᱨ ᱚᱱᱟᱜᱮ ᱦᱟᱸᱜ ᱟᱹᱰᱤ ᱠᱩᱨᱩᱢᱩᱴᱩ ᱨᱮ ᱦᱟᱸᱜ ᱢᱮᱱᱟᱧ ᱛᱟᱵᱚᱱᱟ, ᱞᱚᱜᱚᱱ ᱠᱷᱚᱱ ᱞᱚᱜᱚᱱ ᱫᱷᱟᱨᱟ ᱜᱮ ᱦᱟᱸᱜ ᱤᱧ ᱪᱮᱥᱴᱟᱭᱮᱫ ᱛᱟᱵᱚᱱᱟ᱾ ᱡᱮ ᱱᱤᱭᱟᱹ ᱪᱟᱸᱫᱚ ᱵᱷᱤᱛᱟᱹᱨ ᱨᱮᱜᱮ ᱦᱟᱸᱜ ᱤᱧ ᱵᱷᱟᱹᱵᱤᱛ ᱠᱟᱫᱟ ᱦᱟᱸᱜ᱾ ᱫᱤᱠᱷᱩ ᱠᱤᱪᱷᱩ ᱴᱟᱠᱟ ᱯᱚᱭᱥᱟ ᱠᱚᱨᱮᱱᱟᱜ ᱦᱚᱸ ᱠᱟᱹᱴᱤᱡ ᱢᱟᱱᱮ ᱥᱚᱝᱥᱟᱨ ᱠᱚᱨᱮᱱᱟᱜ ᱦᱚᱸ ᱢᱟᱹᱭ ᱵᱤᱴᱤ ᱵᱮᱴᱟ ᱛᱟᱠᱚ ᱦᱚᱸᱠᱚ ᱦᱩᱰᱤᱧ ᱜᱮᱭᱟ, ᱛᱚ ᱚᱱᱟ ᱦᱚᱛᱮᱡ ᱛᱮ ᱢᱤᱫᱴᱟᱝ ᱴᱟᱠᱟ ᱯᱚᱭᱥᱟ ᱡᱩᱫᱤᱭᱳ ᱦᱚᱲ ᱢᱮᱱᱛᱮ ᱤᱧ ᱵᱮᱥ ᱵᱟᱹᱧ ᱵᱷᱚᱨᱚᱥᱟ ᱫᱟᱲᱮᱭᱟᱜ ᱠᱟᱱᱟ᱾ ᱠᱟᱹᱴᱤᱡ ᱥᱚᱢᱚᱭ ᱦᱟᱛᱟᱜ ᱠᱟᱱᱟ᱾ ᱫᱮᱠᱷᱤ ᱥᱮ, ᱟᱹᱰᱤ ᱠᱩᱨᱩᱢᱩᱴᱩ ᱨᱮᱜᱮ ᱦᱟᱸᱜ ᱢᱮᱱᱟᱧ ᱛᱟᱵᱚᱱᱟ᱾ ᱱᱟᱣᱟ ᱯᱷᱳᱱ ᱦᱟᱛᱟᱣ ᱨᱮᱭᱟᱜ ᱜᱮ ᱦᱟᱸᱜ ᱟᱹᱰᱤ ᱠᱩᱨᱩᱢᱩᱴᱩ ᱨᱮᱜᱮ ᱢᱤᱱᱟᱹᱧᱟ᱾ ᱟᱨ ᱟᱹᱰᱤ ᱫᱤᱱ ᱜᱮ ᱦᱩᱭ ᱟᱠᱟᱱᱟ, ᱞᱟᱹᱭᱛᱮ ᱵᱟᱯᱮ ᱵᱤᱥᱥᱟᱹᱥᱚᱜᱼᱟ, 9 ᱥᱟᱞ ᱱᱚᱣᱟ ᱯᱷᱳᱱᱤᱧ ᱵᱮᱵᱚᱦᱟᱨ ᱮᱫᱟ᱾ ᱞᱟᱹᱭᱛᱮ ᱵᱟᱝᱯᱮ ᱵᱤᱥᱥᱟᱹᱥᱚᱜᱼᱟ, 9 ᱥᱟᱞ ᱱᱚᱣᱟ ᱯᱷᱳᱱᱤᱧ ᱵᱮᱵᱚᱦᱟᱨ ᱮᱫᱟ᱾ ᱢᱟᱱᱮ ᱵᱷᱟᱹᱵᱤᱛ ᱫᱟᱲᱮᱭᱟᱜ ᱠᱟᱱᱟ ᱯᱮ, ᱯᱷᱳᱱ ᱠᱚᱫᱚ ᱟᱹᱰᱤ ᱡᱟᱦᱟᱱ ᱡᱤᱱᱤᱥ ᱜᱮ ᱟᱹᱰᱤ ᱡᱚᱛᱚᱱ ᱵᱷᱟᱵᱽ ᱛᱮᱜᱮᱧ ᱫᱚᱦᱚᱭ ᱛᱟᱵᱚᱱ ᱜᱮᱭᱟ᱾ 9 ᱥᱟᱞ ᱦᱩᱭᱩᱜ ᱠᱟᱱᱟ᱾ ᱢᱟᱱᱮ ᱤᱧ ᱴᱷᱮᱱ ᱡᱟᱦᱟᱱ ᱡᱤᱱᱤᱥ ᱛᱟᱦᱮᱱ ᱢᱟ, ᱠᱷᱩᱵ ᱡᱚᱛᱚᱱ ᱜᱮ ᱛᱟᱦᱮᱱᱟ᱾ ᱟᱹᱰᱤ ᱡᱚᱛᱚᱱ ᱫᱷᱟᱨᱟ ᱜᱤᱧ ᱫᱚᱦᱚᱭ ᱜᱮᱭᱟ, ᱡᱮ ᱠᱳᱱᱳ ᱡᱤᱱᱤᱥ ᱜᱮ ᱟᱹᱰᱤ ᱡᱚᱛᱚᱱ ᱫᱷᱟᱨᱟ ᱜᱤᱧ ᱫᱚᱦᱚᱭ ᱜᱮᱭᱟ᱾ 9 ᱥᱟᱞ ᱦᱩᱭ ᱠᱟᱱᱟ, ᱢᱟᱱᱮ ᱯᱮ ᱵᱩᱡᱽ ᱫᱟᱲᱮᱭᱟᱜ ᱠᱟᱱᱟ ᱠᱮᱢᱮᱨᱟ ᱨᱮᱱᱟᱜ ᱠᱳᱣᱟᱞᱤᱴᱤ ᱪᱮᱫᱠᱟ ᱦᱩᱭ ᱫᱟᱲᱮᱭᱟᱜᱼᱟ᱾ ᱥᱟᱞ ᱢᱤᱫᱴᱟᱝ ᱯᱷᱳᱱ ᱨᱮᱭᱟᱜ ᱠᱮᱢᱮᱨᱟ ᱠᱳᱣᱟᱞᱤᱴᱤ ᱪᱮᱫᱠᱟ ᱦᱩᱭ ᱫᱟᱲᱮᱭᱟᱜᱼᱟ, ᱯᱮ ᱵᱷᱟᱹᱵᱤᱛ ᱫᱟᱲᱮᱭᱟᱜ ᱠᱟᱱᱟ, ᱥᱮᱢ ᱱᱚᱣᱟ ᱚᱱᱠᱟ ᱦᱩᱭ ᱟᱠᱟᱱᱟ᱾ ᱮᱠᱪᱩᱭᱮᱞ ᱨᱮ ᱱᱚᱣᱟ ᱫᱚ ᱵᱟᱠᱚ ᱞᱟᱹᱭᱟ ᱠᱚ, ᱱᱚᱣᱟ ᱯᱷᱳᱱ ᱛᱮᱫᱚ ᱤᱭᱩᱴᱩᱵᱽ ᱠᱚᱫᱚ ᱵᱟᱝ ᱦᱩᱭ ᱠᱚᱜᱼᱟ, ᱮᱱᱛᱮ ᱨᱮᱦᱚᱸ ᱵᱚ ᱪᱟᱹᱞᱩ ᱤᱫᱤᱭᱮᱫᱟ᱾ ᱟᱨ ᱱᱤᱛᱚᱜ ᱢᱟ ᱡᱩᱜᱽ ᱯᱚᱨᱤᱵᱚᱨᱛᱚᱱ ᱦᱩᱭ ᱟᱠᱟᱱᱟ, ᱢᱳᱵᱟᱭᱤᱞ ᱦᱟᱛᱟᱣ ᱫᱟ, ᱦᱮᱸ, ᱟᱹᱰᱤ ᱞᱚᱜᱚᱱ ᱜᱤᱧ ᱦᱟᱛᱟᱣ ᱜᱚᱫᱟ, ᱟᱹᱰᱤ ᱞᱚᱜᱚᱱ, ᱟᱹᱰᱤ ᱩᱥᱟᱹᱨᱟ ᱫᱷᱟᱨᱟ ᱜᱮ ᱦᱟᱸᱜ ᱤᱧ ᱦᱟᱛᱟᱣ ᱜᱚᱫᱟ᱾ ᱟᱨ ᱚᱱᱟᱜᱮ ᱦᱟᱸᱜ ᱠᱩᱨᱩᱢᱩᱴᱩ ᱨᱮ ᱢᱮᱱᱟᱧ ᱜᱮᱭᱟ᱾ ᱞᱚᱜᱚᱱ ᱠᱷᱚᱱ ᱞᱚᱜᱚᱱ ᱡᱟᱛᱮ ᱦᱩᱭ ᱫᱟᱲᱮᱭᱟᱜᱼᱟ᱾ ᱟᱨ ᱱᱚᱛᱮ ᱣᱟᱪ ᱴᱟᱭᱤᱢ ᱯᱮᱨᱮᱡ ᱞᱮᱱᱠᱷᱟᱱ ᱢᱟ ᱟᱹᱰᱤ ᱵᱮᱥ ᱠᱚᱜᱼᱟ᱾ ᱛᱟᱦᱚᱞᱮ ᱢᱤᱫᱴᱟᱝ ᱪᱤᱱᱛᱟᱹ ᱨᱮ ᱛᱟᱦᱮᱸ ᱠᱚᱜᱼᱟ ᱡᱮ ᱰᱚᱞᱟᱨ ᱯᱮᱨᱮᱡ ᱞᱮᱱᱠᱷᱟᱱ ᱜᱮ ᱤᱭᱟᱹ ᱠᱚᱜᱼᱟ᱾ ᱮᱱᱛᱮ ᱨᱮᱦᱚᱸ ᱱᱟᱥᱮᱱᱟᱜ ᱱᱚᱣᱟ ᱦᱚᱸ ᱵᱤᱞᱚᱢᱚᱜ ᱠᱟᱱᱟ᱾ ᱟᱥᱚᱞ ᱵᱟᱠᱚ ᱞᱟᱹᱭᱟ ᱠᱚ, ᱥᱚᱝᱥᱟᱨ ᱜᱷᱟᱨᱚᱸᱡᱽ ᱨᱮ ᱛᱟᱦᱮᱸ ᱞᱮᱱᱠᱷᱟᱱ ᱥᱮ ᱟᱹᱰᱤ ᱨᱚᱠᱚᱢ ᱢᱤᱫᱴᱟᱝ ᱦᱟᱱᱟ ᱱᱟᱣᱟ ᱛᱟᱦᱮᱱ ᱛᱟᱵᱚᱱᱟ ᱡᱷᱟᱢᱮᱞᱟ ᱠᱚ, ᱟᱹᱰᱤ ᱨᱚᱠᱚᱢ ᱱᱟᱱᱟ ᱦᱩᱱᱟᱹᱨ ᱡᱷᱟᱢᱮᱞᱟ ᱠᱚ ᱛᱟᱦᱮᱱᱟ᱾ ᱟᱨ ᱡᱩᱫᱤᱭᱳ ᱴᱟᱠᱟ ᱯᱚᱭᱥᱟ ᱛᱟᱦᱮᱸ ᱜᱚᱫᱚᱜ ᱨᱮᱦᱚᱸ ᱢᱤᱫᱴᱟᱝ ᱮᱴᱠᱮᱴᱚᱬᱮ ᱧᱩᱨ ᱜᱚᱫᱚᱜ ᱜᱮᱭᱟ᱾ ᱟᱨ ᱱᱚᱛᱮᱱᱟᱜ ᱫᱨᱤᱥᱥᱚ ᱠᱚ ᱠᱟᱹᱴᱤᱡ ᱤᱧ ᱩᱫᱩᱜ ᱟᱵᱚᱱ ᱜᱮ᱾ भैया, मोबाइल लेने समय हमको भी बता दीजिए। ᱴᱷᱤᱠ ᱜᱮᱭᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ ᱦᱟᱸᱜ᱾ ᱮᱰᱵᱷᱟᱱᱥ ᱤᱧ ᱞᱟᱹᱭ ᱛᱟᱵᱚᱱᱟ ᱦᱟᱸᱜ, ᱯᱩᱨᱟᱹ ᱢᱟᱲᱟᱝ ᱠᱷᱚᱱᱟᱜ ᱜᱤᱧ ᱞᱟᱹᱭᱟ᱾ ᱱᱚᱣᱟ ᱠᱚᱨᱮ ᱦᱚᱸᱜᱼᱚᱭ ᱥᱤᱛᱩᱝ ᱫᱤᱱ ᱨᱮᱱᱟᱜ ᱡᱟᱦᱟᱸ ᱦᱩᱲᱩ ᱠᱟᱱᱟ, ᱦᱚᱸᱜᱼᱚᱭ ᱯᱩᱨᱟᱹ ᱦᱩᱲᱩ ᱢᱮᱱᱟᱜᱼᱟ᱾ ᱟᱹᱰᱤ ᱟᱜᱟᱢᱤᱧ ᱡᱟᱱᱟᱣ ᱟᱵᱚᱱᱟ᱾ ᱡᱮ ᱪᱮᱫ ᱯᱷᱳᱱ ᱦᱟᱛᱟᱣ ᱞᱮᱠᱷᱟᱱ ᱵᱮᱥᱚᱜᱼᱟ ᱦᱟᱸᱜ ᱠᱚᱱᱯᱷᱟᱨᱢ, ᱟᱨ ᱚᱠᱟ ᱯᱷᱳᱱ ᱦᱟᱛᱟᱣ ᱞᱮᱠᱷᱟᱱ ᱟᱹᱰᱤ ᱱᱟᱯᱟᱭᱚᱜᱼᱟ, ᱵᱞᱚᱜᱤᱝ ᱠᱷᱚᱱᱟᱜ, ᱠᱮᱢᱮᱨᱟ ᱠᱳᱣᱟᱞᱤᱴᱤ ᱠᱷᱚᱱᱟᱜ ᱵᱷᱟᱜᱮ ᱛᱟᱦᱮᱱ ᱦᱩᱭᱩᱜ ᱢᱟ᱾ ᱦᱟᱸᱜ ᱠᱷᱟᱱ ᱵᱟᱲᱟᱭ ᱦᱚᱪᱚ ᱵᱚᱱᱟ᱾ ᱟᱹᱰᱤ ᱞᱚᱜᱚᱱ ᱫᱷᱟᱨᱟ ᱜᱮ, ᱟᱹᱰᱤ ᱠᱩᱨᱩᱢᱩᱴᱩ ᱨᱮᱜᱮ ᱢᱮᱱᱟᱹᱧᱟ ᱦᱟᱸᱜ᱾ ᱱᱤᱭᱟᱹ ᱟᱹᱰᱤ ᱠᱩᱨᱩᱢᱩᱴᱩ ᱨᱮᱜᱮ ᱢᱮᱱᱟᱹᱧ ᱜᱮᱭᱟ ᱦᱟᱸᱜ, ᱡᱮ ᱞᱚᱜᱚᱱ ᱠᱷᱚᱱ ᱞᱚᱜᱚᱱ ᱫᱷᱟᱨᱟᱧ ᱦᱟᱛᱟᱣ ᱢᱟ᱾ ᱪᱮᱫᱟᱜ ᱥᱮ ᱤᱧ ᱦᱚᱸ ᱵᱟᱹᱧ ᱠᱩᱥᱤᱭᱟᱜ ᱠᱟᱱᱟ, ᱮᱱ ᱨᱮᱦᱚᱸ᱾ ᱦᱮᱸ, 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 ᱧᱮᱞ ᱟᱠᱟᱱᱟ᱾ ᱟᱨ ᱟᱹᱰᱤ ᱞᱚᱜᱚᱱ ᱠᱷᱚᱱ ᱞᱚᱜᱚᱱ ᱫᱷᱟᱨᱟ ᱦᱟᱸᱜ ᱤᱧ ᱡᱷᱚᱛᱚ ᱠᱚᱜᱮᱧ ᱠᱩᱠᱞᱤ ᱵᱚᱱᱟ, ᱞᱟᱹᱭᱟᱹᱧ ᱛᱟᱵᱚᱱ ᱯᱮ ᱦᱟᱸᱜ ᱚᱠᱟ ᱯᱷᱳᱱ ᱚᱠᱟ ᱠᱳᱢᱯᱟᱱᱤ ᱨᱮᱭᱟᱜ ᱦᱟᱛᱟᱣ ᱞᱮᱠᱷᱟᱱ ᱵᱮᱥᱚᱜᱼᱟ᱾ ᱟᱨ ᱡᱷᱚᱛᱚ ᱨᱚᱠᱚᱢ ᱛᱮ ᱡᱮᱢᱚᱱ ᱠᱮᱢᱮᱨᱟ ᱨᱮᱱᱟᱜ ᱠᱚ, ᱟᱵᱚ ᱫᱚ ᱱᱤᱛᱚᱜ ᱵᱟᱹᱲᱛᱤ ᱠᱟᱭᱛᱮ ᱡᱟᱦᱟᱸᱭ ᱤᱭᱩᱴᱩᱵᱽ ᱪᱮᱱᱮᱞ ᱠᱚᱵᱚ ᱪᱟᱹᱞᱩᱭᱮᱫᱟ, ᱠᱮᱢᱮᱨᱟ ᱨᱮᱱᱟᱜ ᱠᱳᱣᱟᱞᱤᱴᱤ ᱡᱮᱢᱚᱱ ᱟᱹᱰᱤ ᱢᱚᱡᱽ ᱫᱷᱟᱨᱟ ᱛᱟᱦᱮᱸ ᱞᱮᱱᱠᱷᱟᱱ ᱥᱮ ᱠᱳᱣᱟᱞᱤᱴᱤ ᱠᱚ ᱵᱷᱟᱜᱮ ᱦᱤᱡᱩᱜᱼᱟ᱾ ᱟᱜᱟᱢᱤᱧ ᱞᱟᱹᱭ ᱟᱵᱚᱱᱟ ᱦᱟᱸᱜ ᱠᱷᱟᱡ ᱚᱠᱟ ᱠᱳᱢᱯᱟᱱᱤ ᱨᱮᱱᱟᱜ ᱦᱟᱛᱟᱣ ᱞᱮᱠᱷᱟᱱ ᱵᱮᱥᱚᱜᱼᱟ, ᱵᱟᱲᱟᱭ ᱦᱚᱪᱚ ᱵᱚᱱᱟᱹᱧ, ᱥᱟᱱᱟᱢ ᱠᱚᱜᱮᱧ ᱵᱟᱲᱟᱭ ᱦᱚᱪᱚ ᱵᱚᱱᱟ᱾ ᱫᱮᱠᱷᱤ, ᱱᱟᱥᱮᱱᱟᱜ ᱠᱟᱹᱴᱤᱡ ᱪᱩᱞᱩᱝ ᱮᱴᱠᱮᱴᱚᱬᱮ ᱢᱮᱱᱟᱜᱼᱟ, ᱚᱱᱟ ᱦᱚᱛᱮᱡ ᱛᱮ ᱠᱟᱹᱴᱤᱡ ᱪᱩᱞᱩᱝ ᱵᱤᱞᱚᱢᱚᱜ ᱠᱟᱱᱟ᱾ ᱟᱨ ᱟᱥᱟ ᱠᱚᱨᱟ ᱡᱟᱭ ᱦᱟᱸᱜ ᱪᱟᱸᱫᱳ ᱵᱚᱸᱜᱟ ᱟᱥᱤᱨᱵᱟᱫᱽ ᱛᱮ ᱱᱟᱯᱟᱭ ᱞᱮᱱᱠᱷᱟᱱ ᱜᱮ ᱛᱟᱦᱚᱞᱮ ᱦᱟᱛᱟᱣ ᱦᱩᱭ ᱜᱚᱫᱚᱜᱼᱟ ᱦᱟᱸᱜ᱾ कैमरा का क्वालिटी हम बताएंगे और लाइट कैमरा, लेंस कैमरा का कैसा होता है वो भी बताएंगे। ᱴᱷᱤᱠ ᱜᱮᱭᱟ, ᱟᱭᱢᱟ ᱟᱭᱢᱟ ᱥᱟᱨᱦᱟᱣ ᱱᱚᱣᱟ ᱦᱩᱫᱤᱥ ᱮᱢ ᱞᱟᱹᱜᱤᱫ ᱛᱮ ᱦᱟᱸᱜ᱾ एडवांस कंपनी कोई भी हो, कैमरा का नाम कुछ भी हो, उससे मतलब नहीं है, क्वालिटी और कैमरा सही होना चाहिए। ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱜᱮ, ᱡᱟᱦᱟᱱ ᱠᱳᱢᱯᱟᱱᱤ ᱜᱮ ᱦᱩᱭ ᱦᱚᱪᱚᱱᱤᱡ, ᱡᱮᱢᱚᱱ ᱠᱮᱢᱮᱨᱟ ᱨᱮᱱᱟᱜ ᱠᱳᱣᱟᱞᱤᱴᱤ ᱥᱟᱹᱦᱤ ᱡᱮᱢᱚᱱ ᱦᱩᱭᱩᱜ ᱢᱟ᱾ ᱮᱰᱵᱷᱟᱱᱥ ᱤᱧ ᱞᱟᱹᱭ ᱟᱵᱚᱱᱟ ᱦᱟᱸᱜ ᱠᱷᱟᱡ, ᱠᱤᱪᱷᱩ ᱫᱤᱱ ᱛᱟᱭᱱᱚᱢ ᱠᱷᱟᱱ ᱜᱮ ᱟᱥᱟ ᱠᱚᱨᱟ ᱡᱟᱭ ᱤᱧ ᱞᱟᱹᱭ ᱜᱚᱫ ᱟᱵᱚᱱᱟ ᱡᱮ ᱟᱹᱰᱤ ᱞᱚᱜᱚᱱ ᱧᱚᱜ ᱡᱮ ᱚᱠᱟᱴᱟᱜ, ᱚᱠᱟ ᱠᱮᱢᱮᱨᱟ, ᱚᱠᱟ ᱛᱤᱱᱟᱹᱜ ᱤᱭᱟᱹ ᱨᱮᱭᱟᱜ ᱛᱟᱦᱮᱸ ᱞᱮᱱᱠᱷᱟᱱ ᱟᱹᱰᱤ ᱵᱮᱥᱚᱜᱼᱟ ᱦᱟᱸᱜ ᱠᱷᱟᱡ, ᱚᱱᱟ ᱠᱮᱢᱮᱨᱟ ᱜᱮ ᱦᱟᱸᱜ ᱠᱷᱟᱡ ᱦᱟᱛᱟᱣ ᱦᱩᱭᱩᱜᱼᱟ᱾ ᱠᱳᱢᱯᱟᱱᱤ ᱢᱟ ᱟᱹᱰᱤ ᱩᱛᱟᱹᱨ, ᱤᱧᱦᱚᱸ ᱠᱤᱪᱷᱩ ᱠᱤᱪᱷᱩ ᱦᱚᱲ ᱛᱟᱦᱮᱸᱫ ᱡᱮ ᱯᱷᱳᱱ ᱫᱚ ᱟᱹᱰᱤ ᱴᱟᱠᱟ ᱨᱮᱭᱟᱜ ᱜᱮ ᱢᱮᱱᱟᱜᱼᱟ, ᱛᱚ ᱠᱮᱢᱮᱨᱟ ᱨᱮᱱᱟᱜ ᱠᱳᱣᱟᱞᱤᱴᱤ ᱠᱚᱫᱚ ᱫᱚᱢᱮ ᱫᱚ ᱵᱟᱭ ᱵᱮᱥᱟᱭ ᱟᱨᱠᱤ᱾ ᱟᱹᱰᱤ 30-40 ᱦᱟᱡᱟᱨ ᱴᱟᱠᱟ ᱨᱮᱱᱟᱜ ᱡᱟᱦᱟᱸ ᱯᱷᱳᱱ ᱠᱚ ᱦᱟᱛᱟᱣ ᱠᱟᱫᱟ ᱠᱚ, ᱚᱱᱟ ᱠᱳᱣᱟᱞᱤᱴᱤ ᱠᱚᱫᱚ ᱠᱷᱩᱵ ᱫᱚ ᱵᱟᱭ ᱵᱮᱥᱟᱭ᱾ ᱟᱫᱚ ᱦᱟᱸᱜ ᱟᱯᱮ ᱠᱚᱫᱚ ᱯᱮ ᱤᱭᱩᱡᱽ ᱠᱟᱫᱟ, ᱮᱞᱵᱟᱢ ᱠᱚᱨᱮ ᱯᱮ ᱵᱟᱲᱟᱭ, ᱠᱟᱹᱢᱤ ᱵᱟᱲᱟᱭ ᱫᱟᱯᱮ, ᱚᱱᱟ ᱠᱚᱫᱚ ᱦᱟᱸᱜ ᱯᱮ ᱵᱟᱲᱟᱭᱟ᱾ ᱟᱨ ᱵᱟᱝᱠᱷᱟᱡ ᱞᱟᱹᱭ ᱜᱚᱫ ᱛᱟᱵᱚᱱᱟᱭ ᱟᱹᱰᱤ ᱩᱥᱟᱹᱨᱟ ᱜᱮ ᱦᱟᱸᱜ᱾ कंपनी कोई भी है, कैमरा का नाम कुछ भी हो, उससे मतलब नहीं है, ठीक है। ᱱᱚᱣᱟ ᱫᱚ ᱟᱹᱰᱤ ᱫᱤᱱ ᱜᱮ ᱦᱩᱭᱱᱟ ᱥᱮ, ᱟᱹᱰᱤ ᱫᱤᱱ ᱜᱮ, 9 ᱥᱟᱞ ᱦᱩᱭ ᱠᱟᱱᱟ, ᱢᱟᱱᱮ ᱯᱮ ᱵᱷᱟᱹᱵᱤᱛ ᱫᱟᱲᱮᱭᱟᱜ ᱠᱟᱱᱟ ᱱᱚᱣᱟ ᱨᱮᱱᱟᱜ ᱠᱳᱣᱟᱞᱤᱴᱤ ᱪᱮᱫᱠᱟ ᱦᱩᱭ ᱫᱟᱲᱮᱭᱟᱜᱼᱟ᱾ ᱟᱹᱰᱤ ᱫᱤᱱ ᱦᱩᱭ ᱠᱟᱱᱟ᱾ ᱢᱟᱱᱮ ᱱᱤᱱ ᱥᱚᱢᱚᱭ ᱫᱷᱟᱹᱵᱤᱡ ᱫᱚ ᱢᱤᱫᱴᱟᱝ ᱯᱷᱳᱱ ᱵᱟᱝ ᱠᱚ ᱤᱭᱩᱡᱽ ᱫᱟᱲᱮᱭᱟᱜᱼᱟ, ᱢᱟᱱᱮ ᱠᱳᱱᱳ ᱪᱮᱫ ᱦᱚᱸ ᱵᱟᱝ ᱤᱭᱟᱹᱛᱮ, ᱢᱟᱱᱮ ᱵᱟᱝ ᱥᱠᱨᱮᱪ ᱠᱟᱱᱟ, ᱵᱟᱝ ᱤᱭᱟᱹ ᱠᱟᱱᱟ, ᱟᱹᱰᱤ ᱫᱤᱱ ᱜᱮ ᱦᱩᱭ ᱠᱟᱱᱟ᱾ ᱮᱱ ᱨᱮᱦᱚᱸᱧ ᱵᱮᱵᱚᱦᱟᱨ ᱤᱫᱤᱭᱮᱫ ᱜᱮᱭᱟ, ᱠᱷᱩᱵ ᱪᱟᱞᱟᱜ ᱠᱟᱱ ᱜᱮᱭᱟ᱾ ᱟᱹᱰᱤ ᱡᱚᱛᱚᱱ ᱠᱟᱛᱮᱫ ᱜᱮ ᱦᱟᱸᱜ ᱤᱧ ᱠᱚᱫᱚ ᱵᱮᱵᱚᱦᱟᱨ ᱜᱮᱭᱟ᱾ ᱟᱨ ᱤᱭᱩᱴᱩᱵᱽ ᱪᱮᱱᱮᱞ ᱞᱟᱹᱜᱤᱫ ᱛᱮᱫᱚ ᱥᱟᱹᱨᱤᱜᱮ ᱠᱳᱣᱟᱞᱤᱴᱤ ᱡᱮᱢᱚᱱ ᱵᱷᱟᱜᱮ ᱦᱩᱭᱩᱜ ᱢᱟ, ᱱᱚᱝᱠᱟᱱᱟᱜ ᱜᱮ ᱵᱷᱟᱜᱮᱭᱟ ᱦᱟᱸᱜ ᱠᱷᱟᱡ᱾ ठीक है दादा, आप काम कीजिए, हम लोग भी काम करेंगे। ᱳᱠᱮ, ᱵᱟᱭ᱾ ᱴᱷᱤᱠ ᱜᱮᱭᱟ, ᱟᱭᱢᱟ ᱟᱭᱢᱟ ᱥᱟᱨᱦᱟᱣ, ᱟᱹᱰᱤ ᱜᱟᱱ ᱨᱚᱯᱚᱲ ᱦᱩᱭᱱᱟ᱾ ᱟᱨ ᱯᱷᱳᱱ ᱦᱟᱛᱟᱣ ᱢᱟᱲᱟᱝ ᱨᱮ ᱦᱟᱸᱜ ᱤᱱᱯᱷᱚᱨᱢᱮᱥᱚᱱ ᱤᱧ ᱠᱩᱞᱤ ᱵᱚᱱᱟ ᱦᱟᱸᱜ ᱠᱷᱟᱡ, ᱚᱠᱟᱴᱟᱜ ᱯᱷᱳᱱ ᱦᱟᱛᱟᱣ ᱞᱮᱠᱷᱟᱱ ᱵᱮᱥᱚᱜᱼᱟ ᱦᱟᱸᱜ᱾ ᱞᱟᱹᱭᱟᱹᱧ ᱟᱜᱟᱢ ᱮᱰᱵᱷᱟᱱᱥ ᱦᱟᱸᱜ, ᱠᱤᱪᱷᱩ ᱫᱤᱱ ᱢᱟᱲᱟᱝ ᱨᱮᱜᱮ ᱦᱟᱸᱜ ᱤᱧ ᱞᱟᱹᱭ ᱜᱚᱫᱟ, ᱟᱹᱰᱤ ᱞᱚᱜᱚᱱ ᱜᱮ ᱦᱟᱸᱜ᱾ ᱟᱨ ᱟᱯᱮ ᱠᱚᱫᱚ ᱦᱟᱸᱜ ᱵᱟᱹᱲᱛᱤ ᱠᱟᱭᱛᱮ ᱟᱯᱮ ᱠᱚᱫᱚ ᱮᱞᱵᱟᱢ ᱠᱚᱨᱮ ᱯᱮ ᱠᱟᱹᱢᱤ ᱠᱟᱫᱟ, ᱠᱮᱢᱮᱨᱟ ᱤᱫᱤ ᱠᱟᱛᱮ ᱟᱹᱰᱤ ᱜᱟᱱ ᱜᱮ ᱦᱟᱸᱜ ᱵᱟᱲᱟᱭ ᱢᱮᱱᱟᱜ ᱛᱟᱯᱮᱭᱟ ᱦᱟᱸᱜ᱾ ᱤᱧ ᱵᱟᱹᱲᱛᱤ ᱠᱟᱭᱛᱮ ᱟᱠᱟᱥ ᱯᱟᱜᱽᱞᱟ ᱵᱞᱚᱜ, ᱞᱟᱹᱭᱟᱹᱧ ᱛᱟᱞᱟᱝ ᱢᱮ ᱦᱟᱸᱜ ᱠᱷᱟᱡ ᱚᱠᱟᱴᱟᱜ ᱦᱟᱛᱟᱣ ᱞᱮᱠᱷᱟᱱ ᱦᱟᱸᱜ ᱴᱷᱤᱠᱚᱜᱼᱟ᱾ ᱟᱯᱮ ᱠᱚᱫᱚ ᱦᱟᱨ ᱫᱤᱱ ᱦᱟᱸᱜ ᱯᱮ ᱮᱞᱵᱟᱢ ᱥᱩᱴᱤᱝ ᱠᱚᱨᱮ ᱦᱟᱸᱜ ᱮᱢ ᱪᱟᱞᱟᱣ ᱵᱟᱲᱟᱜ ᱠᱟᱱ ᱜᱮᱭᱟ, ᱧᱮᱞᱮᱫ ᱜᱮᱭᱟ ᱡᱮ ᱠᱚᱨᱮ᱾ ᱟᱨ ᱱᱚᱣᱟ ᱤᱫᱤ ᱠᱟᱛᱮ ᱦᱟᱸᱜ ᱵᱷᱟᱜᱮ ᱵᱟᱲᱟᱭ ᱢᱮᱱᱟᱜ ᱛᱟᱯᱮᱭᱟ ᱦᱟᱸᱜ᱾ ᱤᱧ ᱞᱟᱹᱭ ᱜᱚᱫᱟ ᱟᱹᱰᱤ ᱩᱥᱟᱹᱨᱟ ᱜᱮ ᱦᱟᱸᱜ᱾ ᱴᱷᱤᱠ ᱦᱮ, ᱴᱷᱤᱠ ᱦᱮ᱾ ᱟᱨ ᱠᱟᱹᱢᱤ ᱛᱟᱵᱚᱱ ᱢᱮ ᱱᱤᱛ, ᱤᱧ ᱦᱚᱸ ᱦᱟᱸᱜ ᱤᱧ ᱠᱟᱹᱢᱤ ᱛᱟᱵᱚᱱᱟ, ᱚᱲᱟᱜ ᱛᱮᱜᱤᱧ ᱨᱩᱣᱟᱹᱲ ᱠᱟᱱᱟ ᱱᱚᱜᱼᱚᱭ᱾ ᱟᱨ ᱪᱮᱫ ᱠᱚ ᱠᱟᱹᱢᱤ ᱠᱚ ᱢᱮᱱᱟᱜ ᱛᱤᱧᱟᱹ ᱦᱟᱸᱜ, ᱟᱨᱦᱚᱸᱧ ᱧᱮᱞᱟ᱾ ᱟᱨ ᱛᱮᱦᱮᱧ ᱫᱚ ᱠᱟᱹᱴᱤᱡ ᱤᱧ ᱞᱮᱴ ᱮᱱ ᱛᱟᱵᱚᱱᱟ, ᱵᱟᱝᱠᱷᱟᱱ ᱛᱮᱦᱮᱧ ᱫᱚ ᱱᱚᱣᱟ ᱠᱟᱨᱚᱱ ᱛᱮᱜᱤᱧ ᱞᱮᱴ ᱮᱱᱟ, ᱞᱟᱭᱤᱵᱷ ᱪᱟᱹᱞᱩ ᱞᱟᱹᱜᱤᱫ ᱛᱮ, ᱚᱱᱟ ᱦᱚᱛᱮᱡ ᱛᱮ ᱠᱟᱹᱴᱤᱡ ᱤᱧ ᱞᱮᱴ ᱮᱱᱟ, ᱟᱨ ᱵᱟᱝᱠᱷᱟᱱ ᱫᱚ ᱟᱨᱦᱚᱸ ᱩᱥᱟᱹᱨᱟᱧ ᱪᱟᱞᱟᱣ ᱦᱮᱡ ᱠᱚᱜᱼᱟ᱾ सुबह से लेकर शाम तक, शाम से लेकर सुबह तक मुझे प्यार करो, मुझे प्यार करो। ᱱᱚᱰᱮ ᱠᱟᱹᱴᱤᱡ ᱤᱧ ᱛᱤᱸᱜᱩ ᱞᱮᱱ ᱛᱟᱵᱚᱱ ᱜᱮ ᱦᱟᱯᱮ ᱦᱟᱸᱜ᱾ ᱴᱷᱤᱠ ᱜᱮᱭᱟ, ᱱᱤᱛ ᱢᱟ ᱴᱷᱤᱠ ᱜᱮ ᱛᱟᱵᱚᱱᱟ᱾ ᱱᱚᱛᱮ ᱨᱤᱧ ᱛᱤᱸᱜᱩ ᱞᱮᱱ ᱛᱟᱵᱚᱱ ᱜᱮ ᱱᱟᱥᱮᱱᱟᱜ᱾ ᱠᱩᱦᱤᱞ ᱪᱮᱬᱮ ᱠᱚ ᱨᱟᱜ ᱮᱫᱟ ᱥᱮᱛᱟᱜ ᱨᱮᱜᱮ᱾ ᱠᱩᱣᱟᱹᱥᱟ ᱛᱟᱦᱮᱸ ᱠᱟᱱᱟ, ᱱᱤᱛ ᱫᱚ ᱠᱟᱹᱴᱤᱡ ᱮ ᱯᱷᱟᱸᱠᱟ ᱟᱠᱟᱫᱟᱭ᱾ प्लीज सभी लोग कमेंट कीजिए दादा के लिए। ᱥᱟᱹᱨᱤᱜᱮ, ᱟᱹᱰᱤ, ᱡᱷᱚᱛᱚ ᱠᱚᱜᱮ ᱠᱚᱢᱮᱱᱴ ᱛᱟᱵᱚᱱ ᱯᱮ ᱦᱟᱸᱜ, ᱟᱠᱟᱥ ᱯᱟᱜᱽᱞᱟᱭ ᱢᱮᱱᱮᱫ ᱛᱟᱵᱚᱱᱟᱭ᱾ ᱟᱨᱦᱚᱸ ᱟᱠᱟᱥ ᱯᱟᱜᱽᱞᱟ ᱵᱞᱚᱜ, ᱟᱠᱟᱥ ᱯᱟᱜᱽᱞᱟ ᱵᱞᱚᱜ ᱪᱮᱱᱮᱞ ᱢᱮᱱᱟᱜ ᱛᱟᱵᱚᱱᱟ, ᱱᱚᱣᱟ ᱨᱮᱦᱚᱸ ᱥᱟᱵᱥᱠᱨᱟᱭᱤᱵ ᱛᱟᱵᱚᱱ ᱯᱮ ᱟᱨ ᱧᱮᱞ ᱛᱟᱵᱚᱱ ᱯᱮ, ᱟᱹᱰᱤ ᱱᱟᱯᱟᱭ ᱱᱟᱯᱟᱭ ᱵᱷᱤᱰᱤᱭᱳ ᱠᱚᱭ ᱮᱢᱟᱭ᱾ ᱟᱨ ᱱᱚᱣᱟ ᱪᱮᱱᱮᱞ ᱨᱮᱦᱚᱸ ᱱᱤᱛ ᱠᱚᱢᱮᱱᱴ ᱛᱟᱵᱚᱱ ᱯᱮ, ᱟᱨ ᱱᱟᱣᱟ ᱚᱠᱚᱭ ᱠᱚᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱨ ᱟᱹᱰᱤ ᱟᱭᱢᱟ ᱟᱭᱢᱟ ᱥᱟᱨᱦᱟᱣ᱾ ᱤᱧ ᱢᱟ ᱱᱚᱣᱟ ᱠᱚᱨᱮᱧ ᱵᱮᱥᱛᱚ ᱪᱟᱵᱟ ᱟᱠᱟᱱᱟ, ᱚᱱᱟᱧ ᱥᱴᱮᱱᱰ ᱴᱟᱜ ᱤᱧ ᱛᱤᱸᱜᱩᱭᱮᱫᱟ ᱦᱟᱸᱜ᱾ ᱠᱚᱢ ᱥᱮ ᱠᱚᱢ 1 ᱜᱷᱚᱱᱴᱟ ᱞᱮᱠᱟ ᱫᱚ ᱦᱟᱸᱜ ᱞᱟᱭᱤᱵᱷ ᱨᱮ ᱛᱟᱦᱮᱸ ᱦᱩᱭᱩᱜᱼᱟ, 46 ᱢᱤᱱᱤᱴ ᱦᱩᱭᱮᱱ ᱛᱟᱵᱚᱱᱟ ᱦᱟᱸᱜ᱾ ᱟᱨ ᱟᱞᱮᱭᱟᱜ ᱥᱮᱛᱟᱜ ᱫᱚ ᱦᱚᱸᱜᱼᱚ ᱱᱚᱝᱠᱟ ᱜᱮ, ᱯᱷᱟᱥᱴ ᱥᱮᱛᱟᱜ ᱫᱚ ᱱᱚᱛᱮ ᱠᱩᱣᱟᱹᱥᱟ ᱢᱟ ᱟᱹᱰᱤ ᱵᱟᱹᱲᱛᱤ ᱢᱮᱱᱟᱜᱼᱟ, ᱱᱚᱛᱮ ᱦᱚᱸ ᱯᱩᱨᱟᱹᱴᱟ ᱜᱮ ᱠᱩᱣᱟᱹᱥᱟ ᱢᱮᱱᱟᱜ ᱜᱮᱭᱟ᱾ ᱠᱩᱣᱟᱹᱥᱟ ᱠᱩᱣᱟᱹᱥᱟ ᱛᱮᱜᱮ ᱦᱟᱸᱜ ᱤᱧ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱟᱫᱚ ᱚᱲᱟᱜ ᱛᱮ ᱦᱟᱸᱜ ᱤᱧ ᱨᱩᱣᱟᱹᱲ ᱛᱟᱵᱚᱱᱟ᱾ ᱚᱲᱟᱜ ᱛᱮᱫᱚ ᱱᱚᱣᱟ ᱦᱚᱛᱮᱡ ᱛᱮᱜᱮ ᱱᱚᱛᱮ ᱨᱮᱜᱮᱧ ᱛᱤᱸᱜᱩᱭᱮᱱᱟ, ᱵᱟᱝᱠᱷᱟᱱ ᱚᱲᱟᱜ ᱨᱮᱜᱮ ᱦᱟᱸᱜ ᱤᱧ ᱨᱩᱣᱟᱹᱲ ᱠᱚᱜᱼᱟ᱾ ᱱᱮᱴᱣᱟᱨᱠ ᱨᱮᱱᱟᱜ ᱟᱹᱰᱤ ᱯᱨᱚᱵᱞᱮᱢ ᱜᱮᱛᱟᱞᱮᱭᱟ᱾ ᱟᱞᱮ ᱚᱲᱟᱜ ᱨᱮᱫᱚ ᱥᱮ ᱱᱮᱴᱣᱟᱨᱠ ᱨᱮᱱᱟᱜ ᱟᱹᱰᱤ ᱯᱨᱚᱵᱞᱮᱢ, ᱵᱟᱝ ᱦᱩᱭ ᱞᱟᱹᱜᱤᱫᱚᱜ ᱠᱟᱱᱟ ᱵᱮᱥ ᱥᱟᱺᱦᱤᱡ, ᱵᱟᱭ ᱥᱟᱵᱟᱭ, ᱢᱟᱱᱮ ᱠᱟᱴᱟ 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 ᱠᱟᱛᱮᱫ ᱵᱚᱱᱫᱚᱜᱼᱟ᱾ ᱢᱟᱱᱮ ᱚᱰᱤᱭᱮᱱᱥ ᱢᱟᱠᱚ ᱫᱟᱹᱲ ᱜᱮᱭᱟ ᱠᱚ ᱮᱢᱱᱤ ᱛᱮᱜᱮ, ᱟᱵᱚᱣᱟᱜ ᱤᱭᱟᱹ ᱠᱚᱨᱮ ᱢᱟ ᱟᱹᱰᱤ ᱠᱚᱢ ᱚᱰᱤᱭᱮᱱᱥ ᱠᱚ ᱡᱚᱲᱟᱜ ᱟᱠᱚ᱾ ᱮᱱ ᱨᱮᱦᱚᱸ ᱡᱩᱫᱤ ᱚᱱᱠᱟ ᱠᱟᱴᱟ ᱠᱟᱴᱟᱜᱼᱟ ᱥᱮ, ᱟᱨᱦᱚᱸ ᱚᱰᱤᱭᱮᱱᱥ ᱠᱚ ᱵᱟᱠᱚ ᱡᱚᱲᱟᱜ ᱟᱠᱚ᱾ ᱚᱱᱟ ᱦᱚᱛᱮᱡ ᱛᱮ ᱱᱚᱛᱮ ᱨᱮ ᱦᱮᱡ ᱠᱟᱛᱮᱫ ᱜᱮ ᱵᱟᱹᱲᱛᱤ ᱴᱟᱭᱤᱢ ᱫᱚ ᱞᱟᱭᱤᱵᱷ ᱠᱚᱧ ᱪᱟᱹᱞᱩ᱾ ᱦᱚᱞᱟ ᱦᱚᱸ ᱱᱚᱛᱮ ᱨᱮᱜᱮᱧ ᱪᱟᱹᱞᱩ ᱟᱠᱟᱫᱟ, ᱟᱨ ᱱᱚᱣᱟ ᱠᱷᱚᱱ ᱢᱟᱲᱟᱝ ᱫᱤᱱ ᱨᱮᱦᱚᱸ ᱱᱚᱛᱮ ᱨᱮᱜᱮ ᱦᱟᱸᱜ ᱵᱟᱹᱲᱛᱤ ᱴᱟᱭᱤᱢ ᱠᱚᱫᱚᱧ ᱞᱟᱭᱤᱵᱷ ᱠᱚᱫᱚᱧ ᱪᱟᱹᱞᱩ ᱵᱟᱲᱟᱭ ᱛᱟᱵᱚᱱᱟ᱾ ᱟᱹᱰᱤ ᱢᱩᱥᱠᱤᱞ ᱜᱮᱭᱟ, ᱢᱟᱱᱮ ᱚᱲᱟᱜ ᱥᱮᱫ ᱨᱮ ᱡᱩᱫᱤ ᱥᱟᱵ ᱠᱮᱭᱟᱭ ᱥᱮ, ᱚᱲᱟᱜ ᱠᱷᱚᱱᱟᱜ ᱦᱚᱸ ᱞᱟᱭᱤᱵᱷ ᱴᱟᱜ ᱪᱟᱹᱞᱩ ᱜᱟᱱ ᱠᱚᱜᱼᱟ᱾ ᱟᱞᱮᱭᱟᱜ ᱱᱚᱰᱮ ᱢᱟ ᱚᱱᱟ ᱢᱤᱫᱴᱟᱝ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ᱾ ᱟᱨ ᱵᱷᱤᱰᱤᱭᱳ ᱟᱯᱞᱳᱰ ᱠᱚᱨᱛᱮ ᱜᱮᱞᱮ ᱦᱟᱱᱮᱧ ᱪᱟᱞᱟᱣ ᱤᱫᱤ ᱞᱮᱱ ᱛᱟᱵᱚᱱ, ᱦᱟᱱᱛᱮ ᱪᱟᱞᱟᱣ ᱤᱫᱤ ᱦᱩᱭᱩᱜᱼᱟ᱾ ᱢᱤᱫᱴᱟᱝ ᱵᱷᱤᱰᱤᱭᱳ ᱵᱷᱳᱨ ᱛᱮᱦᱚᱸ ᱦᱟᱱᱛᱮ ᱪᱟᱞᱟᱣ ᱦᱩᱭᱩᱜ ᱛᱤᱧᱟᱹ ᱵᱷᱤᱰᱤᱭᱳ ᱟᱯᱞᱳᱰ ᱞᱟᱹᱜᱤᱫ᱾ ᱡᱮ ᱠᱳᱱᱳ ᱴᱟᱭᱤᱢ ᱜᱮ ᱡᱚᱠᱷᱚᱱ ᱜᱮ ᱵᱷᱤᱰᱤᱭᱳᱧ ᱟᱯᱞᱳᱰᱟ, ᱦᱟᱱᱛᱮ ᱪᱟᱣ ᱠᱟᱛᱮ ᱟᱯᱞᱳᱰ ᱦᱩᱭᱩᱜ ᱛᱤᱧᱟᱹ᱾ ᱥᱚᱨᱴ ᱵᱷᱤᱰᱤᱭᱳ ᱠᱷᱚᱱᱟᱜ, ᱞᱚᱝ ᱵᱷᱤᱰᱤᱭᱳ ᱠᱷᱚᱱᱟᱜ ᱟᱹᱰᱤ ᱤᱭᱟᱹ ᱜᱮᱭᱟ, ᱪᱮᱫ ᱠᱚ ᱞᱟᱹᱭᱟ ᱠᱚ, ᱟᱹᱰᱤ ᱢᱩᱥᱠᱤᱞ ᱜᱮᱭᱟ᱾ ᱢᱟᱱᱮ ᱮᱱᱛᱮ ᱨᱮᱦᱚᱸ ᱡᱮ ᱛᱟᱣ ᱪᱮᱱᱮᱞ ᱨᱮ ᱠᱟᱹᱢᱤ ᱵᱟᱲᱟ ᱦᱩᱭᱩᱜ ᱠᱟᱱᱟ, ᱴᱷᱤᱠ ᱜᱮᱭᱟ᱾ ᱦᱟᱹᱨᱭᱟᱹᱱ ᱢᱮᱱᱟᱜᱼᱟ, ᱠᱚᱥᱴᱚ ᱢᱮᱱᱟᱜᱼᱟ, ᱠᱚᱥᱴᱚ ᱯᱚᱨᱮ ᱜᱮ ᱦᱟᱸᱜ ᱥᱟᱠᱥᱮᱥ ᱯᱟᱞᱮ ᱢᱮᱱᱟᱜ ᱜᱮ᱾ ᱦᱮᱸ, ᱱᱚᱝᱠᱟ ᱠᱟᱱᱟ᱾ ᱟᱹᱰᱤ ᱢᱩᱥᱠᱤᱞ ᱜᱮᱭᱟ᱾ ᱢᱟᱱᱮ ᱱᱚᱣᱟ ᱡᱟᱭᱜᱟ ᱠᱷᱚᱱᱟᱜ ᱱᱮᱴᱣᱟᱨᱠ ᱴᱷᱤᱠ ᱥᱟᱺᱦᱤᱡ ᱠᱟᱱᱮᱠᱴ ᱵᱟᱭ ᱧᱟᱢᱟᱭ᱾ ᱛᱟᱨᱯᱚᱨ ᱦᱩᱭᱩᱜ ᱠᱟᱱᱟ 1 ᱠᱤᱞᱳᱢᱤᱴᱟᱨ, 1.5 ᱠᱤᱞᱳᱢᱤᱴᱟᱨ ᱫᱩᱨᱚᱛᱛᱚ ᱪᱟᱣ ᱠᱟᱛᱮ ᱵᱷᱤᱰᱤᱭᱳ ᱟᱯᱞᱳᱰ ᱦᱩᱭᱩᱜ ᱛᱟᱢᱟ, ᱱᱚᱣᱟ ᱢᱤᱫᱴᱟᱝ ᱥᱚᱢᱚᱥᱥᱟ ᱠᱟᱱᱟ᱾ ᱟᱨ ᱴᱷᱤᱠ ᱥᱟᱺᱦᱤᱡ ᱡᱟᱦᱟᱸᱭ ᱥᱟᱝ ᱯᱷᱳᱱ ᱛᱮᱦᱚᱸ ᱴᱷᱤᱠ ᱥᱟᱺᱦᱤᱡ ᱵᱟᱢ ᱨᱚᱯᱚᱲ ᱫᱟᱲᱮᱭᱟᱜᱼᱟ᱾ ᱢᱟᱱᱮ ᱱᱩᱱᱟᱹᱜ ᱱᱮᱴᱣᱟᱨᱠ ᱨᱮᱱᱟᱜ ᱱᱩᱱᱟᱹᱜ ᱯᱨᱚᱵᱞᱮᱢ ᱢᱮᱱᱟᱜᱼᱟ ᱥᱮ ᱵᱟᱝ, ᱟᱹᱰᱤ ᱯᱨᱚᱵᱞᱮᱢ ᱢᱮᱱᱟᱜᱼᱟ, ᱴᱷᱤᱠ ᱥᱟᱺᱦᱤᱡ ᱫᱚ ᱵᱟᱭ ᱦᱩᱭᱩᱜᱼᱟ᱾ ᱠᱟᱹᱴᱤᱡ ᱵᱮᱭᱟᱢ ᱞᱮ ᱛᱟᱵᱚᱱ ᱜᱮ᱾ ᱪᱟᱹᱥᱤᱵᱟᱹᱥᱤ ᱦᱚᱲ ᱪᱮᱫ ᱫᱚᱢ ᱵᱮᱭᱟᱢᱟ? ᱠᱟᱹᱢᱤ ᱜᱮ, ᱡᱮ ᱠᱟᱹᱢᱤ ᱠᱚ ᱢᱮᱱᱟᱜᱼᱟ ᱥᱮ ᱵᱟᱝ, ᱚᱱᱟ ᱠᱟᱹᱢᱤ ᱛᱮᱜᱮ ᱦᱟᱸᱜ ᱵᱮᱭᱟᱢ ᱠᱚᱫᱚ ᱚᱞᱨᱮᱰᱤ ᱟᱡ ᱛᱮᱜᱮ ᱦᱩᱭᱩᱜᱼᱟ ᱦᱟᱸᱜ᱾ ᱥᱟᱱᱟᱢ ᱠᱚᱜᱮ ᱠᱚᱢᱮᱱᱴ ᱛᱟᱵᱚᱱ ᱯᱮ ᱦᱟᱸᱜ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱟᱠᱟᱥ ᱯᱟᱜᱽᱞᱟ ᱤᱱᱟᱹ ᱠᱟᱛᱷᱟ ᱜᱮ ᱢᱮᱱᱮᱫ ᱛᱟᱵᱚᱱᱟᱭ, मेरा सॉन्ग का थंबनेल गाना का रहेगा, सॉन्ग वीडियो ᱞᱟᱦᱟ ᱞᱟᱦᱟ ᱫᱩᱞᱟᱹᱲ᱾ ᱟᱹᱰᱤ ᱱᱟᱯᱟᱭ, ᱞᱟᱦᱟ ᱞᱟᱦᱟ ᱫᱩᱞᱟᱹᱲ᱾ ᱟᱪᱪᱷᱟ, ᱟᱯᱞᱳᱰ ᱦᱩᱭ ᱞᱮᱱᱠᱷᱟᱱ ᱜᱮ ᱦᱟᱸᱜ ᱟᱹᱰᱤ ᱠᱩᱭᱤᱠᱞᱤ ᱧᱮᱞ ᱦᱩᱭᱩᱜᱼᱟ᱾ ᱞᱟᱦᱟ ᱞᱟᱦᱟ ᱫᱩᱞᱟᱹᱲ, ᱟᱹᱰᱤ ᱢᱚᱡᱽ ᱛᱷᱟᱢᱵᱱᱮᱞ ᱜᱟᱱᱟ᱾ ᱟᱪᱪᱷᱟ, ᱞᱟᱦᱟ ᱞᱟᱦᱟ ᱫᱩᱞᱟᱹᱲ, ᱟᱹᱰᱤ ᱢᱚᱡᱽ, ᱟᱹᱰᱤ ᱵᱮᱥ ᱜᱮ ᱴᱟᱭᱴᱮᱞ ᱫᱚ, ᱟᱹᱰᱤ ᱵᱮᱥ ᱴᱟᱭᱴᱮᱞ ᱯᱮ ᱥᱟᱵ ᱨᱟᱠᱟᱵ ᱟᱠᱟᱫᱟ ᱯᱮ, ᱞᱟᱦᱟ ᱞᱟᱦᱟ ᱫᱩᱞᱟᱹᱲ᱾ ᱟᱨ ᱨᱤᱞᱤᱡᱽ ᱠᱚᱢᱯᱞᱤᱴ ᱦᱩᱭ ᱠᱟᱱᱟ ᱥᱮ ᱟᱹᱣᱨᱤᱭᱟᱜᱼᱟ ᱦᱟᱸᱜ? ᱟᱠᱟᱥ ᱯᱟᱜᱽᱞᱟ, ᱞᱟᱹᱭ ᱛᱟᱞᱟᱝ ᱢᱮ, ᱠᱚᱢᱯᱞᱤᱴ ᱦᱩᱭ ᱠᱟᱱᱟ ᱥᱮᱨᱮᱧ, ᱡᱟᱦᱟᱸ ᱠᱟᱹᱢᱤ ᱵᱟᱹᱠᱤ ᱠᱚ ᱛᱟᱦᱮᱸ ᱠᱟᱱᱟ, ᱚᱱᱟ ᱠᱚᱢᱯᱞᱤᱴ ᱦᱩᱭ ᱠᱟᱱᱟ ᱥᱮ ᱟᱹᱣᱨᱤ? ᱟᱨ ᱚᱠᱟ ᱪᱮᱱᱮᱞ ᱠᱷᱚᱱᱟᱜ ᱦᱟᱸᱜ ᱦᱤᱡᱩᱜ ᱠᱟᱱᱟ? ᱟᱢᱟᱜ ᱪᱮᱱᱮᱞ ᱠᱷᱚᱱᱟᱜ ᱥᱮ ᱚᱠᱟ ᱪᱮᱱᱮᱞ ᱠᱷᱚᱱᱟᱜ? ᱞᱟᱦᱟ ᱞᱟᱦᱟ ᱫᱩᱞᱟᱹᱲ᱾ ᱟᱹᱰᱤ ᱢᱚᱡᱽ ᱴᱟᱭᱴᱮᱞ ᱴᱟᱜ ᱫᱚ ᱟᱹᱰᱤ ᱵᱮᱥ, ᱟᱹᱰᱤ ᱥᱚᱨᱴ ᱴᱟᱭᱴᱮᱞ, ᱟᱹᱰᱤ ᱵᱮᱥ ᱴᱟᱭᱴᱮᱞ ᱠᱟᱱᱟ, ᱞᱟᱦᱟ ᱞᱟᱦᱟ ᱫᱩᱞᱟᱹᱲ᱾ ᱟᱫᱚ ᱞᱟᱭᱤᱵᱷ ᱫᱚ ᱦᱟᱢᱮᱥᱟ ᱜᱮ ᱦᱟᱸᱜ ᱦᱮᱡ ᱦᱩᱭᱩᱜ, ᱞᱟᱭᱤᱵᱷ ᱠᱚᱨᱟᱣ ᱤᱫᱤ ᱦᱩᱭᱩᱜ ᱛᱤᱧᱟᱹ, ᱪᱮᱫᱟᱜ ᱥᱮ ᱣᱟᱪ ᱴᱟᱭᱤᱢ ᱵᱟᱝᱠᱷᱟᱱ ᱵᱟᱭ ᱯᱮᱨᱮᱡ ᱞᱟᱹᱜᱤᱫᱚᱜᱼᱟᱭ᱾ ᱞᱟᱭᱤᱵᱷ ᱫᱚ ᱦᱟᱢᱮᱥᱟ ᱜᱮ, ᱢᱟᱲᱟᱝ ᱦᱚᱸ ᱢᱤᱫᱴᱟᱝ ᱫᱟᱫᱟ ᱦᱚᱲ, ᱟᱵᱚ ᱤᱭᱩᱴᱩᱵᱟᱨ ᱫᱟᱫᱟ ᱜᱮ ᱢᱤᱫᱴᱟᱝ ᱮ ᱞᱟᱹᱭ ᱟᱹᱫᱤᱧᱟᱭ, 1K subscriber ᱢᱟ ᱟᱹᱰᱤ ᱡᱚᱞᱫᱤ ᱠᱚ ᱯᱩᱨᱚᱱᱚᱜᱼᱟ, ᱛᱚ ᱣᱟᱪ ᱴᱟᱭᱤᱢ ᱯᱮᱨᱮᱡ ᱜᱮ ᱦᱟᱸᱜ ᱟᱹᱰᱤ ᱢᱩᱥᱠᱤᱞ ᱜᱚᱫᱚᱜᱼᱟ, ᱣᱟᱪ ᱴᱟᱭᱤᱢ ᱯᱩᱨᱟᱹᱣ ᱜᱮ ᱦᱟᱸᱜ ᱟᱹᱰᱤ ᱢᱩᱥᱠᱤᱞ ᱜᱚᱫᱚᱜᱼᱟ᱾ ᱣᱟᱪ ᱴᱟᱭᱤᱢ ᱯᱩᱨᱟᱹᱣ ᱛᱮᱢᱟ ᱞᱟᱭᱤᱵᱷ ᱵᱮᱜᱚᱨ ᱢᱟ ᱮᱴᱟᱜ ᱡᱟᱭᱜᱟ ᱠᱷᱚᱱᱟᱜ ᱫᱚ ᱦᱟᱸᱜ ᱵᱟᱝ ᱦᱤᱡᱩᱜᱼᱟ᱾ 1K subscriber ᱢᱟ ᱟᱹᱰᱤ ᱞᱚᱜᱚᱱ ᱠᱚ ᱯᱩᱨᱟᱹᱜ ᱟᱠᱚ᱾ ᱣᱟᱪ ᱴᱟᱭᱤᱢ ᱜᱮ ᱡᱷᱚᱛᱚ ᱠᱷᱚᱱᱟᱜ ᱢᱩᱥᱠᱤᱞ ᱥᱚᱢᱚᱥᱥᱟ ᱫᱚ ᱦᱩᱭᱩᱜ ᱠᱟᱱᱟ, ᱣᱟᱪ ᱴᱟᱭᱤᱢ ᱜᱮ, ᱴᱟᱭᱤᱢ ᱵᱟᱢ ᱯᱩᱨᱟᱹᱣ ᱫᱟᱲᱮᱭᱟᱜᱼᱟ᱾ ᱱᱚᱣᱟ ᱨᱮᱫᱚ ᱚᱱᱟᱜᱮ ᱡᱷᱚᱛᱚ ᱠᱷᱚᱱᱟᱜ ᱯᱷᱟᱥᱴ ᱥᱚᱢᱚᱥᱥᱟ ᱦᱩᱭᱩᱜ ᱠᱟᱱᱟ, ᱣᱟᱪ ᱴᱟᱭᱤᱢ ᱯᱮᱨᱮᱡ ᱜᱮ ᱟᱹᱰᱤ ᱟᱸᱡᱷᱟᱴ ᱵᱩᱡᱷᱟᱹᱣ ᱜᱚᱫᱚᱜ ᱜᱮᱭᱟ᱾ ᱟᱨ ᱵᱷᱤᱭᱩᱡᱽ ᱠᱚᱦᱚᱸ ᱡᱷᱚᱛᱚ ᱴᱷᱤᱠ ᱴᱷᱟᱠ ᱜᱮᱭᱟ, ᱣᱟᱪ ᱴᱟᱭᱤᱢ ᱯᱮᱨᱮᱡ ᱛᱮᱜᱮ ᱟᱹᱰᱤ ᱫᱤᱱ ᱥᱚᱢᱚᱭ ᱞᱟᱜᱟᱣ ᱜᱚᱫᱚᱜ ᱠᱟᱱᱟ᱾ ᱟᱫᱚ ᱱᱚᱣᱟ ᱞᱟᱭᱤᱵᱷ ᱦᱟᱢᱮᱥᱟ ᱠᱚᱨᱟᱣ ᱤᱫᱤ ᱞᱮᱠᱷᱟᱱ ᱛᱟᱦᱚᱞᱮ ᱣᱟᱪ ᱴᱟᱭᱤᱢ ᱦᱚᱸ ᱦᱟᱸᱜ ᱟᱹᱰᱤ ᱞᱚᱜᱚᱱ᱾ ᱮᱱ ᱨᱮᱦᱚᱸ ᱤᱧ ᱫᱚ ᱟᱹᱰᱤ ᱢᱟᱲᱟᱝ ᱠᱷᱚᱱᱟᱜ ᱜᱤᱧ ᱠᱚᱨᱟᱣ ᱟᱹᱜᱩ ᱟᱠᱟᱫ ᱜᱮᱭᱟ᱾ ᱠᱚᱢ ᱠᱚᱢ ᱛᱮ ᱡᱚᱠᱷᱚᱱ ᱪᱮᱫᱠᱟ ᱥᱚᱢᱚᱭ ᱧᱟᱢ ᱟᱠᱟᱱᱟ ᱚᱱᱠᱟ ᱠᱚᱨᱟᱣ ᱟᱹᱜᱩ ᱦᱩᱭ ᱟᱠᱟᱱᱟ᱾ ᱟᱨᱦᱚᱸ ᱦᱤᱡᱩᱜ ᱠᱟᱱ ᱫᱤᱱ ᱨᱮᱦᱚᱸ ᱵᱟᱹᱲᱛᱤ ᱠᱷᱚᱱ ᱵᱟᱹᱲᱛᱤᱧ ᱦᱤᱡᱩᱜ ᱛᱟᱵᱚᱱᱟ ᱦᱟᱸᱜ, ᱞᱟᱭᱤᱵᱷ ᱨᱮᱧ ᱪᱮᱥᱴᱟᱭᱮᱫᱟ ᱦᱟᱸᱜ ᱟᱹᱰᱤ ᱞᱚᱜᱚᱱ ᱫᱷᱟᱨᱟ ᱡᱟᱛᱮ ᱣᱟᱪ ᱴᱟᱭᱤᱢ ᱯᱮᱨᱮᱡ ᱞᱮᱱᱠᱷᱟᱱ ᱢᱚᱱᱤᱴᱟᱭᱡᱮᱥᱚᱱ ᱚᱱ ᱜᱟᱱᱚᱜᱼᱟ᱾ ᱟᱹᱰᱤ ᱜᱟᱱ ᱜᱮ ᱵᱟᱹᱠᱤ ᱜᱮᱭᱟ, ᱢᱟᱱᱮ 1500, 1600 ᱣᱟᱪ ᱴᱟᱭᱤᱢ ᱢᱟᱱᱮ ᱵᱚᱦᱩᱛ ᱟᱹᱰᱤ, ᱮᱱ ᱨᱮᱦᱚᱸ ᱠᱚᱨᱟᱣ ᱤᱫᱤ ᱦᱩᱭᱩᱜ ᱜᱮᱭᱟ᱾ ᱟᱨ ᱱᱚᱛᱮ ᱵᱷᱤᱰᱤᱭᱳ ᱠᱚᱦᱚᱸ ᱤᱭᱟᱹ ᱦᱩᱭᱩᱜᱼᱟ᱾ गाना कंप्लीट हो गया है मेरा, ही चैनल में अपलोड होगा, वीडियो कंप्लीट नहीं हुआ है, सब्सक्राइबर पूरा नहीं होने की वजह। ᱟᱪᱪᱷᱟ, ᱜᱟᱱᱟ ᱠᱚᱢᱯᱞᱤᱴ ᱦᱩᱭ ᱠᱟᱱᱟ ᱟᱨ ᱵᱷᱤᱰᱤᱭᱳ ᱠᱚᱢᱯᱞᱤᱴ ᱦᱚᱸ ᱦᱩᱭ ᱠᱟᱱᱟ, ᱥᱩᱫᱷᱩ ᱥᱟᱵᱥᱠᱨᱟᱭᱵᱟᱨ ᱟᱹᱣᱨᱤ ᱯᱩᱨᱚᱱᱚᱜ ᱠᱷᱟᱹᱛᱤᱨ ᱜᱮ ᱱᱚᱣᱟ ᱤᱭᱟᱹ ᱠᱟᱱᱟ᱾ ᱟᱪᱪᱷᱟ, ᱟᱹᱰᱤ ᱞᱚᱜᱚᱱ ᱠᱚ ᱦᱩᱭ ᱜᱚᱫᱚᱜᱼᱟ ᱦᱟᱸᱜ, ᱟᱹᱰᱤ ᱞᱚᱜᱚᱱ᱾ ᱱᱤᱝᱠᱟᱹ ᱜᱮ ᱠᱚᱱᱴᱤᱱᱤᱭᱩ ᱡᱮᱢᱚᱱ ᱵᱷᱤᱰᱤᱭᱳᱢ ᱟᱯᱞᱳᱰ ᱤᱫᱤᱭᱮᱫᱟ, ᱱᱤᱝᱠᱟᱹ ᱜᱮ ᱟᱯᱞᱳᱰ ᱤᱫᱤᱭ ᱛᱟᱵᱚᱱ ᱢᱮ, ᱟᱹᱰᱤ ᱞᱚᱜᱚᱱ ᱫᱷᱟᱨᱟ ᱠᱚ ᱦᱩᱭ ᱜᱚᱫᱚᱜᱼᱟ᱾ ᱟᱨ ᱤᱧ ᱢᱟ ᱯᱨᱟᱭ ᱛᱤᱱᱟᱹᱜ ᱜᱟᱱ ᱟᱵᱚ ᱱᱚᱣᱟ ᱠᱚᱨᱮ ᱢᱮᱱᱟᱜ ᱠᱚᱣᱟ ᱦᱟᱸᱜ, ᱟᱵᱚ ᱡᱚᱛᱚ ᱜᱩᱞᱟᱹ ᱪᱤᱱᱟ ᱯᱚᱨᱤᱪᱤᱛᱚ ᱢᱮᱱᱟᱜ ᱵᱚᱱᱟ, ᱟᱞᱮ ᱡᱚᱛᱚ ᱜᱩᱞᱟᱹ ᱟᱞᱮ ᱯᱷᱨᱮᱱᱰ ᱢᱟᱱᱮ ᱜᱟᱛᱮ ᱥᱟᱨᱠᱮᱞ ᱨᱮ ᱛᱤᱱᱟᱹᱜ ᱜᱟᱱ ᱜᱟᱛᱮ ᱠᱚᱲᱟ ᱠᱚ ᱢᱮᱱᱟᱜ ᱠᱚᱣᱟ, ᱡᱷᱚᱛᱚ ᱠᱚᱣᱟᱜ ᱪᱮᱱᱮᱞ ᱛᱮᱜᱮ ᱟᱵᱚ ᱵᱟᱲᱟᱭ ᱦᱚᱲᱟᱜ ᱪᱮᱱᱮᱞ ᱠᱚᱫᱚ ᱵᱟᱹᱲᱛᱤ ᱠᱷᱚᱱ ᱵᱟᱹᱲᱛᱤᱧ ᱥᱟᱵᱥᱠᱨᱟᱭᱤᱵ ᱠᱟᱜ ᱠᱟᱛᱮ ᱤᱧ ᱫᱚᱦᱚ ᱠᱟᱫᱟ᱾ ᱜᱟᱛᱮ ᱠᱚᱲᱟ ᱠᱚ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱱᱚᱣᱟᱴᱟᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱹᱰᱤ ᱜᱟᱱ ᱱᱚᱰᱮ ᱠᱷᱚᱱᱟᱜ ᱢᱮᱠᱥᱤᱢᱟᱢ 50ᱴᱤ ᱞᱮᱠᱟ ᱥᱟᱵᱥᱠᱨᱟᱭᱵᱟᱨ ᱤᱧ ᱮᱢ ᱟᱠᱟᱫ ᱠᱚᱣᱟ᱾ ᱛᱤᱱᱟᱹᱜ ᱜᱟᱱ ᱟᱵᱚ ᱠᱚᱣᱟᱜ ᱪᱮᱱᱮᱞ ᱠᱚ ᱢᱮᱱᱟᱜ ᱛᱟᱵᱚᱱᱟ, ᱱᱚᱜᱼᱚᱭ ᱡᱚᱛᱚ ᱜᱩᱞᱟᱹ ᱟᱵᱚ ᱵᱚ ᱨᱚᱯᱚᱲ ᱵᱟᱲᱟᱜ ᱠᱟᱱᱟ ᱵᱚ, ᱪᱮᱱᱮᱞ ᱛᱮᱵᱚ ᱧᱟᱯᱟᱢ ᱵᱟᱲᱟᱜ ᱠᱟᱱᱟ, ᱟᱹᱰᱤ ᱜᱟᱱ ᱦᱚᱲᱟᱜ ᱜᱮ ᱦᱟᱸᱜ ᱥᱟᱵᱥᱠᱨᱟᱭᱤᱵ ᱤᱧ ᱠᱚᱨᱟᱣ ᱠᱟᱫᱟ᱾ ᱟᱹᱰᱤ ᱞᱚᱜᱚᱱ ᱠᱚ ᱯᱩᱨᱟᱹᱣ ᱜᱚᱫᱚᱜᱼᱟ ᱦᱟᱸᱜ᱾ ᱤᱧ ᱦᱚᱧ ᱵᱷᱟᱹᱵᱤᱛ ᱞᱮᱫ ᱛᱟᱦᱮᱸᱫ ᱢᱤᱫᱴᱟᱝ, ᱦᱟᱯᱮ ᱯᱷᱟᱥᱴ ᱯᱷᱳᱱ ᱵᱟᱝ ᱠᱤᱨᱤᱧ ᱞᱮᱱᱠᱷᱟᱱ ᱦᱟᱸᱜ ᱮᱴᱟᱜ ᱠᱤᱪᱷᱩ ᱫᱚ ᱦᱟᱸᱜ ᱵᱟᱹᱧ ᱪᱤᱱᱛᱟᱹᱭᱮᱫᱟ᱾ ᱯᱷᱟᱥᱴ ᱱᱤᱛᱚᱜ ᱱᱚᱣᱟ ᱜᱮ ᱢᱟᱨᱟᱝ ᱥᱚᱢᱚᱥᱥᱟᱭ ᱫᱮᱠᱷᱟᱣ ᱫᱟᱭ᱾ ᱱᱚᱣᱟ ᱯᱷᱳᱱ ᱢᱤᱫᱴᱟᱝ ᱠᱤᱨᱤᱧ ᱦᱩᱭᱩᱜᱼᱟ᱾ ᱯᱷᱟᱥᱴ ᱱᱤᱭᱟᱹ ᱯᱨᱚᱵᱞᱮᱢᱴᱟᱜ ᱯᱳᱭᱞᱳ ᱥᱚᱨᱴ ᱟᱣᱩᱴ ᱦᱩᱭ ᱞᱮᱱᱜᱮ, ᱛᱟᱨᱯᱚᱨᱮ ᱦᱟᱸᱜ ᱮᱴᱟᱜ ᱪᱤᱱᱛᱟᱹ ᱵᱷᱟᱵᱽᱱᱟ ᱠᱚᱨᱟᱣ ᱦᱩᱭᱩᱜᱼᱟ ᱦᱟᱸᱜ᱾ ᱞᱟᱭᱤᱠ, ᱞᱟᱭᱤᱠ ᱰᱟᱱ᱾ ᱯᱷᱮᱢᱤᱞᱤ ᱴᱟᱭᱤᱯ ᱠᱟ ᱜᱟᱱᱟ᱾ ᱟᱪᱪᱷᱟ, ᱟᱹᱰᱤ ᱢᱚᱡᱽ ᱜᱮᱭᱟ ᱯᱷᱮᱢᱤᱞᱤ ᱴᱟᱭᱤᱯ ᱠᱟ ᱜᱟᱱᱟ ᱛᱚ ᱡᱷᱚᱛᱚ ᱚᱰᱤᱭᱮᱱᱥ ᱠᱚ ᱧᱮᱞᱟ ᱠᱚ᱾ ᱯᱷᱮᱢᱤᱞᱤ ᱞᱮᱠᱟᱱᱟᱜ ᱜᱟᱱᱟ ᱠᱚᱫᱚ ᱥᱮ ᱡᱷᱚᱛᱚ ᱚᱰᱤᱭᱮᱱᱥ ᱠᱚ ᱧᱮᱞᱟ ᱠᱚ᱾ ᱡᱷᱚᱛᱚ ᱢᱟᱱᱮ ᱚᱞᱨᱟᱣᱩᱱᱰᱟᱨ ᱚᱰᱤᱭᱮᱱᱥ ᱚᱱᱟ ᱨᱮᱫᱚ ᱠᱚ ᱛᱟᱦᱮᱱᱟ ᱠᱚ, ᱚᱞᱨᱟᱣᱩᱱᱰᱟᱨ᱾ ᱟᱨ ᱤᱱᱠᱟᱹᱱᱟᱜ ᱜᱮ ᱱᱤᱛᱚᱜ ᱵᱟᱹᱲᱛᱤ ᱪᱟᱞᱟᱜ ᱠᱟᱱᱟ, ᱤᱱᱠᱟᱹᱱᱟᱜ ᱜᱟᱱᱟ ᱜᱮ ᱟᱹᱰᱤ ᱵᱟᱹᱲᱛᱤ ᱪᱟᱞᱟᱜ ᱠᱟᱱᱟ᱾ ᱚᱱᱮ ᱤᱭᱟᱹ ᱛᱟᱹᱠᱤᱱᱟᱜ ᱛᱟᱦᱮᱸ ᱠᱟᱱ ᱛᱟᱹᱠᱤᱱᱟ, ᱩᱱᱠᱤᱱᱟᱜ ᱟᱹᱰᱤ ᱪᱮᱦᱨᱟ ᱥᱮᱨᱮᱧ ᱦᱚᱸ ᱟᱹᱰᱤ ᱢᱚᱡᱽ ᱫᱷᱟᱨᱟ ᱥᱮᱨᱮᱧ ᱛᱟᱦᱮᱸ ᱠᱟᱱᱟ᱾ ᱩᱱᱠᱤᱱ ᱦᱚᱸ ᱟᱹᱰᱤ ᱢᱚᱡᱽ ᱫᱷᱟᱨᱟ ᱥᱮᱨᱮᱧ, ᱨᱚᱢᱮᱥ ᱫᱟᱫᱟ ᱛᱟᱹᱠᱤᱱᱟᱜ ᱟᱹᱰᱤ ᱜᱟᱱ ᱵᱷᱤᱭᱩᱥ ᱪᱟᱞᱟᱣᱱᱟ᱾ ᱩᱱᱠᱤᱱᱟᱜ ᱦᱚᱸ ᱥᱮᱢ ᱚᱱᱠᱟ ᱢᱤᱫᱴᱟᱝ ᱤᱭᱟᱹ ᱛᱟᱦᱮᱸ ᱠᱟᱱ ᱛᱟᱦᱮᱸᱫ, ᱪᱮᱫ ᱠᱚ ᱢᱮᱱᱟ, ᱯᱷᱮᱢᱤᱞᱤ ᱴᱟᱭᱤᱯᱟᱜ ᱜᱮ ᱛᱟᱦᱮᱸ ᱠᱟᱱ ᱛᱟᱦᱮᱸᱫ, ᱟᱹᱰᱤ ᱢᱚᱡᱽ ᱪᱟᱞᱟᱣ ᱠᱟᱱᱟ᱾ ᱟᱹᱰᱤ ᱱᱟᱯᱟᱭ ᱪᱟᱞᱟᱜᱼᱟ ᱦᱟᱸᱜ ᱱᱚᱣᱟ ᱦᱚᱸ᱾ ᱯᱷᱮᱢᱤᱞᱤ ᱴᱟᱭᱤᱯᱟᱜ ᱜᱟᱱᱟ ᱜᱮ ᱵᱟᱹᱲᱛᱤ ᱠᱚ ᱧᱮᱞᱟ ᱠᱚ, ᱢᱟᱱᱮ ᱯᱷᱩᱞ ᱣᱟᱪ ᱠᱚ ᱮᱢ ᱦᱚᱴᱚ ᱠᱟᱜᱼᱟ, ᱥᱟᱶᱛᱮ ᱡᱷᱚᱛᱚ ᱚᱰᱤᱭᱮᱱᱥ ᱠᱚ ᱧᱟᱢᱚᱜᱼᱟ ᱠᱚ᱾ ᱚᱱᱠᱟᱱᱟᱜ ᱥᱮᱨᱮᱧ ᱜᱮ ᱱᱚᱝᱠᱟᱱ ᱪᱮᱱᱮᱞ ᱠᱚᱨᱮ ᱫᱚ ᱦᱟᱸᱜ ᱟᱯᱞᱳᱰ ᱞᱮᱠᱷᱟᱱ ᱚᱞ ᱚᱰᱤᱭᱮᱱᱥ ᱠᱚ ᱛᱟᱦᱮᱱᱟᱠᱚ, ᱯᱩᱨᱟᱹ ᱚᱞ ᱚᱰᱤᱭᱮᱱᱥ ᱠᱚ ᱛᱟᱦᱮᱱᱟᱠᱚ᱾ ᱟᱨ ᱱᱮᱛᱟᱨ ᱢᱟ ᱥᱮᱨᱮᱧ ᱠᱚᱨᱮᱱᱟᱜ ᱢᱟ ᱤᱭᱟᱹ ᱜᱮ ᱵᱟᱹᱱᱩᱜᱼᱟ, ᱟᱹᱰᱤ ᱨᱚᱠᱚᱢᱟᱜ ᱥᱮᱨᱮᱧ ᱠᱚᱠᱚ ᱵᱮᱱᱟᱣ ᱠᱟᱫᱟ ᱠᱚ᱾ ᱪᱮᱫ ᱠᱚ ᱞᱟᱹᱭᱟ ᱠᱚ, ᱠᱷᱟᱭᱟᱲ ᱠᱷᱩᱭᱩᱲ ᱪᱮᱫ ᱠᱟᱱᱟᱜ ᱪᱚ, ᱟᱞᱮ ᱵᱮᱝᱜᱚᱞ ᱫᱤᱥᱚᱢ ᱥᱮᱨᱮᱧ ᱥᱮᱫ ᱢᱟ ᱟᱨᱦᱚᱸ ᱵᱷᱮᱜᱟᱨ ᱜᱮᱭᱟ ᱦᱟᱸᱜ᱾ ᱟᱹᱰᱤ ᱵᱷᱮᱜᱟᱨ ᱫᱷᱟᱨᱟ ᱥᱮᱨᱮᱧ ᱠᱟᱱᱟ ᱟᱞᱮ ᱵᱮᱝᱜᱚᱞ ᱫᱤᱥᱚᱢ ᱥᱮᱱᱟᱜ ᱫᱚ᱾ ᱱᱚᱣᱟ ᱪᱮᱱᱮᱞ ᱦᱚᱸ ᱯᱷᱟᱥᱴᱮ ᱦᱟᱯᱮ ᱦᱟᱸᱜ, ᱯᱚᱨᱮ ᱪᱤᱱᱛᱟᱹ ᱵᱷᱟᱵᱽᱱᱟ ᱫᱚ ᱟᱹᱰᱤ ᱢᱟᱨᱟᱝ ᱜᱮ ᱢᱮᱱᱟᱜᱼᱟ᱾ ᱱᱚᱣᱟ ᱣᱟᱪ ᱴᱟᱭᱤᱢ ᱵᱟᱝ ᱯᱮᱨᱮᱡ ᱫᱷᱟᱹᱵᱤᱡ ᱛᱮᱫᱚ ᱪᱮᱫ ᱦᱚᱸ ᱵᱟᱭ ᱪᱤᱠᱟᱹᱜ ᱠᱟᱱᱟ᱾ ᱛᱟᱨᱯᱚᱨ ᱪᱟᱥ ᱟᱵᱟᱫ ᱨᱮᱦᱚᱸ ᱟᱹᱰᱤ ᱜᱟᱱ ᱴᱟᱠᱟ ᱯᱚᱭᱥᱟ ᱠᱚᱦᱚᱸ ᱦᱟᱸᱜ ᱰᱟᱞᱟᱣ ᱠᱟᱱᱟ, ᱚᱱᱛᱮᱱᱟᱜ ᱠᱤᱪᱷᱩ ᱵᱟᱠᱚ ᱞᱟᱹᱭᱟ ᱠᱚ ᱯᱮᱱᱰᱤᱝ ᱨᱮ ᱞᱮᱠᱟ, ᱚᱱᱟ ᱨᱮᱦᱚᱸ ᱴᱟᱠᱟ ᱯᱚᱭᱥᱟ ᱠᱚᱦᱚᱸ ᱯᱮᱱᱰᱤᱝ ᱞᱮᱠᱟ ᱢᱮᱱᱟᱜᱼᱟ᱾ ᱚᱱᱟ ᱦᱚᱛᱮᱡ ᱛᱮ ᱢᱟᱱᱮ ᱥᱚᱝᱥᱟᱨ ᱨᱮᱱᱟᱜ ᱟᱹᱰᱤ ᱜᱟᱱ ᱦᱟᱱᱛᱮ ᱱᱟᱛᱮᱱᱟᱜ ᱡᱟᱞᱟ ᱡᱷᱟᱢᱮᱞᱟ ᱥᱟᱢᱵᱲᱟᱣ ᱠᱟᱛᱮ ᱦᱟᱸᱜ ᱠᱚᱨᱟᱣ ᱦᱩᱭᱩᱜ ᱠᱟᱱᱟ᱾ ᱟᱫᱚ ᱯᱷᱳᱱ ᱯᱷᱟᱥᱴ ᱥᱴᱮᱯ ᱦᱩᱭᱩᱜ ᱠᱟᱱᱟ, ᱯᱷᱳᱱ ᱯᱳᱭᱞᱳ ᱠᱤᱨᱤᱧ ᱦᱩᱭᱩᱜᱼᱟ ᱦᱟᱸᱜ᱾ ᱟᱨ ᱱᱤᱛᱚᱜ ᱮᱠᱫᱚᱢ ᱠᱳᱣᱟᱞᱤᱴᱤ ᱮᱠᱫᱚᱢ ᱠᱷᱟᱨᱟᱯ ᱩᱛᱟᱹᱨ ᱟᱠᱟᱱᱟ᱾ ᱱᱚᱜᱼᱚᱭ ᱛᱚ ᱧᱮᱞ ᱫᱟᱲᱮᱭᱟᱜ ᱠᱟᱱᱟ, ᱯᱩᱨᱟᱹᱴᱟ ᱜᱮ ᱵᱮᱠᱟᱨ ᱟᱠᱟᱱᱟ ᱮᱢᱱᱤ ᱛᱮᱜᱮ ᱠᱟᱹᱴᱤᱡ᱾ ᱚᱱᱟ ᱦᱚᱛᱮᱡ ᱛᱮᱜᱮ ᱟᱨᱦᱚᱸ ᱚᱱᱠᱟ ᱛᱮᱜᱮ ᱦᱟᱸᱜ ᱞᱟᱭᱤᱵᱷ ᱠᱚᱨᱟᱣ ᱤᱫᱤ ᱦᱩᱭᱩᱜᱼᱟ, ᱵᱷᱟᱜᱮ ᱞᱳᱠᱮᱥᱚᱱ ᱧᱮᱞ ᱠᱟᱛᱮ ᱡᱮ ᱵᱷᱟᱜᱮ ᱯᱷᱩᱴᱮᱡᱽ ᱴᱟᱜ ᱦᱮᱡ ᱞᱮᱱᱠᱷᱟᱱ ᱚᱱᱠᱟ ᱠᱟᱛᱮ ᱜᱮ ᱦᱟᱸᱜ ᱠᱚᱨᱟᱣ ᱤᱫᱤ ᱦᱩᱭᱩᱜᱼᱟ ᱞᱟᱭᱤᱵᱷ ᱠᱚᱫᱚ᱾ ᱠᱚᱢ ᱥᱮ ᱠᱚᱢ 1 ᱜᱷᱚᱱᱴᱟ, ᱫᱤᱱ ᱴᱤ ᱨᱮ 1 ᱜᱷᱚᱱᱴᱟ ᱠᱟᱛᱮ ᱫᱚ ᱦᱟᱸᱜ ᱞᱟᱭᱤᱵᱷ ᱦᱮᱡ ᱛᱮᱜᱮ ᱦᱩᱭᱩᱜᱼᱟ, ᱠᱚᱢ ᱠᱟᱛᱮ 1 ᱜᱷᱚᱱᱴᱟ ᱠᱟᱛᱮ ᱫᱚ ᱦᱟᱸᱜ ᱞᱟᱭᱤᱵᱷ ᱠᱚᱨᱟᱣ ᱛᱮᱜᱮ ᱦᱩᱭᱩᱜᱼᱟ᱾ ᱯᱩᱨᱟᱹ ᱧᱩᱛ ᱩᱛᱟᱹᱨ ᱟᱠᱟᱱᱟ᱾ ᱟᱨ ᱮᱢᱱᱤ ᱛᱮᱜᱮ ᱛᱮᱦᱮᱧᱟᱜ ᱫᱤᱱ ᱫᱚ ᱯᱩᱨᱟᱹ ᱠᱩᱣᱟᱹᱥᱟ ᱠᱮᱭᱟ᱾ ᱱᱤᱛ ᱟᱱᱟ ᱵᱮᱲᱟᱭ ᱨᱟᱠᱟᱵ ᱟᱠᱟᱱᱟᱭ ᱱᱚᱛᱮ ᱠᱷᱚᱱᱟᱜ ᱯᱷᱤᱨᱤᱞ ᱯᱷᱤᱨᱤᱞ᱾ ᱵᱟᱭ ᱧᱮᱞᱚᱜ ᱠᱟᱱᱟ᱾ ᱦᱟᱹᱱᱤ ᱦᱩᱰᱤᱧ ᱥᱟᱺᱦᱤᱡ ᱮ ᱧᱮᱞᱚᱜ ᱠᱟᱱᱟᱭ, ᱟᱹᱰᱤ ᱦᱩᱰᱤᱧ ᱥᱟᱺᱦᱤᱡ ᱮ ᱧᱮᱞᱚᱜ ᱠᱟᱱᱟᱭ᱾ दूसरा गाना भी हम लिख लिया है, सिर्फ रिकॉर्डिंग करना बाकी है। ᱟᱪᱪᱷᱟ, ᱫᱚᱥᱟᱨ ᱜᱟᱱᱟ ᱦᱚᱸ ᱦᱟᱸᱜ ᱚᱞᱨᱮᱰᱤ ᱨᱮᱰᱤ ᱟᱠᱟᱱᱟ ᱥᱠᱨᱤᱯᱴ ᱫᱚ, ᱥᱩᱫᱷᱩ ᱨᱮᱠᱚᱨᱰᱤᱝ ᱵᱟᱹᱠᱤ ᱜᱮᱭᱟ᱾ ᱟᱨ ᱟᱯᱮ ᱚᱱᱛᱮ ᱚᱱᱟ ᱫᱤᱥᱚᱢ ᱨᱮᱢᱟ ᱨᱮᱠᱚᱨᱰᱤᱝ ᱞᱟᱹᱜᱤᱫ ᱛᱮ ᱛᱤᱱᱟᱹᱜ ᱴᱟᱠᱟ ᱠᱷᱚᱨᱪᱟᱜ ᱠᱟᱱᱟ? ᱥᱩᱫᱷᱩ ᱜᱟᱱᱟ ᱨᱮᱠᱚᱨᱰᱤᱝ ᱞᱟᱹᱜᱤᱫ ᱛᱮ? ᱟᱠᱟᱥ ᱯᱟᱜᱽᱞᱟ ᱵᱞᱚᱜ, ᱱᱟᱥᱮᱱᱟᱜ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱪᱮᱫ ᱞᱮᱠᱟ ᱠᱷᱚᱨᱪᱟ ᱧᱩᱨᱩᱜ ᱠᱟᱱᱟ ᱥᱩᱫᱷᱩ ᱨᱮᱠᱚᱨᱰᱤᱝ ᱞᱟᱹᱜᱤᱫ ᱛᱮ? ᱱᱟᱥᱮᱱᱟᱜ ᱠᱟᱹᱴᱤᱡ ᱮᱢ ᱞᱟᱹᱭ ᱞᱮᱠᱷᱟᱱ ᱟᱹᱰᱤ ᱜᱮ ᱵᱮᱥ ᱠᱚᱜᱼᱟ᱾ भैया, मेरा नंबर आप ले लीजिए, हम भी आपकी तरफ जाएंगे। ᱟᱪᱪᱷᱟ, ᱤᱧᱟᱹᱜ ᱱᱟᱢᱵᱟᱨ ᱯᱷᱟᱥᱴᱮ ᱢᱮᱱᱟᱜᱼᱟ ᱱᱚᱰᱮ, ᱡᱮ ᱪᱮᱱᱮᱞ ᱨᱮᱱᱟᱜ ᱞᱤᱝᱠ, ᱪᱮᱱᱮᱞ ᱨᱮᱱᱟᱜ ᱰᱤᱥᱠᱨᱤᱯᱥᱚᱱ ᱨᱮ ᱢᱮᱱᱟᱜᱼᱟ, ᱚᱱᱟᱛᱮ ᱢᱤᱫ ᱫᱷᱟᱣ ᱢᱤᱥ ᱠᱚᱞ ᱜᱚᱫ ᱠᱟᱜ ᱢᱮ ᱦᱟᱸᱜ, ᱛᱩᱨᱚᱱ ᱦᱟᱸᱜ ᱤᱧ ᱯᱷᱳᱱ ᱟᱢᱟ᱾ ᱟᱠᱟᱥ ᱯᱟᱜᱽᱞᱟ ᱵᱞᱚᱜ, ᱤᱧᱟᱹᱜ ᱱᱟᱢᱵᱟᱨ ᱢᱮᱱᱟᱜᱼᱟ ᱪᱮᱱᱮᱞ ᱨᱮᱱᱟᱜ ᱰᱤᱥᱠᱨᱤᱯᱥᱚᱱ ᱨᱮ ᱦᱟᱸᱜ ᱤᱧ ᱰᱟᱞᱟᱣ ᱠᱟᱫᱟ, ᱚᱸᱰᱮ ᱠᱷᱚᱱᱟᱜ ᱦᱟᱛᱟᱣ ᱠᱟᱛᱮ ᱢᱤᱥ ᱠᱚᱞ ᱜᱚᱫ ᱠᱟᱜ ᱢᱮᱥᱮ, ᱦᱟᱸᱜ ᱤᱧ ᱯᱷᱳᱱ ᱟᱢᱟ᱾ ᱪᱮᱱᱮᱞ ᱨᱮ ᱰᱤᱥᱠᱨᱤᱯᱥᱚᱱ ᱨᱮ ᱢᱮᱱᱟᱜᱼᱟ ᱤᱧᱟᱹᱜ ᱱᱟᱢᱵᱟᱨ, ᱟᱨ ᱟᱢᱟᱜ ᱱᱟᱢᱵᱟᱨ ᱚᱱᱟᱛᱮ ᱤᱭᱟᱹ ᱜᱚᱫ ᱠᱟᱜ ᱢᱮ ᱦᱟᱸᱜ, ᱤᱧ ᱛᱩᱨᱚᱱ ᱤᱧ ᱯᱷᱳᱱ ᱟᱢᱟ ᱦᱟᱸᱜ᱾ भैया मेरा नंबर हम दे रहा है। ᱟᱨ ᱱᱤᱛᱚᱜ ᱢᱟ ᱪᱮᱫᱠᱟ ᱠᱟᱛᱮ ᱤᱧ ᱦᱟᱛᱟᱣᱟ, ᱱᱚᱣᱟ ᱜᱮ ᱦᱟᱸᱜ ᱢᱩᱥᱠᱤᱞᱚᱜ ᱠᱟᱱᱟ᱾ ᱟᱨ ᱞᱟᱭᱤᱵᱷ ᱨᱮᱫᱚ ᱠᱟᱹᱴᱤᱡ ᱜᱚᱱᱰᱚᱜᱳᱞᱚᱜᱼᱟ, ᱟᱨ ᱪᱮᱫ ᱦᱚᱸ ᱱᱚᱰᱮ ᱦᱟᱸᱜ ᱢᱟ ᱵᱟᱹᱱᱩᱜ ᱛᱤᱧ ᱫᱚ, ᱦᱟᱛᱟᱣ ᱢᱟᱧ ᱦᱟᱛᱟᱣ ᱠᱮᱭᱟ ᱚᱱᱠᱟᱱᱟᱜ ᱦᱟᱸᱜ᱾ ᱚᱠᱟ ᱴᱷᱮᱱ ᱚᱞ ᱛᱮᱱᱟᱜ ᱢᱟ ᱱᱤᱛᱚᱜ ᱪᱮᱫ ᱦᱚᱸ ᱵᱟᱹᱧ ᱟᱹᱜᱩ ᱟᱠᱟᱫᱟ᱾ ᱱᱚᱰᱮ ᱦᱚᱸ ᱵᱟᱭ ᱨᱟᱠᱟᱵᱚᱜ ᱠᱟᱱᱟᱭ᱾ हम दे रहा है। ᱱᱚᱰᱮ ᱫᱚ ᱚᱱᱠᱟᱱᱟᱜ ᱥᱩᱫᱷᱩ ᱜᱷᱟᱥ ᱢᱮᱱᱟᱜᱼᱟ ᱡᱮ ᱚᱞᱟᱢ, ᱱᱚᱰᱮ ᱚᱱᱠᱟᱱᱟᱜ ᱚᱞ ᱞᱮᱠᱟᱱᱟᱜ ᱡᱤᱱᱤᱥ ᱠᱚᱦᱚᱸ ᱵᱟᱹᱧ ᱧᱮᱞ ᱧᱟᱢ ᱮᱫᱟ᱾ ᱡᱚᱦᱟᱨ ᱜᱮ ᱫᱟᱫᱟ, ᱟᱢ ᱫᱚ ᱚᱠᱟ ᱫᱤᱥᱚᱢ ᱠᱷᱚᱱ? ᱨᱟᱡᱽ ᱠᱤᱥᱠᱩ ᱚᱯᱷᱤᱥᱤᱭᱟᱞ, ᱡᱚᱦᱟᱨ ᱜᱮ, ᱡᱚᱦᱟᱨ ᱜᱮ, ᱜᱩᱰ ᱢᱚᱨᱱᱤᱝ, ᱥᱟᱹᱜᱩᱱ ᱥᱮᱛᱟᱜ ᱡᱚᱦᱟᱨ᱾ ᱟᱨ ᱤᱧ ᱫᱩᱧ ᱦᱩᱭᱩᱜ ᱠᱟᱱᱟ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱠᱷᱚᱱᱟᱜ᱾ ᱟᱨ ᱨᱟᱡᱽ ᱠᱤᱥᱠᱩ ᱵᱞᱚᱜ ᱚᱯᱷᱤᱥᱤᱭᱟᱞ, ᱟᱢ ᱫᱚ ᱚᱠᱟ ᱫᱤᱥᱚᱢ ᱠᱷᱚᱱᱟᱜ? ᱞᱟᱹᱭ ᱛᱟᱞᱟᱝ ᱢᱮ᱾ ᱨᱟᱡᱽ ᱠᱤᱥᱠᱩ ᱵᱞᱚᱜ, ᱯᱟᱞᱮ ᱟᱞᱮᱭᱟᱜ ᱪᱮᱱᱮᱞ ᱨᱮᱫᱚ ᱱᱟᱣᱟᱢ ᱦᱮᱡ ᱟᱠᱟᱱ ᱛᱟᱵᱚᱱᱟ, ᱱᱤᱭᱟᱹ ᱞᱟᱹᱜᱤᱫ ᱛᱮ ᱡᱚᱦᱟᱨ ᱥᱟᱶᱛᱮ ᱥᱟᱹᱜᱩᱱ ᱡᱚᱦᱟᱨ ᱞᱮ ᱪᱟᱞᱟᱢ ᱠᱟᱱᱟ᱾ ᱦᱤᱡᱩᱜ ᱠᱟᱱ ᱫᱤᱱ ᱨᱮᱦᱚᱸ ᱯᱟᱞᱮ ᱥᱚᱢᱚᱭᱮᱢ ᱧᱟᱢ ᱠᱷᱟᱱ ᱫᱚ ᱟᱞᱮᱭᱟᱜ ᱪᱮᱱᱮᱞ ᱨᱮ ᱱᱚᱝᱠᱟ ᱞᱟᱭᱤᱵᱷ ᱞᱮ ᱦᱤᱡᱩᱜᱼᱟ, ᱦᱤᱡᱩᱜ ᱛᱟᱵᱚᱱ ᱢᱮ᱾ ᱟᱨ ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ, ᱟᱨ ᱞᱟᱹᱭ ᱛᱟᱵᱚᱱ ᱢᱮ ᱦᱟᱸᱜ, ᱟᱢᱟᱜ ᱪᱮᱱᱮᱞ ᱦᱚᱸ ᱥᱟᱵᱥᱠᱨᱟᱭᱤᱵᱽ ᱫᱚᱦᱚ ᱠᱟᱜ ᱦᱩᱭᱩᱜᱼᱟ᱾ ᱨᱟᱡᱽ ᱠᱤᱥᱠᱩ ᱵᱞᱚᱜ, ᱟᱞᱮ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱰᱤᱥᱴᱤᱠ ᱛᱟᱞᱮ᱾ ᱱᱟᱢᱵᱟᱨ ᱦᱟᱢ ᱫᱮ ᱫᱮᱝᱜᱮ᱾ ᱛᱚ ᱱᱟᱢᱵᱟᱨ ᱦᱟᱛᱟᱣ ᱞᱮᱠᱟᱱᱟᱜ ᱥᱤᱪᱩᱭᱮᱥᱚᱱ ᱜᱮ ᱵᱟᱹᱧ ᱧᱟᱢ ᱫᱟᱲᱮᱭᱟᱜ ᱠᱟᱱᱟ ᱚᱱᱠᱟᱱᱟᱜ, ᱡᱮ ᱪᱮᱫ ᱛᱤᱧ ᱦᱟᱛᱟᱣᱟ, ᱪᱮᱫ ᱦᱚᱸ ᱵᱟᱹᱧ ᱟᱹᱜᱩ ᱠᱟᱫᱟ, ᱥᱤᱨᱤᱯ᱾ ᱨᱟᱡᱽ ᱠᱤᱥᱠᱩ ᱚᱯᱷᱤᱥᱤᱭᱟᱞ, ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱟᱞᱮᱭᱟᱜ ᱞᱟᱭᱤᱵᱷ ᱨᱮ, ᱥᱟᱹᱜᱩᱱ ᱫᱟᱨᱟᱢ ᱢᱮᱱᱟᱜᱼᱟ᱾ ᱟᱨ ᱱᱟᱥᱮᱱᱟᱜ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱟᱨᱦᱚᱸ ᱱᱟᱯᱟᱭ ᱠᱚᱜᱼᱟ᱾ ᱱᱚᱨᱢᱟᱞ ᱜᱟᱱᱟ 4000 ᱟᱨ 4 ᱛᱷᱮᱠᱮ 5000 ᱛᱚᱠ ᱦᱳᱜᱟ᱾ ᱟᱪᱪᱷᱟ, ᱱᱚᱨᱢᱟᱞ ᱜᱟᱱᱟ ᱨᱮᱠᱚᱨᱰᱤᱝ ᱞᱟᱹᱜᱤᱫ ᱛᱮᱫᱚ 4 ᱛᱷᱮᱠᱮ 5000 ᱴᱟᱠᱟ ᱵᱷᱤᱛᱤᱨ ᱨᱮᱜᱮ ᱦᱩᱭᱩᱜᱼᱟ᱾ ᱟᱹᱰᱤ ᱵᱮᱥ ᱜᱮᱭᱟ᱾ ᱤᱧ ᱫᱚ ᱠᱷᱚᱠᱨᱟᱡᱷᱟᱨ, ᱟᱥᱟᱢ ᱠᱷᱚᱱᱟᱜ᱾ ᱟᱪᱪᱷᱟ, ᱠᱷᱚᱠᱨᱟᱡᱷᱟᱨ, ᱟᱥᱟᱢ ᱫᱤᱥᱚᱢ ᱠᱷᱚᱱᱟᱜ ᱟᱭᱢᱟ ᱟᱭᱢᱟ ᱥᱟᱨᱦᱟᱣ᱾ ᱱᱤᱛ ᱜᱷᱟᱹᱲᱤ ᱜᱮ ᱦᱟᱸᱜ ᱢᱤᱫᱴᱟᱝ ᱟᱥᱟᱢ ᱫᱤᱥᱚᱢ ᱠᱷᱚᱱᱟᱜ ᱜᱮ ᱡᱚᱲᱟᱣ ᱞᱮᱱ ᱛᱟᱵᱚᱱᱟᱭ᱾ ᱪᱤᱞᱤ ᱵᱞᱚᱠ ᱮ ᱛᱟᱦᱮᱸ ᱠᱟᱱᱟ? ᱩᱢᱮᱥ ᱵᱞᱚᱠ᱾ ᱯᱷᱟᱥᱴᱮ ᱨᱮᱜᱮ ᱦᱟᱸᱜ ᱦᱮᱡ ᱥᱮᱴᱮᱨ ᱞᱮᱱ ᱛᱟᱵᱚᱱᱟ, ᱩᱢᱮᱥ ᱵᱞᱚᱠ ᱢᱮᱱᱛᱮ ᱪᱮᱱᱮᱞ ᱦᱮᱡ ᱞᱮᱱ ᱛᱟᱭᱟ᱾ ᱩᱱᱤ ᱦᱚᱸ ᱟᱥᱟᱢ ᱫᱤᱥᱚᱢ ᱠᱷᱚᱱᱟᱜ᱾ ᱛᱮᱦᱮᱧ ᱢᱟ ᱟᱹᱰᱤ ᱨᱟᱹᱥᱠᱟᱹ ᱵᱩᱡᱷᱟᱹᱣ ᱮᱱᱟ, ᱵᱟᱨ ᱦᱚᱲ ᱟᱥᱟᱢ ᱫᱤᱥᱚᱢ ᱠᱷᱚᱱᱟᱜ ᱡᱚᱲᱟᱣ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱞᱮ ᱫᱤᱥᱚᱢ, ᱟᱞᱮᱭᱟᱜ ᱵᱞᱚᱠ ᱨᱮ, ᱟᱞᱮᱭᱟᱜ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱟᱶᱛᱮ ᱪᱮᱫ ᱞᱮᱠᱟ ᱢᱮᱱᱟᱜ ᱯᱮᱭᱟ ᱨᱟᱡᱽ ᱠᱤᱥᱠᱩ ᱵᱞᱚᱠ, ᱱᱟᱥᱮᱱᱟᱜ ᱞᱟᱹᱭ ᱛᱟᱵᱚᱱ ᱢᱮ᱾ ᱟᱞᱮ ᱫᱚ ᱟᱹᱰᱤ ᱵᱮᱥ ᱜᱮᱭᱟᱞᱮ ᱦᱟᱸᱜ, ᱟᱹᱰᱤ ᱱᱟᱯᱟᱭ ᱜᱮᱭᱟᱞᱮ᱾ ᱤᱧ ᱫᱚ ᱠᱷᱟᱨᱟᱱᱡᱤ, ᱟᱥᱟᱢ ᱫᱤᱥᱚᱢ ᱠᱷᱚᱱᱟᱜ᱾ ᱠᱤᱪᱷᱩ ᱠᱷᱚᱱ ᱞᱟᱦᱟ ᱨᱮᱜᱮ ᱦᱟᱸᱜ ᱮ ᱛᱟᱦᱮᱸ ᱠᱟᱱ ᱛᱟᱵᱚᱱᱟ, ᱟᱥᱟᱢ ᱩᱢᱮᱥ ᱵᱞᱚᱠ ᱮ ᱛᱟᱦᱮᱸ ᱠᱟᱱᱟᱭ᱾ ᱟᱠᱟᱥ ᱯᱟᱜᱽᱞᱟ, ᱴᱷᱤᱠ ᱦᱮ ᱵᱷᱟᱭ, ᱟᱯᱠᱟ ᱰᱤᱥᱠᱨᱤᱯᱥᱚᱱ ᱥᱮ ᱦᱟᱢ ᱱᱟᱢᱵᱟᱨ ᱞᱮ ᱞᱮᱝᱜᱮ᱾ ᱴᱷᱤᱠ ᱜᱮᱭᱟ ᱦᱟᱸᱜ, ᱢᱤᱥ ᱠᱚᱞ ᱜᱚᱫ ᱠᱟᱜ ᱢᱮᱥᱮ ᱦᱟᱸᱜ, ᱛᱩᱨᱟᱹᱱᱛ ᱤᱧ ᱯᱷᱳᱱ ᱜᱚᱫ ᱠᱟᱜᱼᱟ᱾ ᱚᱸᱰᱮ ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ, ᱚᱸᱰᱮ ᱠᱷᱚᱱᱟᱜ ᱦᱟᱛᱟᱣ ᱠᱟᱛᱮ ᱢᱤᱥ ᱠᱚᱞ ᱜᱚᱫ ᱠᱟᱜ ᱢᱮ᱾ ᱱᱚᱰᱮ ᱢᱟ ᱚᱱᱠᱟᱱᱟᱜ ᱨᱤᱥᱤᱵᱷ ᱪᱮᱫ ᱦᱚᱸ ᱵᱟᱹᱧ ᱧᱟᱢ ᱞᱮᱫᱟ ᱦᱟᱸᱜ, ᱡᱮ ᱱᱟᱢᱵᱟᱨᱤᱧ ᱤᱭᱟᱹᱭᱟ᱾ ᱴᱷᱤᱠ ᱜᱮᱭᱟ, ᱚᱸᱰᱮ ᱠᱷᱚᱱᱟᱜ ᱦᱟᱛᱟᱣ ᱜᱚᱫ ᱠᱟᱜ ᱢᱮ᱾ ᱨᱟᱡᱽ ᱠᱤᱥᱠᱩ ᱵᱞᱚᱠ ᱟᱨ ᱡᱷᱟᱲᱠᱷᱚᱸᱰ ᱨᱮᱦᱚᱸ ᱚᱲᱟᱜ ᱢᱮᱱᱟᱜᱼᱟ ᱯᱟᱹᱠᱩᱲ ᱡᱮᱞᱟ ᱨᱮ᱾ ᱟᱪᱪᱷᱟ, ᱯᱟᱹᱠᱩᱲ ᱡᱮᱞᱟ ᱠᱷᱚᱱᱟᱜ ᱢᱟ ᱟᱭᱢᱟ ᱚᱰᱤᱭᱮᱱᱥ ᱠᱚ ᱱᱚᱰᱮ ᱠᱚ ᱡᱚᱲᱟᱜ ᱜᱮᱭᱟ ᱠᱚ, ᱯᱟᱹᱠᱩᱲ ᱰᱤᱥᱴᱨᱤᱠ ᱠᱷᱚᱱᱟᱜ ᱥᱟᱦᱮᱵᱽᱜᱚᱸᱡᱽ, ᱛᱟᱨᱯᱚᱨ ᱦᱩᱭᱩᱜ ᱠᱟᱱᱟ ᱪᱮᱫ ᱟᱨᱦᱚᱸ ᱰᱤᱥᱴᱨᱤᱠ ᱤᱧ ᱢᱟ ᱚᱱᱛᱮ ᱵᱟᱹᱧ, ᱟᱹᱰᱤ ᱜᱟᱱ ᱚᱸᱰᱮ ᱠᱷᱚᱱᱟᱜ ᱦᱚᱸᱠᱚ, ᱯᱟᱹᱠᱩᱲ ᱡᱮᱞᱟ ᱠᱷᱚᱱᱟᱜ ᱦᱚᱸᱠᱚ ᱡᱚᱲᱟᱜ ᱜᱮᱭᱟ ᱠᱚ᱾ ᱱᱤᱛ ᱢᱟ ᱵᱟᱠᱚ ᱦᱮᱡ ᱟᱠᱟᱱᱟ, ᱵᱟᱠᱷᱟᱱ ᱟᱭᱢᱟ ᱜᱟᱛᱮ ᱠᱚ ᱢᱮᱱᱟᱜ ᱠᱚ ᱛᱟᱵᱚᱱᱟ ᱚᱱᱟ ᱯᱟᱹᱠᱩᱲ ᱰᱤᱥᱴᱨᱤᱠ ᱠᱷᱚᱱᱟᱜ ᱜᱮ, ᱟᱭᱢᱟ ᱟᱭᱢᱟ ᱜᱟᱛᱮ ᱢᱮᱱᱟᱜ ᱠᱚᱣᱟ᱾ ᱱᱤᱛ ᱢᱟ ᱵᱟᱠᱚ ᱦᱮᱡ ᱟᱠᱟᱱᱟ, ᱟᱹᱰᱤ ᱜᱟᱱ ᱜᱟᱛᱮ ᱠᱚ ᱢᱮᱱᱟᱜ ᱠᱚ ᱛᱟᱵᱚᱱᱟ ᱯᱟᱹᱠᱩᱲ ᱰᱤᱥᱴᱨᱤᱠ ᱠᱷᱚᱱᱟᱜ᱾ ᱟᱨ ᱚᱸᱰᱮ ᱦᱚᱸ ᱚᱲᱟᱜ ᱢᱮᱱᱟᱜ ᱛᱟᱯᱮᱭᱟ, ᱟᱨ ᱟᱥᱟᱢ ᱨᱮᱦᱚᱸ ᱢᱮᱱᱟᱜ ᱯᱮᱭᱟ? ᱢᱟᱱᱮ ᱢᱮᱱ ᱚᱲᱟᱜ ᱫᱚ ᱚᱠᱟ ᱴᱷᱮᱱ ᱠᱟᱱᱟ? ᱟᱥᱟᱢ ᱨᱮ ᱥᱮ ᱱᱚᱰᱮ ᱫᱚ ᱱᱚᱠᱨᱤ ᱞᱮᱠᱟᱛᱮ ᱥᱮ ᱦᱟᱸᱰᱮ ᱫᱚ ᱱᱚᱠᱨᱤ ᱞᱮᱠᱟᱛᱮ, ᱚᱠᱟᱴᱟᱜ? ᱢᱟᱱᱮ ᱢᱮᱱ ᱟᱹᱛᱩ ᱫᱤᱥᱚᱢ ᱚᱲᱟᱜ, ᱡᱟᱱᱟᱢ ᱚᱲᱟᱜ ᱫᱚ ᱚᱠᱟ ᱴᱷᱮᱱ? ᱟᱥᱟᱢ ᱫᱤᱥᱚᱢ ᱨᱮ ᱥᱮ ᱱᱚᱰᱮ ᱡᱷᱟᱲᱠᱷᱚᱸᱰ ᱫᱤᱥᱚᱢ ᱨᱮ? ᱨᱟᱡᱽ ᱠᱤᱥᱠᱩ ᱵᱞᱚᱠ, ᱚᱯᱷᱤᱥᱤᱭᱟᱞ, ᱞᱟᱹᱭ ᱛᱟᱞᱟᱝ ᱢᱮ ᱠᱟᱹᱴᱤᱡ᱾ ᱯᱟᱹᱠᱩᱲ ᱡᱮᱞᱟ ᱠᱷᱚᱱᱟᱜ ᱢᱟ ᱟᱭᱢᱟ ᱠᱚ ᱡᱚᱲᱟᱜ ᱛᱟᱵᱚᱱ ᱜᱮᱭᱟ ᱟᱥᱟᱢ ᱨᱮ᱾ ᱟᱪᱪᱷᱟ, ᱱᱚᱰᱮ ᱫᱚ ᱛᱟᱦᱚᱞᱮ ᱪᱮᱫ ᱞᱮᱠᱟᱛᱮ ᱱᱚᱰᱮ ᱫᱚ ᱦᱩᱭᱩᱜ ᱠᱟᱱᱟ ᱥᱮ ᱪᱮᱫ ᱞᱮᱠᱟ? ᱯᱮᱲᱟ ᱠᱚ ᱥᱮ ᱡᱟᱦᱟᱸᱭ ᱟᱛᱛᱤᱭᱚ ᱚᱱᱠᱟ ᱨᱤᱥᱛᱮᱫᱟᱨ ᱠᱚ ᱢᱮᱱᱟᱜ ᱠᱚᱣᱟ? ᱛᱮᱦᱮᱧ ᱫᱚ ᱟᱹᱰᱤ ᱵᱮᱥ ᱵᱩᱡᱷᱟᱹᱣ ᱮᱱᱟ᱾ ᱠᱤᱪᱷᱩ ᱠᱷᱚᱱ ᱥᱮ ᱯᱷᱟᱥᱴ ᱨᱮᱜᱮ ᱦᱟᱸᱜ ᱩᱢᱮᱥ ᱵᱞᱚᱜ ᱮ ᱡᱚᱲᱟᱣ ᱞᱮᱱᱟ, ᱩᱱᱤ ᱦᱚᱸ ᱟᱥᱟᱢ ᱫᱤᱥᱚᱢ ᱠᱷᱚᱱᱟᱜ ᱜᱮ, ᱟᱨ ᱱᱤᱛ ᱦᱚᱸᱭ ᱡᱚᱲᱟᱣᱮᱱ ᱛᱟᱵᱚᱱᱟ ᱨᱟᱡᱽ ᱠᱤᱥᱠᱩ ᱚᱯᱷᱤᱥᱤᱭᱟᱞ, ᱱᱩᱭ ᱦᱚᱸ ᱟᱥᱟᱢ ᱠᱷᱚᱱᱟᱜ᱾ ᱟᱹᱰᱤ ᱵᱮᱥ ᱵᱩᱡᱷᱟᱹᱣ ᱮᱱᱟ, ᱟᱥᱟᱢ ᱠᱷᱚᱱᱟᱜ ᱦᱚᱲ ᱠᱚ ᱡᱚᱲᱟᱣ ᱞᱮᱱᱠᱷᱟᱱ ᱟᱹᱰᱤ ᱵᱮᱥ ᱟᱹᱭᱠᱟᱹᱜ ᱜᱮᱭᱟ᱾ ᱟᱹᱰᱤ ᱵᱮᱥ᱾ ᱟᱫᱚ ᱢᱟᱹᱱᱢᱤ ᱡᱤᱭᱚᱱ ᱨᱮᱢᱟ ᱵᱟᱠᱚ ᱢᱮᱱᱟ ᱠᱚ, ᱟᱹᱰᱤ ᱨᱚᱠᱚᱢ ᱤᱭᱟᱹ ᱛᱟᱦᱮᱱ ᱜᱮᱭᱟ, ᱠᱟᱹᱢᱤ ᱠᱟᱹᱥᱱᱤ ᱠᱚ ᱛᱟᱦᱮᱱ ᱜᱮᱭᱟ᱾ ᱚᱱᱟ ᱛᱟᱞᱟ ᱠᱷᱚᱱᱟᱜ ᱜᱮ ᱡᱮ ᱢᱤᱫ ᱵᱮᱲᱟ ᱱᱟᱱᱟ ᱦᱩᱱᱟᱹᱨ ᱱᱟᱱᱟ ᱡᱟᱭᱜᱟ ᱠᱷᱚᱱᱟᱜ ᱦᱚᱲ ᱡᱚᱲᱟᱣ ᱠᱟᱛᱮ ᱵᱩᱜᱤ ᱵᱟᱹᱲᱤᱡ ᱵᱚ ᱠᱩᱠᱞᱤ ᱨᱚᱯᱚᱲᱚᱜᱼᱟ, ᱱᱚᱣᱟ ᱜᱮ ᱡᱷᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ, ᱥᱟᱶᱛᱮ ᱟᱹᱰᱤ ᱱᱟᱯᱟᱭ ᱵᱩᱡᱷᱟᱹᱜᱼᱟ᱾ ᱟᱨ ᱨᱟᱡᱽ ᱠᱤᱥᱠᱩ ᱚᱯᱷᱤᱥᱤᱭᱟᱞ ᱡᱩᱫᱤ ᱪᱮᱱᱮᱞ ᱢᱮᱱᱟᱜ ᱠᱷᱟᱱ ᱤᱭᱩᱴᱩᱵᱽ ᱨᱮ, ᱟᱨ ᱱᱟᱥᱮᱱᱟᱜ ᱵᱟᱲᱟᱭ ᱦᱚᱪᱚᱧ ᱛᱟᱵᱚᱱ ᱢᱮ, ᱛᱟᱦᱚᱞᱮ ᱟᱢᱟᱜ ᱪᱮᱱᱮᱞ ᱦᱚᱸ ᱥᱟᱵᱥᱠᱨᱟᱭᱤᱵᱽ ᱥᱟᱯᱳᱨᱴ ᱮᱢ ᱦᱩᱭᱩᱜᱼᱟ, ᱥᱟᱱᱟᱢ ᱞᱮᱠᱟᱱᱟᱜ ᱜᱮ ᱥᱟᱯᱳᱨᱴ ᱮᱢ ᱦᱩᱭᱩᱜᱼᱟ᱾ ᱟᱨ ᱱᱚᱝᱠᱟ ᱜᱮ ᱥᱟᱯᱳᱨᱴ ᱠᱟᱛᱮ ᱵᱚ ᱠᱟᱹᱢᱤ ᱤᱫᱤᱭᱟ᱾ ᱱᱤᱭᱟᱹ ᱜᱮ᱾ ᱠᱩᱲᱦᱟᱹ ᱮᱠᱷᱚᱱᱳ ᱵᱟᱝ ᱠᱟᱴᱟᱣ ᱠᱟᱱᱟ, ᱠᱩᱲᱦᱟᱹ ᱢᱮᱱᱟᱜ ᱜᱮᱭᱟ᱾ ᱠᱩᱲᱦᱟᱹ ᱠᱩᱲᱦᱟᱹ ᱛᱮᱜᱮ ᱦᱟᱸᱜ ᱛᱮᱦᱮᱧ ᱫᱚ ᱞᱟᱭᱤᱵᱷ ᱤᱧ ᱪᱟᱹᱞᱩ ᱟᱠᱟᱫ ᱛᱟᱵᱚᱱᱟ ᱯᱷᱟᱥᱴ ᱥᱮᱛᱟᱜ ᱠᱷᱚᱱᱟᱜ ᱜᱮ᱾ ᱠᱩᱲᱦᱟᱹ ᱮᱠᱷᱚᱱᱳ ᱵᱟᱭ ᱠᱟᱴᱟᱣ ᱠᱟᱱᱟ᱾ ᱵᱮᱲᱟ ᱢᱟᱭ ᱨᱟᱠᱟᱵ ᱟᱠᱟᱱᱟ, ᱵᱮᱲᱟ ᱨᱮᱱᱟᱜ ᱛᱟᱨᱟᱥ ᱱᱤᱛ ᱫᱷᱟᱹᱵᱤᱡ ᱛᱮ ᱵᱟᱭ ᱦᱮᱡ ᱟᱠᱟᱱᱟ᱾ ᱢᱟᱱᱮ ᱩᱱᱟᱹᱜ ᱯᱟᱣᱟᱨ ᱵᱟᱝ ᱦᱩᱭ ᱫᱟᱲᱮᱭᱟᱜᱼᱟ᱾ ᱠᱩᱲᱦᱟᱹ ᱨᱮᱱᱟᱜ ᱱᱩᱱᱟᱹᱜ ᱯᱟᱣᱟᱨ ᱠᱟᱱᱟ ᱥᱮ, ᱵᱮᱲᱟ ᱨᱮᱱᱟᱜ ᱛᱟᱨᱟᱥ ᱜᱮ ᱵᱟᱭ ᱦᱮᱡ ᱫᱟᱲᱮᱭᱟᱜ ᱠᱟᱱᱟ ᱱᱚᱣᱟ ᱫᱷᱟᱹᱨᱛᱤ ᱨᱮ᱾ ᱦᱳᱭ, ᱪᱮᱱᱮᱞ ᱢᱮᱱᱟᱜᱼᱟ᱾ ᱟᱪᱪᱷᱟ, ᱪᱮᱱᱮᱞ ᱢᱮᱱᱟᱜᱼᱟ᱾ ᱪᱮᱫ ᱧᱩᱛᱩᱢ ᱛᱮ ᱢᱮᱱᱟᱜᱼᱟ ᱞᱟᱹᱭ ᱛᱟᱞᱟᱝ ᱢᱮ ᱦᱟᱸᱜ᱾ ᱨᱟᱡᱽ ᱠᱤᱥᱠᱩ ᱵᱞᱚᱜ, ᱨᱟᱡᱽ ᱠᱤᱥᱠᱩ ᱚᱯᱷᱤᱥᱤᱭᱟᱞ ᱪᱮᱫ ᱧᱩᱛᱩᱢ ᱛᱮ ᱢᱮᱱᱟᱜᱼᱟ? ᱟᱨ ᱟᱞᱮᱭᱟᱜ ᱪᱮᱱᱮᱞ ᱨᱮ ᱦᱟᱸᱜ ᱠᱚᱢᱮᱱᱴ ᱜᱚᱫ ᱠᱟᱜ ᱢᱮ, ᱛᱟᱦᱚᱞᱮ ᱯᱟᱸᱡᱟᱛᱮ ᱟᱹᱰᱤ ᱞᱚᱜᱚᱱ ᱫᱷᱟᱨᱟ ᱧᱟᱢ ᱜᱚᱫᱚᱜᱼᱟ᱾ ᱟᱞᱮᱭᱟᱜ ᱞᱚᱝ ᱵᱷᱤᱰᱤᱭᱳ ᱠᱤ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱛᱟᱦᱚᱞᱮ ᱚᱸᱰᱮ ᱠᱷᱚᱱᱟᱜ ᱫᱚ ᱟᱹᱰᱤ ᱞᱚᱜᱚᱱ ᱫᱷᱟᱨᱟ ᱧᱟᱢᱚᱜᱼᱟ᱾ ᱨᱟᱡᱽ ᱠᱤᱥᱠᱩ ᱚᱯᱷᱤᱥᱤᱭᱟᱞ, ᱟᱞᱮᱭᱟᱜ ᱵᱞᱚᱜ ᱨᱮ ᱠᱤ ᱞᱚᱝ ᱵᱷᱤᱰᱤᱭᱳ ᱨᱮ ᱠᱤ ᱥᱚᱨᱴ, ᱵᱟᱱᱟᱨ ᱜᱮ ᱦᱟᱸᱜ ᱞᱮ ᱵᱮᱱᱟᱣᱟᱞᱮ, ᱞᱚᱝ ᱦᱚᱸ ᱟᱨ ᱥᱚᱨᱴ ᱵᱷᱤᱰᱤᱭᱳ ᱠᱚᱦᱚᱸ ᱞᱮ ᱵᱮᱱᱟᱣᱟ᱾ ᱟᱨ ᱡᱟᱦᱟᱸᱴᱟᱜ ᱨᱮᱜᱮ ᱦᱟᱸᱜ ᱠᱚᱢᱮᱱᱴ ᱜᱚᱫ ᱠᱟᱜ ᱢᱮ᱾ ᱟᱠᱟᱥ ᱯᱟᱜᱽᱞᱟ ᱵᱞᱚᱜ, ᱳᱠᱮ ᱫᱟᱫᱟ, ᱵᱟᱭ᱾ ᱴᱷᱤᱠ ᱜᱮᱭᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱦᱟᱸᱜ, ᱟᱨ ᱚᱸᱰᱮ ᱪᱮ ᱱᱟᱢᱵᱟᱨ ᱦᱟᱛᱟᱣ ᱠᱟᱛᱮ ᱦᱟᱸᱜ ᱢᱤᱥ ᱠᱚᱞ ᱜᱚᱫ ᱠᱟᱜ ᱢᱮ ᱠᱤ ᱯᱷᱳᱱ ᱜᱚᱫ ᱠᱟᱜ ᱢᱮ, ᱤᱧ ᱦᱟᱸᱜ ᱤᱧ ᱛᱩᱨᱚᱱᱤᱧ ᱯᱷᱳᱱ ᱜᱚᱫ ᱠᱟᱜᱼᱟ ᱦᱟᱸᱜ᱾ ᱴᱷᱤᱠ ᱜᱮᱭᱟ, ᱠᱟᱹᱢᱤ ᱠᱚ ᱢᱮᱱᱟᱜ ᱠᱷᱟᱱ ᱫᱚ ᱠᱟᱹᱢᱤ ᱛᱟᱵᱚᱱ ᱢᱮ ᱦᱟᱸᱜ᱾ ᱟᱨᱦᱚᱸ ᱟᱵᱚ ᱵᱚᱱ ᱧᱟᱯᱟᱢ ᱜᱮᱭᱟ, ᱫᱤᱱᱟᱹᱢ ᱜᱮᱵᱚ ᱨᱚᱯᱚᱲ ᱜᱮᱭᱟ᱾ ᱟᱨ ᱱᱚᱝᱠᱟ ᱜᱮ ᱦᱟᱸᱜ ᱠᱟᱹᱢᱤ ᱦᱚᱸᱵᱚ ᱠᱟᱹᱢᱤ ᱤᱫᱤᱭᱟ, ᱥᱟᱶᱛᱮ ᱱᱚᱣᱟ ᱨᱮᱱᱟᱜ ᱦᱚᱸᱵᱚ ᱠᱟᱹᱢᱤ ᱤᱫᱤᱭᱟ, ᱡᱷᱚᱛᱚᱢ ᱥᱚᱝᱥᱟᱨ ᱠᱚᱨᱮᱱᱟᱜ ᱦᱚᱸᱵᱚ ᱠᱟᱹᱢᱤ ᱤᱫᱤᱭᱟ, ᱥᱟᱶᱛᱮ ᱡᱟᱦᱟᱱ ᱠᱟᱹᱢᱤ ᱠᱚ ᱛᱟᱦᱮᱱᱟ ᱚᱲᱟᱜ ᱠᱚᱨᱮᱱᱟᱜ, ᱚᱱᱟ ᱠᱚᱦᱚᱸ ᱵᱚ ᱠᱟᱹᱢᱤ ᱤᱫᱤᱭᱟ, ᱥᱟᱶᱛᱮ ᱱᱚᱣᱟ ᱨᱮᱦᱚᱸ ᱥᱚᱢᱚᱭ ᱵᱚ ᱮᱢᱟ᱾ ᱟᱨ ᱱᱚᱝᱠᱟ ᱫᱚ ᱵᱟᱝ ᱡᱮ ᱱᱚᱣᱟ ᱨᱮᱜᱮ ᱵᱟᱹᱲᱛᱤ ᱥᱚᱢᱚᱭ ᱵᱚ ᱮᱢᱟ, ᱚᱲᱟᱜ ᱥᱚᱝᱥᱟᱨ ᱠᱚᱨᱮᱱᱟᱜ ᱠᱟᱹᱢᱤ ᱠᱚᱫᱚ ᱵᱚ ᱤᱫᱤᱭᱟ, ᱱᱚᱝᱠᱟ ᱫᱚ ᱵᱟᱝ᱾ ᱡᱷᱚᱛᱚᱢ ᱠᱟᱹᱢᱤ ᱜᱮ ᱠᱟᱹᱢᱤ ᱨᱮ ᱥᱟᱶ ᱨᱮ ᱫᱚᱦᱚ ᱠᱟᱛᱮ ᱵᱚ ᱦᱟᱸᱜ ᱠᱟᱹᱢᱤ ᱤᱫᱤᱭᱟᱵᱚ᱾ ᱦᱳᱭ, ᱪᱮᱱᱮᱞ ᱢᱮᱱᱟᱜᱼᱟ, ᱨᱟᱡᱽ ᱠᱤᱥᱠᱩ ᱚᱯᱷᱤᱥᱤᱭᱟᱞ᱾ ᱟᱪᱪᱷᱟ, ᱪᱮᱫ ᱧᱩᱛᱩᱢ ᱛᱮ ᱢᱮᱱᱟᱜᱼᱟ? ᱟᱨ ᱟᱞᱮᱭᱟᱜ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱛᱟᱦᱚᱞᱮ ᱛᱩᱨᱚᱱ ᱤᱧ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱪᱮᱱᱮᱞ ᱦᱚᱸᱧ ᱥᱟᱵᱥᱠᱨᱟᱭᱤᱵᱟ᱾ ᱟᱨ ᱥᱟᱶᱛᱮ ᱛᱟᱦᱚᱞᱮ ᱯᱟᱸᱡᱟ ᱧᱟᱢ ᱛᱮ ᱟᱹᱰᱤ ᱤᱭᱟᱹ ᱜᱚᱫᱚᱜᱼᱟ, ᱢᱟᱱᱮ ᱟᱹᱰᱤ ᱞᱚᱜᱚᱱ ᱫᱷᱟᱨᱟ ᱯᱟᱸᱡᱟ ᱧᱟᱢ ᱜᱚᱫᱚᱜᱼᱟ, ᱟᱹᱰᱤ ᱞᱚᱜᱚᱱ ᱫᱷᱟᱨᱟ ᱧᱟᱢ ᱜᱚᱫᱚᱜᱼᱟ᱾ ᱟᱨ ᱱᱚᱛᱮ ᱛᱮᱢᱟ ᱵᱟᱭ ᱧᱟᱢ ᱜᱚᱫᱚᱜ ᱜᱮᱭᱟ᱾ ᱦᱟᱸᱰᱮ ᱠᱷᱚᱱ ᱠᱚᱢᱮᱱᱴ ᱨᱮ ᱛᱟᱦᱮᱸ ᱞᱮᱱᱠᱷᱟᱱ ᱟᱹᱰᱤ ᱞᱚᱜᱚᱱ ᱫᱷᱟᱨᱟ ᱧᱟᱢ ᱜᱚᱫᱚᱜ ᱜᱮᱭᱟ᱾ ᱠᱚᱢᱮᱱᱴ ᱚᱸᱰᱮ ᱠᱷᱚᱱ ᱪᱟᱞᱟᱣ ᱞᱮᱱᱠᱷᱟᱱ ᱢᱤᱫ ᱜᱷᱟᱹᱲᱤ ᱛᱮ ᱧᱟᱢᱚᱜᱼᱟ᱾ ᱟᱨ ᱱᱚᱰᱮ ᱢᱟ ᱱᱤᱛᱚᱜ ᱟᱹᱰᱤ ᱜᱟᱱ ᱦᱮᱡ ᱜᱚᱫᱚᱜᱼᱟ᱾ ᱟᱨ ᱞᱳᱜᱳ ᱠᱚᱨᱮᱱᱟᱜ ᱡᱩᱫᱤ ᱴᱷᱤᱠ ᱨᱟᱡᱽ ᱠᱤᱥᱠᱩ ᱚᱯᱷᱤᱥᱤᱭᱟᱞ ᱛᱮᱜᱮ ᱢᱮᱱᱟᱜᱼᱟ᱾ ᱟᱪᱪᱷᱟ, ᱢᱤᱫᱴᱟᱝ ᱟᱨ ᱞᱚᱝ ᱵᱷᱤᱰᱤᱭᱳ ᱠᱤ ᱥᱚᱨᱴ ᱵᱷᱤᱰᱤᱭᱳ ᱨᱮᱜᱮ ᱠᱚᱢᱮᱱᱴ ᱜᱚᱫ ᱠᱟᱜ ᱢᱮ, ᱟᱹᱰᱤ ᱞᱚᱜᱚᱱ ᱫᱷᱟᱨᱟ ᱦᱟᱸᱜ ᱪᱮᱱᱮᱞ ᱠᱚᱦᱚᱸᱧ ᱥᱟᱵᱥᱠᱨᱟᱭᱵᱟᱨᱟ᱾ ᱟᱨ ᱥᱟᱯᱳᱨᱴ ᱡᱷᱚᱛᱚᱢ ᱨᱚᱠᱚᱢᱟᱜ ᱥᱟᱯᱳᱨᱴ ᱮᱢ ᱦᱩᱭᱩᱜᱼᱟ᱾ ᱛᱟᱨᱯᱚᱨ ᱟᱥᱟᱢ ᱫᱤᱥᱚᱢ ᱠᱚᱨᱮᱱᱟᱜ ᱞᱚᱝ ᱵᱷᱤᱰᱤᱭᱳ ᱥᱮ ᱥᱚᱨᱴ ᱵᱷᱤᱰᱤᱭᱳ ᱵᱮᱱᱟᱜᱼᱟ, ᱧᱮᱞ ᱦᱩᱭᱩᱜᱼᱟ, ᱟᱹᱰᱤ ᱵᱮᱥ ᱵᱩᱡᱷᱟᱹᱜᱼᱟ᱾ ᱚᱱᱛᱮ ᱢᱟ ᱵᱟᱹᱲᱛᱤ ᱦᱚᱸᱜᱼᱚᱭ ᱩᱱᱤ ᱩᱢᱮᱥ ᱵᱞᱚᱠ ᱮ ᱞᱟᱹᱭᱮᱫ ᱛᱟᱦᱮᱸᱫ ᱡᱮ ᱡᱷᱩᱢᱩᱨ ᱯᱷᱮᱥᱴᱤᱵᱮᱞ 24 ᱯᱷᱮᱵᱽᱨᱩᱣᱟᱨᱤ ᱠᱷᱚᱱᱟᱜ ᱮᱛᱚᱦᱚᱵᱚᱜ ᱠᱟᱱᱟ ᱪᱮᱛᱟ, ᱟᱹᱰᱤ ᱵᱮᱥ᱾ ᱟᱯᱮ ᱫᱚ ᱢᱟᱞᱫᱟ ᱠᱷᱚᱱ ᱫᱚ ᱚᱠᱟ ᱥᱮᱫ? ᱟᱞᱮ ᱫᱚ ᱢᱟᱞᱫᱟ ᱠᱷᱚᱱᱟᱜ ᱫᱚ ᱦᱟᱸᱜ ᱦᱩᱭᱩᱜ ᱠᱟᱱᱟᱞᱮ, ᱢᱟᱞᱫᱟ ᱠᱷᱚᱱᱟᱜ ᱫᱚ, ᱢᱟᱞᱫᱟ ᱠᱷᱚᱱᱟᱜ ᱫᱚᱞᱮ ᱦᱩᱭᱩᱜ ᱠᱟᱱᱟ ᱦᱟᱸᱜ ᱩᱛᱛᱚᱨ ᱱᱟᱠᱷᱟ ᱥᱮᱫ᱾ ᱨᱟᱡᱽ ᱠᱤᱥᱠᱩ ᱚᱯᱷᱤᱥᱤᱭᱟᱞ, ᱟᱯᱮ ᱫᱚ ᱢᱟᱞᱫᱟ ᱠᱷᱚᱱ ᱫᱚ ᱚᱠᱟ ᱥᱮᱫ? ᱟᱞᱮ ᱦᱮᱡ ᱦᱩᱭᱩᱜᱼᱟ, ᱢᱟᱞᱫᱟ ᱠᱷᱚᱱᱟᱜ ᱫᱚ ᱦᱟᱸᱜ ᱩᱛᱛᱚᱨ ᱱᱟᱠᱷᱟ ᱥᱮᱫ ᱦᱮᱡ ᱦᱩᱭᱩᱜᱼᱟ ᱢᱟᱞᱫᱟ ᱠᱷᱚᱱ ᱫᱚ᱾ ᱦᱟᱣᱲᱟ ᱠᱳᱞᱠᱟᱛᱟᱢ ᱦᱮᱡ ᱥᱮᱴᱮᱨ ᱵᱟᱲᱟ ᱟᱠᱟᱱᱟ? ᱡᱟᱦᱟᱸ ᱛᱤᱥᱚᱜ ᱠᱳᱞᱠᱟᱛᱟᱢ ᱥᱮᱴᱮᱨ ᱵᱟᱲᱟ ᱟᱠᱟᱱᱟ, ᱛᱟᱦᱚᱞᱮ ᱚᱸᱰᱮ ᱠᱷᱚᱱᱟᱜ ᱢᱟ ᱟᱹᱰᱤ ᱞᱚᱜᱚᱱ ᱫᱷᱟᱨᱟ ᱦᱟᱸᱜ ᱫᱤᱠᱤᱧ ᱞᱟᱹᱭ ᱫᱟᱲᱮᱭᱟᱢᱟ᱾ ᱟᱨ ᱢᱟᱞᱫᱟ ᱠᱷᱚᱱᱟᱜ ᱫᱚ ᱦᱟᱸᱜ ᱩᱛᱛᱚᱨ ᱱᱟᱠᱷᱟ ᱥᱮᱫ᱾ ᱨᱟᱡᱽ ᱠᱤᱥᱠᱩ ᱚᱯᱷᱤᱥᱤᱭᱟᱞ, ᱠᱳᱞᱠᱟᱛᱟᱢ ᱦᱮᱡ ᱵᱟᱲᱟ ᱟᱠᱟᱱᱟ? ᱥᱮ ᱵᱟᱝ ᱦᱟᱸᱜ᱾ ᱟᱨ ᱠᱳᱞᱠᱟᱛᱟ ᱫᱚ ᱟᱞᱮ 3 ᱜᱷᱚᱱᱴᱟ ᱨᱮᱭᱟᱜ ᱟᱥᱟ ᱡᱟᱣᱟ ᱠᱟᱱ ᱛᱟᱞᱮᱭᱟ, 3 ᱜᱷᱚᱱᱴᱟ, 3 ᱜᱷᱚᱱᱴᱟᱭ ᱞᱟᱜᱟᱜᱼᱟ ᱦᱟᱸᱜ᱾ ᱠᱷᱩᱵ ᱥᱩᱨ ᱜᱮᱭᱟ, ᱫᱚᱢᱮ ᱫᱚ ᱵᱟᱭ ᱥᱟᱺᱜᱤᱧᱟ ᱠᱳᱞᱠᱟᱛᱟ ᱫᱚ, ᱟᱹᱰᱤ ᱥᱩᱨ ᱜᱮᱭᱟ᱾ ᱦᱳᱭ, ᱠᱳᱞᱠᱟᱛᱟ ᱠᱷᱚᱱᱟᱜ ᱢᱟ ᱟᱞᱮ ᱯᱚᱥᱪᱤᱢ ᱥᱮᱫ ᱧᱩᱨᱩᱜ ᱠᱟᱱᱟ, ᱟᱨ ᱢᱟᱞᱫᱟ ᱠᱷᱚᱱᱟᱜ ᱫᱚ ᱦᱟᱸᱜ ᱩᱛᱛᱚᱨ ᱱᱟᱠᱷᱟ᱾ ᱟᱨ ᱠᱳᱞᱠᱟᱛᱟ, ᱡᱟᱦᱟᱸ ᱦᱟᱣᱲᱟ ᱠᱳᱞᱠᱟᱛᱟ ᱠᱷᱚᱱᱟᱜ ᱫᱚ ᱯᱚᱥᱪᱤᱢ ᱱᱟᱠᱷᱟ ᱟᱞᱮ ᱫᱚ᱾ 3 ᱜᱷᱚᱱᱴᱟ ᱴᱨᱮᱱ ᱨᱮᱭᱟᱜ ᱡᱟᱨᱱᱤ ᱠᱟᱱᱟ᱾ ᱟᱨ ᱵᱟᱥ, ᱥᱴᱮᱴ ᱵᱟᱥ ᱡᱟᱦᱟᱸ ᱢᱮᱱᱟᱜᱼᱟ, ᱚᱱᱟ ᱛᱮᱠᱷᱟᱱ ᱫᱚ 4 ᱜᱷᱚᱱᱴᱟ, ᱚᱱᱠᱟ 3, 3.5 ᱜᱷᱚᱱᱴᱟ ᱜᱮ, ᱚᱱᱟ ᱦᱚᱸ ᱚᱱᱠᱟ ᱜᱮ ᱞᱟᱜᱟᱜᱼᱟ, 3 ᱜᱷᱚᱱᱴᱟ ᱜᱮ, 3 ᱜᱷᱚᱱᱴᱟ, 3.5 ᱜᱷᱚᱱᱴᱟ ᱵᱷᱤᱛᱟᱹᱨ ᱨᱮᱜᱮ ᱪᱟᱣ ᱦᱩᱭ ᱠᱟᱱᱟ, ᱪᱟᱣ ᱵᱟᱲᱟ ᱦᱮᱡ ᱦᱩᱭ, ᱪᱟᱣ ᱜᱟᱱᱚᱜᱼᱟ ᱵᱟᱥ ᱛᱮᱠᱷᱟᱱ ᱫᱚ᱾ ᱟᱨ ᱴᱨᱮᱱ ᱛᱮᱠᱷᱟᱱ ᱫᱚ ᱠᱟᱹᱴᱤᱡ ᱥᱞᱳ ᱛᱮ ᱪᱟᱜᱼᱟ ᱛᱚ, ᱞᱳᱠᱟᱞ ᱴᱨᱮᱱ, 3 ᱜᱷᱚᱱᱴᱟ ᱞᱟᱜᱟᱜᱼᱟ᱾ ᱫᱚᱢᱮ ᱫᱚ ᱵᱟᱭ ᱫᱩᱨᱚᱛᱛᱚᱣᱟ ᱠᱳᱞᱠᱟᱛᱟ ᱫᱚ᱾ ᱱᱤᱭᱟᱹ ᱵᱚᱪᱷᱚᱨ ᱜᱮ ᱵᱟᱝ ᱪᱟᱣ ᱦᱩᱭ ᱠᱟᱱᱟ, ᱵᱟᱝᱠᱷᱟᱱ ᱞᱟᱦᱟ ᱢᱟ ᱟᱹᱰᱤ ᱜᱟᱱ ᱜᱮ ᱫᱚᱨᱠᱟᱨ ᱠᱚ ᱛᱟᱦᱮᱸ ᱠᱟᱱᱟ, ᱛᱟᱨᱯᱚᱨ ᱟᱹᱰᱤ ᱜᱟᱱ ᱜᱮ ᱚᱱᱠᱟᱱᱟᱜ ᱞᱟᱹᱠᱛᱤᱭᱟᱱ ᱠᱟᱹᱢᱤ ᱠᱚ ᱛᱟᱦᱮᱸ ᱠᱟᱱᱛᱮ ᱪᱟᱣ ᱵᱟᱲᱟ ᱦᱩᱭ ᱞᱮᱱ ᱛᱟᱦᱮᱸᱫ᱾ ᱱᱤᱭᱟᱹ ᱥᱮᱨᱢᱟ ᱫᱚ ᱵᱟᱝ ᱪᱟᱣ ᱦᱩᱭ ᱠᱟᱱᱟ ᱯᱨᱟᱭ᱾ ᱦᱮᱸ, ᱱᱤᱭᱟᱹ ᱥᱮᱨᱢᱟ ᱫᱚ ᱮᱠᱟᱞ ᱜᱮ ᱵᱟᱝ ᱪᱟᱣ ᱦᱩᱭ ᱠᱟᱱᱟ᱾ ᱨᱟᱡᱽ ᱠᱤᱥᱠᱩ ᱚᱯᱷᱤᱥᱤᱭᱟᱞ ᱛᱮᱜᱮ ᱦᱟᱸᱜ ᱪᱮᱱᱮᱞ ᱢᱮᱱᱟᱜᱼᱟ᱾ ᱟᱪᱪᱷᱟ, ᱴᱷᱤᱠ ᱜᱮᱭᱟ ᱦᱟᱸᱜ, ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱛᱟᱦᱚᱞᱮ ᱚᱸᱰᱮ ᱠᱷᱚᱱᱟᱜ ᱟᱹᱰᱤ ᱩᱥᱟᱹᱨᱟ ᱫᱷᱟᱨᱟ ᱯᱟᱸᱡᱟ ᱠᱟᱛᱮ ᱤᱧ ᱧᱟᱢ ᱩᱰᱩᱠ ᱫᱟᱲᱮᱭᱟᱜᱼᱟ᱾ ᱞᱚᱝ ᱠᱤ ᱥᱚᱨᱴ ᱵᱷᱤᱰᱤᱭᱳ ᱨᱮ ᱠᱚᱢᱮᱱᱴ ᱜᱚᱫ ᱠᱟᱜ ᱢᱮ, ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱟᱹᱰᱤ ᱩᱥᱟᱹᱨᱟᱧ ᱯᱟᱸᱡᱟ ᱧᱟᱢᱟ᱾ ᱵᱚᱨᱫᱷᱚᱢᱟᱱ ᱠᱷᱚᱱ ᱫᱚ, ᱵᱚᱨᱫᱷᱚᱢᱟᱱ ᱫᱚ ᱟᱹᱰᱤ ᱥᱩᱨᱟ, ᱟᱞᱮ ᱱᱚᱰᱮ ᱠᱷᱚᱱ ᱫᱚ ᱵᱚᱨᱫᱷᱚᱢᱟᱱ ᱡᱟᱹᱥᱛᱤ ᱫᱚ ᱵᱟᱭ ᱥᱟᱺᱜᱤᱧᱟᱭ, ᱟᱹᱰᱤ ᱥᱩᱨ ᱜᱮᱭᱟ᱾ ᱥᱩᱥᱢᱤᱛᱟ ᱢᱩᱨᱢᱩ, ᱟᱨᱮ ᱥᱳᱱᱟ, ᱵᱷᱮᱨᱤ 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 ᱥᱟᱹᱜᱩᱱ ᱥᱮᱛᱟᱜ᱾ ᱥᱟᱹᱜᱩᱱ ᱥᱮᱛᱟᱜ ᱡᱚᱦᱟᱨ᱾ ᱛᱮᱦᱮᱧᱟᱜ ᱫᱤᱱ ᱡᱮᱢᱚᱱ ᱥᱟᱱᱟᱢ ᱠᱚᱣᱟᱜ ᱜᱮ ᱟᱹᱰᱤ ᱢᱚᱡᱽ ᱛᱮ ᱯᱟᱨᱚᱢ ᱠᱚᱜ ᱛᱟᱵᱚᱱ ᱢᱟ, ᱟᱨ ᱥᱟᱱᱟᱢ ᱠᱚᱜᱮ ᱛᱮᱦᱮᱧᱟᱜ ᱫᱤᱱ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱱᱤᱝᱠᱟᱹ ᱜᱮ ᱠᱷᱩᱥᱤ ᱟᱨ ᱨᱟᱹᱥᱠᱟᱹ ᱢᱮᱥᱟ ᱠᱟᱛᱮᱫ ᱯᱟᱨᱚᱢ ᱠᱚᱜ ᱢᱟ᱾ ᱥᱟᱹᱜᱩᱱ ᱫᱟᱨᱟᱢ ᱢᱮᱱᱟᱜᱼᱟ ᱥᱩᱥᱢᱤᱛᱟ ᱢᱩᱨᱢᱩ, ᱱᱚᱣᱟ ᱛᱮᱦᱮᱧᱟᱜ ᱫᱤᱱ ᱨᱮ ᱟᱞᱮᱭᱟᱜ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱟᱹᱰᱤ ᱥᱮᱛᱟᱜ ᱠᱷᱚᱱᱟᱜ ᱦᱟᱸᱜ ᱱᱚᱝᱠᱟ ᱜᱤᱧ ᱨᱚᱯᱚᱲ ᱠᱟᱱ ᱛᱟᱵᱚᱱᱟ᱾ ᱥᱚᱱᱟᱫᱟ ᱵᱟᱹᱦᱩ ᱫᱚ ᱵᱮᱨᱮᱫ ᱱᱟᱭ ᱥᱮ ᱵᱟᱝ? ᱟᱹᱞᱤᱧ ᱫᱚ ᱯᱷᱟᱥᱴᱮ 4 ᱵᱟᱡᱮ ᱨᱮᱜᱮ ᱞᱤᱧ ᱵᱮᱨᱮᱫᱼᱟ, ᱵᱟᱱᱟ ᱦᱚᱲ ᱜᱮ 4 ᱵᱟᱡᱮ ᱨᱮ, ᱚᱠᱚᱭ ᱦᱚᱸ ᱵᱟᱝ ᱠᱚ ᱵᱮᱨᱮᱫᱼᱟ᱾ 4 ᱵᱟᱡᱮ ᱨᱮ ᱵᱮᱨᱮᱫ ᱠᱟᱛᱮᱫ ᱤᱧ ᱢᱟ ᱱᱚᱰᱮ ᱠᱷᱚᱱ ᱯᱨᱟᱭ ᱦᱟᱯᱷ ᱠᱤᱞᱳᱢᱤᱴᱟᱨ ᱤᱧ ᱪᱟᱞᱟᱜ ᱛᱟᱵᱚᱱᱟ, ᱦᱤᱡᱩᱜ ᱥᱮᱱᱚᱜᱼᱟ᱾ ᱢᱟᱱᱮ ᱥᱮᱛᱟᱜ ᱨᱮ ᱵᱮᱨᱮᱫ ᱠᱟᱛᱮᱫ ᱱᱚᱣᱟ ᱜᱮ ᱡᱚᱛᱚ ᱠᱷᱚᱱᱟᱜ ᱵᱮᱥᱤᱧ ᱵᱩᱡᱷᱟᱹᱣᱟ᱾ ᱥᱮᱛᱟᱜ ᱨᱮᱱᱟᱜ ᱡᱟᱦᱟᱸ ᱚᱭᱮᱫᱟᱨ ᱛᱟᱦᱮᱱᱟ ᱥᱮ, ᱟᱹᱰᱤ ᱴᱷᱟᱱᱰᱟ ᱢᱮᱡᱟᱡᱽ ᱚᱭᱮᱫᱟᱨ ᱛᱟᱦᱮᱱᱟ, ᱟᱹᱰᱤ ᱱᱚᱨᱢᱟᱞ᱾ ᱢᱟᱱᱮ ᱛᱮᱦᱮᱧᱟᱜ, ᱦᱚᱞᱟᱱᱟᱜ ᱫᱤᱱ ᱡᱟᱦᱟᱸ ᱯᱟᱨᱚᱢ ᱟᱠᱟᱱᱟ, ᱚᱱᱟ ᱫᱚ ᱦᱚᱞᱟ ᱨᱮᱜᱮ ᱵᱟᱹᱜᱤ ᱦᱚᱴᱚ ᱦᱩᱭᱱᱟ᱾ ᱱᱟᱣᱟ ᱫᱤᱱ, ᱱᱟᱣᱟ ᱞᱮᱠᱟᱛᱮ ᱮᱛᱚᱦᱚᱵ ᱞᱟᱹᱜᱤᱫ ᱛᱮ ᱯᱩᱨᱟᱹ ᱯᱷᱟᱥᱴ ᱥᱮᱛᱟᱜ ᱨᱮ ᱵᱮᱨᱮᱫ ᱠᱟᱛᱮᱫ ᱨᱤᱞᱮᱠᱥ, ᱯᱩᱨᱟᱹ ᱩᱫᱟᱹᱲ, ᱪᱮᱫ ᱠᱚ ᱞᱟᱹᱭᱟ ᱠᱚ, ᱠᱷᱩᱞᱟᱹ ᱥᱟ, ᱢᱟᱱᱮ ᱯᱩᱨᱟᱹ ᱱᱚᱨᱢᱮᱞ ᱪᱟᱵᱟ ᱟᱹᱰᱤ᱾ ᱚᱱᱟ ᱦᱚᱛᱮᱡ ᱛᱮ ᱯᱷᱟᱥᱴ ᱥᱮᱛᱟᱜ ᱵᱮᱲᱟ ᱵᱮᱨᱮᱫ ᱫᱚ ᱦᱟᱸᱜ ᱵᱟᱹᱧ ᱠᱩᱥᱤᱭᱟ ᱛᱟᱵᱚᱱ ᱜᱮᱭᱟ, ᱵᱟᱹᱧ ᱵᱮᱨᱮᱫ ᱜᱮᱭᱟ᱾ ᱚ ᱟᱪᱪᱷᱟ, ᱤᱧ ᱢᱟ ᱱᱤᱛᱚᱜ ᱥᱚᱱᱟ ᱫᱟ ᱵᱤᱪᱷᱱᱟᱹ ᱨᱮᱜᱮ᱾ ᱱᱤᱛ ᱟᱱᱟ, ᱤᱧ ᱢᱟ ᱟᱹᱰᱤ ᱥᱮᱛᱟᱜ ᱨᱤᱧ ᱵᱮᱨᱮᱫ ᱛᱟᱵᱚᱱᱟ᱾ ᱥᱟᱹᱨᱤᱜᱮ ᱡᱚᱛᱚ ᱦᱚᱲᱟᱜ ᱢᱤᱫᱴᱟᱝ ᱡᱮ ᱡᱟᱨᱟᱜ ᱚᱵᱵᱷᱮᱥ, ᱡᱟᱦᱟᱸ ᱠᱚ ᱢᱮᱛᱟᱜ ᱠᱟᱱᱟ ᱡᱮ ᱡᱟᱨᱟᱜ ᱪᱮᱫ ᱞᱮᱠᱟ᱾ ᱤᱧ ᱢᱟ ᱯᱩᱨᱟᱹ 4 ᱵᱟᱡᱮ ᱵᱟᱡᱟᱣ ᱞᱮᱱᱠᱷᱟᱱ ᱜᱮ ᱵᱮᱨᱮᱫ ᱠᱟᱛᱮ, ᱵᱨᱟᱥ ᱠᱟᱛᱮ ᱯᱨᱟᱭ ᱦᱟᱯ ᱠᱤᱞᱳᱢᱤᱴᱟᱨ ᱤᱧ ᱪᱟᱞᱟᱜᱼᱟ, ᱦᱤᱡᱩᱜᱼᱟ᱾ ᱟᱨ ᱡᱟᱦᱟᱸ ᱜᱮ ᱠᱟᱹᱴᱤᱡ ᱤᱧ ᱞᱟᱹᱴᱤᱡ ᱵᱟᱲᱟᱜᱼᱟ, ᱱᱚᱝᱠᱟ ᱵᱟᱲᱟᱜᱼᱟ, ᱱᱚᱝᱠᱟ ᱵᱟᱲᱟᱜ ᱛᱮ ᱡᱟᱦᱟᱸ ᱜᱮ ᱚᱱᱠᱟᱭᱮᱱᱟ᱾ ᱛᱮᱦᱮᱧ ᱢᱟ ᱞᱟᱭᱤᱵᱷ ᱤᱧ ᱞᱟᱲᱟ ᱟᱠᱟᱫᱟ, ᱠᱟᱹᱴᱤᱡ ᱤᱧ ᱵᱤᱞᱚᱢ ᱮᱱᱟ, ᱟᱨ ᱵᱟᱝᱠᱷᱟᱱ ᱫᱚ ᱚᱱᱠᱟ ᱟᱨ ᱠᱤᱪᱷᱩ ᱠᱤᱪᱷᱩ ᱥᱚᱢᱚᱭ ᱫᱚ ᱵᱟᱝᱠᱷᱟᱱ ᱯᱩᱨᱟᱹ ᱦᱟᱯ ᱠᱤᱞᱳᱢᱤᱴᱟᱨ ᱜᱮ ᱫᱟᱹᱲ ᱠᱟᱛᱮ ᱤᱧ ᱪᱟᱞᱟᱜᱼᱟ, ᱫᱟᱹᱲ ᱠᱟᱛᱮ ᱤᱧ ᱦᱤᱡᱩᱜᱼᱟ᱾ ᱚᱱᱛᱮ ᱠᱷᱚᱱ ᱨᱩᱣᱟᱹᱲ ᱦᱮᱡ ᱠᱟᱛᱮᱫ ᱜᱮ ᱦᱟᱸᱜ ᱡᱟᱦᱟᱸ ᱜᱮ ᱠᱷᱟᱹᱡᱟᱹᱲᱤ ᱦᱳᱠ, ᱡᱟᱦᱟᱱᱟᱜ ᱜᱮ ᱨᱩᱴᱤ ᱯᱤᱴᱷᱟᱹ ᱠᱚᱠᱚ ᱵᱮᱱᱟᱣ ᱵᱟᱲᱟᱭ ᱜᱮᱭᱟ᱾ ᱟᱞᱮ ᱚᱲᱟᱜ ᱨᱮᱢᱟ ᱯᱮ ᱵᱟᱲᱟᱭ ᱜᱮᱭᱟ ᱦᱟᱸᱜ, ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ, ᱩᱱᱠᱩ ᱞᱟᱹᱜᱤᱫ ᱛᱮ ᱩᱱᱠᱩ ᱥᱟᱶ ᱛᱮᱜᱮ ᱤᱧ ᱢᱮᱥᱟᱭᱮᱱᱟᱹᱧ᱾ ᱵᱟᱹᱠᱤ ᱫᱚ ᱟᱫᱚ ᱡᱟᱦᱟᱱ ᱠᱟᱹᱢᱤ ᱠᱚ, ᱥᱚᱵᱽᱡᱤ ᱵᱟᱡᱟᱨ ᱠᱷᱚᱱᱟᱜ ᱡᱟᱦᱟᱱ ᱵᱟᱹᱫᱽ ᱠᱷᱮᱛ ᱧᱮᱞ ᱠᱚ, ᱚᱱᱠᱟᱱᱟᱜ ᱠᱚ ᱪᱟᱞᱟᱣ ᱦᱩᱭᱱᱟ᱾ ᱟᱨ ᱟᱫᱚ ᱵᱟᱹᱠᱤ ᱫᱚ ᱚᱸᱰᱮ ᱠᱷᱚᱱᱟᱜ ᱜᱮ ᱦᱟᱸᱜ ᱮᱛᱚᱦᱚᱵ ᱮᱱᱟ᱾ ᱛᱚᱵᱮ ᱵᱟᱹᱦᱩ ᱫᱚ ᱟᱹᱰᱤ ᱜᱮ ᱥᱤᱢ ᱡᱟᱹᱯᱤᱫ ᱫᱟᱭ᱾ ᱟᱪᱪᱷᱟ, ᱟᱹᱰᱤ ᱱᱟᱯᱟᱭ ᱜᱮ᱾ ᱵᱟᱝ, ᱟᱞᱮ ᱫᱚ ᱟᱹᱰᱤ ᱯᱷᱟᱥᱴ ᱨᱮᱜᱮ᱾ ᱟᱨ ᱟᱞᱮ, ᱤᱧ ᱥᱮᱛᱟᱜ ᱛᱤᱱ ᱫᱟᱠᱟᱧ ᱡᱚᱢᱟᱢ ᱟᱸᱡᱚᱢ ᱞᱮᱠᱷᱟᱱ, ᱢᱟᱱᱮ, ᱵᱷᱟᱵᱽᱱᱟ ᱩᱛᱟᱹᱨᱚᱜᱼᱟᱢ᱾ ᱤᱧ ᱡᱟᱦᱟᱸ ᱡᱚᱢ, ᱢᱟᱱᱮ, ᱡᱩᱫᱤ ᱥᱮᱛᱟᱜ ᱨᱮ ᱡᱟᱦᱟᱱᱟᱜ ᱵᱟᱝ ᱵᱮᱱᱟᱣ ᱵᱟᱝ ᱦᱩᱭᱩᱜᱼᱟ, ᱚᱱᱠᱟ ᱯᱤᱴᱷᱟᱹ ᱨᱩᱴᱤ ᱠᱚ ᱡᱩᱫᱤ ᱪᱟ ᱱᱟᱥᱛᱟ ᱠᱚ ᱡᱩᱫᱤ ᱚᱱᱠᱟᱱᱟᱜ ᱵᱟᱝ ᱦᱩᱭᱩᱜ ᱠᱷᱟᱱ ᱫᱚ, ᱯᱩᱨᱟᱹ 5ᱴᱟ ᱠᱷᱟᱱ 5ᱴᱟ ᱨᱮᱜᱮ, 6ᱴᱟ ᱨᱮ ᱠᱷᱟᱱ 6ᱴᱟ ᱨᱮᱜᱮ ᱞᱚᱞᱚ ᱫᱟᱠᱟᱧ ᱡᱚᱢᱟ᱾ ᱟᱞᱮ ᱚᱸᱰᱮ ᱫᱚ, ᱟᱞᱮ ᱚᱲᱟᱜ ᱨᱮᱫᱚ ᱟᱹᱰᱤ ᱥᱮᱛᱟᱜ ᱨᱮᱜᱮ ᱫᱟᱠᱟ ᱠᱚᱫᱚ ᱤᱥᱤᱱᱚᱜᱼᱟ, ᱟᱹᱰᱤ ᱥᱮᱛᱟᱜ ᱨᱮᱜᱮ᱾ ᱢᱟᱱᱮ, ᱱᱤᱛ ᱡᱩᱫᱤ ᱞᱟᱭᱤᱵᱷ ᱨᱮ ᱵᱟᱹᱧ ᱛᱟᱦᱮᱸ ᱠᱚᱜ ᱢᱟ, ᱡᱚᱢ ᱠᱮᱭᱟᱹᱧ ᱱᱤᱛ ᱫᱚ᱾ ᱞᱚᱞᱚ ᱞᱚᱞᱚ ᱩᱨᱜᱩᱢ ᱩᱨᱜᱩᱢ ᱫᱟᱠᱟ ᱡᱚᱢ ᱨᱮ ᱟᱹᱰᱤ ᱵᱮᱥ ᱵᱩᱡᱷᱟᱹᱜᱼᱟ᱾ ᱱᱟᱥᱮᱱᱟᱜ ᱩᱛᱩ ᱵᱟᱭ ᱛᱟᱦᱮᱱ ᱨᱮᱦᱚᱸ, ᱵᱩᱞᱩᱝ ᱥᱟᱝ ᱵᱩᱞᱩᱝ ᱢᱮᱥᱟ ᱠᱟᱛᱮ ᱜᱮ ᱦᱟᱸᱜ, ᱟᱨ ᱡᱩᱫᱤ ᱢᱤᱫᱴᱟᱝ ᱟᱹᱞᱩ ᱥᱤᱯᱤ ᱛᱟᱦᱮᱸ ᱞᱮᱱᱠᱷᱟᱱ ᱜᱮ, ᱞᱚᱞᱚ ᱫᱟᱠᱟ ᱫᱚ, ᱫᱟᱜ ᱢᱟᱹᱰᱤ ᱫᱟᱠᱟ ᱡᱩᱫᱤ ᱛᱟᱦᱮᱱᱟ᱾ ᱟᱵᱚ ᱱᱚᱛᱮ ᱜᱮ ᱫᱟᱜ ᱢᱟᱹᱰᱤ ᱢᱟ ᱱᱮᱛᱟᱨ ᱵᱟᱝ ᱤᱭᱟᱹᱜ ᱠᱟᱱᱟ᱾ ᱥᱚᱱᱟ ᱫᱟ, ᱟᱞᱮ ᱴᱷᱮᱱ ᱯᱨᱳᱜᱨᱟᱢ ᱢᱮᱱᱟᱜᱼᱟ ᱛᱮᱦᱮᱧ ᱫᱚ, ᱨᱟᱢ ᱢᱟᱱᱰᱤ ᱦᱤᱡᱩᱜ ᱠᱟᱱᱟᱭ᱾ ᱵᱟᱵᱟ, ᱩᱱᱤ ᱫᱚ ᱫᱚᱢᱮ ᱦᱩ ᱦᱟ ᱱᱚᱝᱠᱟ ᱠᱟᱛᱮ ᱥᱮᱨᱮᱧ ᱫᱚᱭ, ᱟᱹᱰᱤ ᱜᱟᱱᱮ ᱨᱟᱹᱥᱠᱟᱹᱭ ᱮᱢᱟ ᱯᱮ ᱫᱚᱭ᱾ ᱦᱤᱡᱩᱜ ᱵᱤᱱ ᱥᱚᱱᱟ ᱫᱟ, ᱵᱟᱹᱦᱩ ᱛᱟᱹᱵᱤᱱ᱾ ᱪᱟᱞᱟᱜ ᱟᱹᱞᱤᱧ ᱱᱤᱦᱟᱹᱛᱤ ᱜᱮ, ᱟᱨ ᱵᱟᱝ ᱨᱮᱦᱚᱸ ᱵᱷᱤᱰᱤᱭᱳ ᱮᱢ ᱛᱟᱵᱚᱱ ᱢᱮ ᱦᱟᱸᱜ᱾ ᱟᱨ ᱱᱤᱦᱟᱹᱛᱤ ᱨᱟᱢ ᱢᱟᱱᱰᱤ ᱡᱩᱫᱤ ᱥᱮᱴᱮᱨᱚᱜ ᱠᱟᱱᱟᱭ ᱟᱯᱮ ᱴᱚᱞᱟ ᱨᱮ, ᱩᱱᱤ ᱥᱟᱞᱟᱜ ᱜᱟᱱ ᱢᱤᱫᱴᱟᱝ ᱵᱷᱤᱰᱤᱭᱳ ᱠᱚᱨᱟᱣ ᱢᱮ, ᱥᱚᱨᱴ ᱵᱷᱤᱰᱤᱭᱳ ᱦᱳᱠ, ᱞᱚᱝ ᱵᱷᱤᱰᱤᱭᱳ ᱦᱳᱠ᱾ ᱟᱞᱮ ᱱᱚᱛᱮ ᱢᱟ ᱛᱤᱱᱟᱹᱜ ᱜᱟᱱ ᱥᱤᱝᱜᱟᱨ ᱠᱚ ᱦᱮᱡ ᱟᱠᱟᱱᱟ, ᱤᱧ ᱵᱟᱹᱧ ᱵᱟᱫ ᱟᱠᱟᱫ ᱠᱚᱣᱟ᱾ ᱤᱧ ᱵᱷᱤᱰᱤᱭᱳ ᱨᱮ ᱟᱹᱜᱩ, ᱨᱚᱲ ᱦᱚᱪᱚ ᱟᱠᱟᱫ ᱠᱚᱣᱟᱹᱧ᱾ ᱛᱤᱱᱟᱹᱜ ᱜᱟᱱ ᱥᱩᱨ ᱥᱩᱯᱩᱨ ᱠᱚᱨᱮ ᱠᱚ ᱦᱮᱡ ᱟᱠᱟᱱᱟ᱾ ᱟᱨ ᱡᱩᱫᱤᱢ ᱫᱟᱲᱮᱭᱟᱜ ᱠᱷᱟᱱ ᱦᱟᱸᱜ ᱩᱱᱤ ᱥᱟᱞᱟᱜ ᱧᱟᱯᱟᱢ ᱨᱚᱯᱚᱲ ᱠᱟᱛᱮᱫ, ᱵᱩᱜᱤ ᱵᱟᱹᱲᱤᱡ ᱨᱚᱯᱚᱲ ᱠᱟᱛᱮᱫ, ᱟᱢᱟᱜ ᱪᱮᱱᱮᱞ ᱨᱮ ᱦᱟᱸᱜ ᱟᱢ ᱵᱟᱢ ᱛᱟᱦᱮᱱ ᱨᱮᱦᱚᱸ ᱟᱡ ᱜᱮ ᱠᱮᱢᱨᱟ ᱠᱟᱛᱮᱫ ᱟᱲᱟᱜ ᱜᱚᱫ ᱠᱟᱭ ᱢᱮ ᱦᱟᱸᱜ᱾ ᱢᱟᱲᱟᱝ ᱠᱩᱞᱤᱭᱮᱢ ᱦᱟᱸᱜ, ᱟᱨ ᱩᱱᱠᱩ ᱫᱚᱠᱚ ᱨᱮᱵᱮᱱᱟᱠᱚ, ᱵᱟᱝ ᱨᱮᱵᱮᱱ ᱞᱮᱠᱟᱱ ᱦᱚᱲ ᱫᱚ ᱵᱟᱝ ᱠᱟᱱᱟ ᱠᱚ, ᱥᱤᱝᱜᱟᱨ ᱠᱟᱱᱟᱭ ᱚᱱᱟ ᱦᱚᱛᱮᱡ ᱛᱮ᱾ ᱚᱱᱟ ᱟᱯᱮ ᱢᱮᱱᱟᱜ ᱯᱮᱭᱟ, ᱢᱮᱛᱟᱭ ᱢᱮᱥᱮ, ᱟᱯᱮ ᱟᱞᱮᱭᱟᱜ ᱪᱮᱱᱮᱞ ᱨᱮᱯᱮ ᱦᱮᱡ ᱞᱮᱱᱠᱷᱟᱱ ᱟᱯᱮ ᱡᱟᱦᱟᱸ ᱜᱮ ᱵᱷᱤᱭᱩᱡᱽ ᱠᱚ ᱦᱤᱡᱩᱜ ᱛᱟᱞᱮᱭᱟ, ᱦᱚᱲ ᱠᱚ ᱪᱤᱱᱦᱟᱹᱯ ᱯᱚᱨᱤᱪᱚᱭ ᱦᱩᱭᱩᱜ, ᱮᱭ ᱟᱨᱠᱤ᱾ ᱤᱧ ᱢᱟ ᱵᱟᱝ ᱤᱧ ᱪᱟᱞᱟᱜᱼᱟ ᱥᱚᱱᱟᱫᱟ, ᱢᱟ ᱜᱚ ᱮᱜᱮᱨᱟᱭ, ᱮᱠᱡᱟᱢ ᱥᱩᱨ ᱠᱟᱱᱟ, ᱟᱞᱚᱢ ᱪᱟᱞᱟᱜᱼᱟ᱾ ᱮᱠᱫᱚᱢ ᱤᱧ ᱦᱚᱧ ᱞᱟᱹᱭᱟ ᱡᱮ ᱟᱞᱚᱢ ᱪᱟᱞᱟᱜᱼᱟ, ᱡᱮᱦᱮᱛᱩ ᱮᱠᱡᱟᱢ ᱨᱮᱱᱟᱜ ᱵᱮᱯᱟᱨ ᱢᱮᱱᱟᱜᱼᱟ ᱥᱮ, ᱚᱱᱟ ᱠᱚᱫᱚ ᱵᱟᱝ ᱪᱟᱣ ᱜᱮ ᱵᱮᱴᱟᱨᱟ᱾ ᱟᱨ ᱯᱨᱳᱜᱨᱟᱢ ᱠᱚᱫᱚ ᱪᱮᱫ ᱠᱟᱱᱟ, ᱪᱮᱫ ᱦᱚᱸ ᱵᱟᱹᱱᱩᱜᱼᱟ, ᱥᱩᱫᱷᱩ ᱱᱚᱝᱠᱟ ᱱᱚᱝᱠᱟ ᱦᱟᱱᱠᱟ ᱱᱚᱝᱠᱟ ᱠᱟᱛᱮᱫ ᱯᱷᱟᱞᱛᱩ ᱡᱤᱱᱤᱥ ᱠᱟᱱᱟ ᱥᱟᱹᱨᱤᱜᱮ᱾ ᱤᱧ ᱦᱚᱧ ᱞᱟᱹᱭᱟ ᱡᱮᱦᱮᱛᱩ ᱠᱟᱹᱢᱤ ᱢᱮᱱᱟᱜᱼᱟ, ᱵᱮᱠᱟᱨ ᱴᱟᱭᱤᱢ ᱨᱮᱫᱚ ᱴᱷᱤᱠ ᱜᱮᱭᱟ, ᱵᱮᱠᱟᱨ ᱢᱮᱱᱟᱭᱟ, ᱪᱮᱫ ᱦᱚᱸ ᱵᱟᱹᱱᱩᱜᱼᱟ, ᱢᱤᱫᱴᱟᱝ ᱵᱚᱦᱚᱜ ᱪᱮᱛᱟᱱ ᱨᱮ ᱠᱟᱹᱢᱤ ᱠᱟᱡᱽ ᱠᱚ ᱵᱟᱹᱱᱩᱜᱼᱟ, ᱪᱟᱯ ᱵᱟᱹᱱᱩᱜᱼᱟ, ᱚᱱᱟ ᱠᱚᱨᱮ ᱫᱚ ᱴᱷᱤᱠ ᱜᱮᱭᱟ᱾ ᱟᱨ ᱱᱚᱝᱠᱟ ᱡᱩᱫᱤ ᱱᱚᱜᱼᱚᱭ ᱡᱮᱢᱚᱱ ᱮᱠᱡᱟᱢ ᱞᱮᱠᱟᱱ ᱡᱤᱱᱤᱥ ᱠᱚ ᱢᱮᱱᱟᱜᱼᱟ, ᱱᱤᱭᱟᱹ ᱛᱟᱞᱟ ᱠᱷᱚᱱᱟᱜ ᱡᱩᱫᱤ ᱟᱢ ᱯᱨᱳᱜᱨᱟᱢ ᱮᱢ ᱪᱟᱞᱟᱜᱼᱟ, ᱱᱚᱣᱟ ᱠᱚᱫᱚ ᱵᱟᱭ ᱴᱷᱤᱠᱟᱭ᱾ ᱤᱧ ᱦᱚᱧ ᱞᱟᱹᱭᱟ ᱵᱟᱝ, ᱟᱞᱚᱢ ᱪᱟᱞᱟᱜᱼᱟ, ᱤᱧ ᱦᱚᱧ ᱮᱜᱮᱨᱟ, ᱵᱟᱭ ᱵᱮᱥᱟᱭ ᱥᱟᱹᱨᱤᱜᱮ᱾ ᱯᱨᱳᱜᱨᱟᱢ ᱫᱚ ᱱᱤᱛᱚᱜ ᱵᱟᱹᱱᱩᱜᱼᱟ, ᱱᱤᱛᱚᱜ ᱢᱮᱱᱟᱜᱼᱟ, ᱫᱷᱤᱱᱟᱹᱝ ᱦᱚᱸᱢ ᱧᱟᱢ ᱜᱮᱭᱟ᱾ ᱟᱨ ᱱᱚᱣᱟ ᱡᱤᱱᱤᱥ ᱫᱚ ᱢᱤᱫ ᱫᱷᱟᱣ ᱤᱭᱟᱹ ᱞᱮᱱᱠᱷᱟᱱ ᱵᱟᱭ ᱵᱮᱥᱟᱭ᱾ ᱤᱧ ᱫᱚ ᱦᱚᱥᱯᱤᱴᱟᱞ ᱠᱷᱚᱱ ᱦᱮᱡ ᱠᱟᱛᱮᱫ ᱢᱤᱫᱴᱟᱝ ᱦᱚᱸ ᱯᱨᱳᱜᱨᱟᱢ ᱧᱮᱞ ᱵᱟᱹᱧ ᱤᱧ ᱪᱟᱞᱟᱣ ᱟᱠᱟᱱᱟ᱾ ᱟᱞᱚᱢ ᱪᱟᱞᱟᱜᱼᱟ, ᱡᱮᱦᱮᱛᱩ ᱮᱠᱡᱟᱢ ᱢᱮᱱᱟᱜᱼᱟ, ᱟᱞᱚᱢ ᱪᱟᱞᱟᱜᱼᱟ᱾ ᱢᱚᱱᱮ ᱡᱮᱫ ᱠᱟᱛᱮ ᱮᱠᱡᱟᱢ ᱮᱢ ᱢᱮ, ᱵᱮᱥᱛᱮ ᱮᱢ ᱢᱮ, ᱟᱹᱰᱤ ᱢᱚᱡᱽ ᱫᱷᱟᱨᱟ ᱮᱢ ᱢᱮ᱾ ᱟᱞᱮ ᱠᱚᱣᱟᱜ ᱟᱥᱤᱨᱵᱟᱫᱽ ᱛᱟᱦᱮᱱ ᱠᱟᱱᱟ, ᱱᱟᱯᱟᱭ ᱛᱮ ᱮᱢ ᱢᱮ᱾ ᱦᱳᱭ ᱫᱟᱫᱟ, ᱢᱟ ᱴᱷᱤᱠ ᱜᱮᱭᱟ᱾ ᱨᱟᱡᱽ ᱠᱤᱥᱠᱩ ᱚᱯᱷᱤᱥᱤᱭᱟᱞ, ᱟᱨᱦᱚᱸ ᱱᱚᱝᱠᱟ ᱜᱮ ᱥᱚᱢᱚᱭᱮᱢ ᱧᱟᱢ ᱞᱮ ᱛᱟᱵᱚᱱ ᱠᱷᱟᱱ, ᱟᱨ ᱱᱚᱝᱠᱟ ᱜᱮ ᱦᱤᱡᱩᱜ ᱛᱟᱵᱚᱱ ᱢᱮ᱾ ᱟᱭᱢᱟ ᱜᱟᱛᱮ ᱠᱚ ᱢᱮᱱᱟᱜ ᱠᱚ ᱛᱟᱵᱚᱱᱟ, ᱱᱚᱣᱟ ᱪᱮᱱᱮᱞ ᱨᱮᱦᱚᱸ ᱠᱚ ᱦᱤᱡᱩᱜ ᱛᱟᱵᱚᱱᱟ, ᱟᱨᱦᱚᱸ ᱪᱮᱱᱮᱞ ᱠᱚ ᱢᱮᱱᱟᱜ ᱛᱟᱵᱚᱱᱟ᱾ ᱟᱹᱰᱤ ᱜᱟᱱ ᱜᱟᱛᱮ ᱠᱚᱠᱚ ᱛᱟᱦᱮᱱ ᱛᱟᱵᱚᱱᱟ ᱦᱟᱸᱜ᱾ ᱟᱹᱰᱤ ᱵᱮᱥ ᱵᱩᱡᱷᱟᱹᱣ ᱮᱱᱟ ᱨᱟᱡᱽ ᱠᱤᱥᱠᱩ ᱚᱯᱷᱤᱥᱤᱭᱟᱞ, ᱟᱢ ᱥᱟᱞᱟᱜ ᱟᱥᱟᱢ ᱫᱤᱥᱚᱢ ᱠᱷᱚᱱᱟᱜ ᱮᱢ ᱡᱚᱲᱟᱣ ᱞᱮᱱ ᱛᱟᱵᱚᱱᱟ᱾ ᱛᱮᱦᱮᱧ ᱢᱟ ᱟᱹᱰᱤ ᱠᱚᱯᱟᱞ ᱵᱷᱟᱜᱮ ᱛᱤᱧᱟ ᱦᱟᱸᱜ, ᱱᱚᱣᱟ ᱪᱮᱱᱮᱞ ᱨᱮᱱᱟᱜ ᱠᱚᱯᱟᱞ ᱟᱹᱰᱤ ᱜᱮ ᱵᱷᱟᱜᱮᱭᱟ᱾ ᱯᱷᱟᱥᱴ ᱨᱮᱦᱚᱸ ᱩᱢᱮᱥ ᱵᱞᱚᱜ ᱟᱥᱟᱢ ᱫᱤᱥᱚᱢ ᱠᱷᱚᱱᱟᱜ ᱡᱚᱲᱟᱣ ᱮᱱ ᱛᱟᱵᱚᱱᱟᱭ᱾ ᱟᱹᱰᱤ ᱠᱚᱢ ᱫᱷᱟᱨᱟ ᱦᱚᱲ ᱜᱮᱠᱚ ᱡᱚᱲᱟᱜ ᱛᱟᱵᱚᱱᱟ ᱟᱥᱟᱢ ᱫᱤᱥᱚᱢ ᱠᱷᱚᱱᱟᱜ᱾ ᱟᱨ ᱛᱮᱦᱮᱧ ᱫᱚ ᱟᱹᱰᱤ ᱠᱚᱯᱟᱞ ᱵᱷᱟᱜᱮᱭᱟ, ᱵᱟᱨ ᱦᱚᱲ ᱠᱤᱱ ᱦᱮᱡ ᱞᱮᱱ ᱛᱟᱵᱚᱱᱟ᱾ ᱟᱨ ᱵᱷᱤᱰᱤᱭᱳ ᱨᱮ ᱢᱤᱫᱴᱟᱝ ᱠᱚᱢᱮᱱᱴ ᱠᱟᱜ ᱢᱮ, ᱛᱟᱦᱚᱞᱮ ᱟᱹᱰᱤ ᱩᱥᱟᱹᱨᱟ ᱦᱟᱸᱜ ᱟᱢᱟᱜ ᱪᱮᱱᱮᱞ ᱨᱮᱦᱚᱸ ᱵᱷᱤᱡᱤᱴ ᱜᱟᱱᱚᱜᱼᱟ᱾ ᱞᱚᱝ ᱵᱷᱤᱰᱤᱭᱳ ᱠᱤ ᱥᱚᱨᱴ ᱵᱷᱤᱰᱤᱭᱳ ᱨᱮ ᱠᱚᱢᱮᱱᱴ ᱠᱟᱜ ᱢᱮ, ᱟᱹᱰᱤ ᱩᱥᱟᱹᱨᱟ ᱜᱮ ᱦᱟᱸᱜ ᱛᱟᱦᱚᱞᱮ ᱟᱢᱟᱜ ᱪᱮᱱᱮᱞ ᱨᱮᱦᱚᱸ ᱵᱷᱤᱡᱤᱴ ᱫᱟᱲᱮᱭᱟᱜ ᱟᱹᱧ᱾ ᱟᱨ ᱪᱮᱱᱮᱞ ᱠᱚᱦᱚᱸᱧ ᱥᱟᱵᱥᱠᱨᱟᱭᱤᱵᱟ, ᱟᱨ ᱥᱟᱱᱟᱢ ᱞᱮᱠᱟᱱᱟᱜ ᱥᱟᱯᱳᱨᱴ ᱮᱢ ᱦᱩᱭᱩᱜᱼᱟ᱾ ᱟᱨ ᱟᱭᱢᱟ ᱜᱟᱛᱮ ᱠᱚ ᱢᱮᱱᱟᱜ ᱠᱚ ᱛᱟᱵᱚᱱᱟ ᱦᱟᱸᱜ᱾ ᱛᱮᱦᱮᱧ ᱢᱟ ᱥᱮᱛᱟᱜ ᱨᱮ ᱞᱟᱭᱤᱵᱷ ᱞᱟᱲᱟ ᱟᱠᱟᱱ ᱛᱮ ᱟᱹᱰᱤ ᱠᱚᱢ ᱦᱚᱲ ᱠᱚ ᱡᱚᱲᱟᱣ ᱟᱠᱟᱱ ᱛᱟᱵᱚᱱᱟ᱾ ᱴᱷᱤᱠ ᱜᱮᱭᱟ, ᱟᱞᱮ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ, ᱥᱟᱶᱛᱮ ᱥᱚᱢᱚᱭ ᱠᱚᱢ ᱧᱟᱢ ᱠᱷᱟᱱ ᱨᱟᱡᱽ ᱠᱤᱥᱠᱩ ᱚᱯᱷᱤᱥᱤᱭᱟᱞ ᱱᱤᱝᱠᱟᱹ ᱜᱮ ᱦᱤᱡᱩᱜ ᱛᱟᱵᱚᱱ ᱢᱮ ᱟᱨ ᱨᱚᱯᱚᱲᱟᱵᱚ᱾ ᱟᱨ ᱟᱢ ᱦᱚᱸ ᱡᱩᱫᱤ ᱞᱟᱭᱤᱵᱷ ᱠᱚᱢ ᱦᱤᱡᱩᱜ ᱠᱷᱟᱱ ᱦᱟᱸᱜ, ᱟᱢᱟᱜ ᱚᱠᱟ ᱴᱟᱭᱤᱢ ᱠᱚᱨᱮ ᱞᱟᱭᱤᱵᱷ ᱮᱢ ᱦᱤᱡᱩᱜᱼᱟ, ᱟᱞᱮ ᱥᱟᱱᱟᱢ ᱠᱚᱜᱮ ᱞᱮ ᱪᱟᱞᱟᱜᱼᱟ᱾ ᱛᱚᱵᱮ ᱟᱪᱪᱷᱟ, ᱢᱮᱱᱟᱜ ᱛᱤᱧᱟ HS ᱮᱢ ᱠᱟᱛᱮᱫ ᱦᱚᱥᱯᱤᱴᱟᱞ ᱠᱷᱚᱱ ᱠᱟᱹᱴᱤᱡ ᱯᱚᱨᱚᱵᱽ ᱮᱱᱮᱡ ᱠᱚ ᱧᱮᱞ ᱨᱮᱱᱟᱜ, ᱠᱤᱱᱛᱩ ᱵᱟᱝ ᱠᱚ ᱪᱟᱞᱟᱣ ᱦᱚᱪᱚᱣᱟᱹᱧᱟ᱾ ᱪᱮᱫᱟᱜ ᱪᱚ? ᱤᱧ ᱠᱚᱢᱮᱱᱴ ᱟᱠᱟᱫᱟ᱾ ᱟᱪᱪᱷᱟ, ᱴᱷᱤᱠ ᱜᱮᱭᱟ ᱦᱟᱸᱜ, ᱞᱟᱭᱤᱵᱷ ᱤᱧ ᱧᱮᱞᱟ᱾ ᱟᱨ ᱪᱮᱫ ᱤᱧ ᱢᱮᱱᱟ ᱥᱩᱥᱢᱤᱛᱟ, ᱢᱟᱱᱮ ᱟᱵᱚ ᱟᱨ ᱡᱩᱫᱤᱧ ᱞᱟᱹᱭ ᱠᱷᱟᱱ ᱫᱚ ᱦᱟᱸᱜ ᱟᱹᱰᱤ ᱵᱟᱹᱲᱤᱡᱚᱜᱼᱟ᱾ ᱢᱟᱱᱮ ᱮᱴᱟᱜ ᱦᱚᱲ ᱡᱟᱦᱟᱸᱭ ᱠᱚ ᱧᱮᱞ ᱫᱟᱠᱚ, ᱩᱱᱠᱩ ᱠᱷᱟᱨᱟᱯ ᱢᱮᱫ ᱛᱮᱠᱚ ᱞᱟᱹᱭᱟᱠᱚ, "ᱩᱱᱤ ᱚᱱᱠᱟ ᱱᱚᱝᱠᱟᱭ ᱧᱮᱞ ᱮᱫᱟ᱾" ᱢᱟᱱᱮ ᱟᱵᱚ ᱵᱮᱝᱜᱚᱞ ᱫᱤᱥᱚᱢ ᱨᱮᱱᱟᱜ ᱢᱟᱱᱮ ᱠᱟᱞᱪᱟᱨ ᱫᱚ ᱥᱮ ᱱᱚᱝᱠᱟ ᱦᱟᱨ ᱧᱮᱞ ᱫᱟᱢ ᱛᱚ ᱪᱮᱫᱠᱟ ᱪᱷᱟᱹᱯᱨᱤ ᱠᱚ ᱟᱹᱰᱤ ᱵᱟᱝ ᱠᱚ ᱥᱟᱱᱟᱣᱫᱟ ᱦᱳᱥᱴᱮᱞ ᱛᱮ, ᱦᱚᱥᱯᱤᱴᱟᱞ ᱫᱚ ᱵᱟᱝ ᱥᱟᱱᱟᱣᱫᱟ, ᱦᱳᱥᱴᱮᱞ ᱛᱮ᱾ ᱟᱪᱪᱷᱟ, ᱯᱷᱟᱥᱴᱮ ᱯᱟᱲᱦᱟᱣ ᱨᱮ ᱠᱟᱹᱴᱤᱡ ᱫᱷᱮᱭᱟᱱ ᱮᱢ ᱛᱟᱵᱚᱱ ᱢᱮ ᱵᱟᱹᱲᱛᱤ ᱠᱟᱭᱛᱮ ᱦᱟᱸᱜ᱾ ᱱᱚᱣᱟ ᱠᱚᱢᱟ ᱛᱟᱦᱮᱱ ᱜᱮᱭᱟ, ᱯᱚᱨᱚᱵᱽ ᱯᱟᱛᱟ ᱢᱟ ᱫᱤᱱᱟᱹᱢ ᱫᱤᱱ ᱜᱮ ᱛᱟᱦᱮᱱ ᱜᱮᱭᱟ᱾ ᱟᱨ ᱱᱚᱣᱟ ᱯᱟᱲᱦᱟᱣ ᱨᱮᱱᱟᱜ ᱥᱩᱡᱳᱜᱽ ᱢᱟ ᱫᱤᱱᱟᱹᱢ ᱫᱤᱱ ᱞᱮᱠᱟ ᱛᱮᱫᱚ ᱦᱟᱸᱜ ᱱᱤᱱᱟᱹᱜ ᱢᱚᱡᱽ ᱫᱷᱟᱨᱟ ᱫᱚ ᱵᱟᱝ ᱛᱟᱦᱮᱱᱟ᱾ ᱟᱨ ᱡᱟᱦᱟᱸ ᱥᱩᱡᱳᱜᱽ ᱧᱟᱢ ᱟᱠᱟᱱᱟ ᱯᱟᱲᱦᱟᱣ ᱨᱮᱭᱟᱜ, ᱟᱹᱰᱤ ᱢᱚᱡᱽ ᱫᱷᱟᱨᱟ ᱜᱮ ᱯᱟᱲᱦᱟᱣ ᱞᱮᱱ ᱢᱮᱥᱮ᱾ ᱱᱚᱣᱟ ᱠᱚᱢᱟ ᱯᱟᱛᱟ ᱯᱚᱨᱚᱵᱽ ᱢᱟ ᱦᱟᱢᱮᱥᱟ ᱡᱤᱭᱚᱱ ᱵᱷᱳᱨ ᱜᱮ ᱧᱟᱢ ᱤᱫᱤᱭᱟ, ᱯᱨᱳᱜᱨᱟᱢ ᱠᱚᱦᱚᱸ ᱡᱤᱭᱚᱱ ᱵᱷᱳᱨ ᱜᱮ ᱧᱟᱢ ᱦᱩᱭᱩᱜᱼᱟ, ᱧᱟᱢ ᱤᱫᱤᱜᱼᱟ᱾ ᱟᱨ ᱱᱚᱣᱟ ᱠᱚᱫᱚ ᱦᱩᱭᱩᱜ ᱠᱟᱱᱟ, ᱪᱮᱫ ᱠᱚ ᱞᱟᱹᱭᱟ ᱠᱚ, ᱱᱚᱣᱟ ᱫᱚ ᱦᱟᱢᱮᱥᱟ ᱜᱮ ᱧᱟᱢᱚᱜᱼᱟ, ᱵᱚᱪᱷᱚᱨ ᱯᱚᱨ ᱵᱚᱪᱷᱚᱨ ᱦᱟᱱᱟ ᱱᱟᱣᱟ ᱯᱟᱛᱟ ᱟᱵᱚ ᱫᱤᱥᱚᱢ ᱨᱮᱢᱟ ᱛᱟᱦᱮᱱ ᱜᱮᱭᱟ᱾ ᱦᱟᱱᱟ ᱱᱟᱣᱟ ᱯᱟᱛᱟ ᱠᱚ ᱛᱟᱦᱮᱱ ᱜᱮᱭᱟ, ᱧᱟᱢᱚᱜ ᱜᱮᱭᱟ᱾ ᱟᱨ ᱱᱤᱛᱚᱜ ᱫᱚ ᱯᱟᱲᱦᱟᱣ ᱨᱮᱱᱟᱜ ᱢᱤᱫᱴᱟᱝ ᱡᱮᱦᱮᱛᱩ ᱴᱟᱭᱤᱢ ᱠᱟᱱᱟ, ᱚᱱᱟ ᱦᱚᱛᱮᱡ ᱛᱮᱜᱮ ᱵᱟᱹᱲᱛᱤ ᱫᱷᱮᱭᱟᱱ ᱫᱚ ᱯᱟᱲᱦᱟᱣ ᱨᱮᱜᱮ ᱮᱢ ᱞᱮᱠᱷᱟᱱ ᱟᱹᱰᱤ ᱵᱮᱥᱚᱜᱼᱟ᱾ ᱦᱳᱭ ᱥᱳᱱᱟᱫᱟ, ᱵᱮᱝᱜᱚᱞ ᱫᱚ ᱟᱵᱚ ᱫᱟᱨᱮ ᱫᱚ ᱥᱟᱹᱨᱤᱜᱮ ᱞᱟᱹᱭ ᱞᱮᱠᱷᱟᱱ ᱱᱤᱛᱚᱜ ᱞᱟᱹᱭᱟᱠᱚ ᱱᱚᱣᱟ ᱪᱮᱱᱮᱞ ᱠᱷᱚᱱᱟᱜ ᱱᱚᱝᱠᱟ ᱱᱚᱝᱠᱟ ᱵᱮᱝᱜᱚᱞᱮ ᱵᱚᱫᱱᱟᱢ ᱫᱟᱭ᱾ ᱱᱤᱛᱚᱜ ᱜᱮ ᱦᱟᱸᱜ ᱠᱷᱟᱱ ᱞᱟᱹᱭ ᱞᱮᱠᱷᱟᱱ ᱢᱤᱫᱴᱟᱝ ᱠᱚᱱᱴᱨᱳᱵᱷᱟᱨᱥᱤ ᱞᱮᱠᱟ ᱦᱚᱲ, ᱮᱴᱟᱜ ᱦᱚᱲ ᱦᱚᱸᱠᱚ ᱠᱚᱭᱚᱜ ᱠᱟᱫᱟ ᱠᱚ ᱦᱟᱸᱜ, ᱞᱟᱹᱭ ᱞᱮᱠᱷᱟᱱ ᱟᱹᱰᱤ ᱤᱭᱟᱹᱜᱼᱟ, ᱠᱤᱱᱛᱩ ᱟᱵᱚ ᱛᱚᱵᱚ ᱧᱮᱞ ᱮᱫᱟ ᱪᱮᱫᱠᱟ ᱯᱚᱨᱤᱥᱛᱷᱤᱛᱤ ᱨᱮ ᱪᱟᱞᱟᱣ ᱠᱟᱱᱟ᱾ ᱟᱨ ᱯᱟᱲᱦᱟᱣ ᱨᱮᱱᱟᱜ ᱦᱟᱨ ᱠᱚᱦᱚᱸ ᱟᱵᱚ ᱥᱟᱱᱛᱟᱲᱟᱜ ᱛᱤᱱᱟᱹᱜ ᱦᱟᱱᱛᱮ ᱢᱟᱱᱮ ᱞᱟᱛᱟᱨ ᱥᱮᱫ ᱟᱬᱜᱚ ᱤᱫᱤᱜ ᱠᱟᱱᱟ᱾ ᱢᱟᱱᱮ ᱞᱟᱹᱭ ᱞᱮᱠᱷᱟᱱ ᱮᱴᱟᱜ ᱠᱚᱠᱚ ᱞᱟᱹᱭᱟ ᱠᱚ, "ᱱᱤᱛ ᱜᱮ ᱵᱮᱝᱜᱚᱞᱮ ᱫᱩᱨᱱᱟᱢ ᱫᱟ, ᱱᱤᱛ ᱜᱮ ᱚᱱᱠᱟᱭ ᱫᱟᱭ, ᱱᱚᱝᱠᱟᱭ ᱫᱟᱭ, ᱱᱩᱭ ᱚᱱᱠᱟᱭ ᱫᱟᱭ, ᱱᱚᱝᱠᱟᱭ ᱫᱟᱭ", ᱢᱟᱱᱮ ᱵᱟᱠᱚ ᱞᱟᱹᱭᱟ ᱠᱚ᱾ ᱟᱵᱚ ᱵᱚᱱ ᱧᱮᱞ ᱮᱫᱟ ᱛᱚ, ᱪᱟᱨᱚ ᱯᱟᱥᱴᱟ ᱪᱮᱫᱠᱟ ᱵᱚᱱ ᱧᱮᱞ ᱮᱫᱟ, ᱯᱨᱳᱜᱨᱟᱢ ᱛᱮ ᱪᱮᱫ ᱦᱩᱭᱩᱜ ᱠᱟᱱᱟ᱾ ᱱᱚᱜᱼᱚᱭ ᱡᱩᱫᱤ ᱥᱟᱢᱪᱚᱠ ᱵᱟᱹᱞᱤᱪᱚᱠ ᱱᱚᱣᱟ ᱯᱟᱦᱴᱟ ᱠᱷᱚᱱ ᱡᱩᱫᱤᱢ ᱧᱮᱞ ᱞᱮᱠᱷᱟᱱ ᱦᱟᱢᱮᱥᱟ ᱯᱨᱳᱜᱨᱟᱢ, ᱟᱨ ᱢᱟᱱᱮ ᱵᱟᱝ ᱞᱟᱹᱭ ᱵᱮᱥᱟ᱾ ᱦᱚᱲ ᱱᱤᱛ ᱜᱮ ᱦᱟᱸᱜ ᱠᱷᱟᱨᱟᱯ ᱫᱚ ᱦᱟᱸᱜ ᱱᱤᱛ ᱜᱮᱠᱚ ᱥᱟᱵ ᱨᱟᱠᱟᱵᱟ, ᱵᱩᱜᱤᱭᱟᱜ ᱥᱟᱵ ᱨᱟᱠᱟᱵ ᱫᱚ ᱦᱟᱸᱜ ᱵᱟᱠᱚ ᱥᱟᱵ ᱨᱟᱠᱟᱵ ᱞᱟᱹᱜᱤᱫᱚᱜᱼᱟ᱾ ᱞᱟᱹᱭᱟ ᱠᱚ ᱱᱩᱭ ᱫᱚ ᱵᱮᱝᱜᱚᱞ ᱨᱤᱱᱤᱡ, ᱵᱮᱝᱜᱚᱞ ᱵᱟᱭ ᱥᱟᱯᱳᱨᱴ ᱫᱟᱭ, ᱦᱟᱱᱟ ᱱᱟᱣᱟᱭ ᱵᱚᱫᱱᱟᱢ ᱫᱟᱭ ᱦᱟᱸᱜ, ᱮᱭ ᱟᱨᱠᱤ᱾ ᱵᱟᱝᱠᱷᱟᱱ ᱟᱵᱚ ᱵᱚᱱ ᱢᱮᱫ ᱥᱟᱢᱟᱝ ᱨᱮᱵᱚᱱ ᱧᱮᱞ ᱮᱫᱟ ᱛᱚ ᱪᱮᱫ ᱯᱚᱨᱤᱥᱛᱷᱤᱛᱤ ᱨᱮ ᱪᱟᱞᱟᱜ ᱠᱟᱱᱟ ᱫᱤᱱᱟᱹᱢ ᱫᱤᱱ᱾ ᱯᱨᱳᱜᱨᱟᱢ ᱢᱟ ᱦᱟᱨ ᱫᱤᱱ ᱡᱟᱦᱟᱸ ᱵᱟᱝ ᱡᱟᱦᱟᱸ ᱡᱟᱭᱜᱟ ᱨᱮᱜᱮ ᱦᱩᱭᱩᱜ ᱠᱟᱱᱟ᱾ ᱤᱧ ᱛᱚ ᱦᱟᱢᱮᱥᱟ ᱠᱚ ᱢᱮᱛᱟᱹᱧ ᱠᱟᱱᱟ, "ᱟᱢ ᱪᱷᱟᱹᱯᱨᱤ ᱵᱟᱨᱭᱟ ᱯᱮᱭᱟ ᱟᱯᱞᱳᱰ ᱜᱚᱫ ᱠᱟᱠᱚ ᱢᱮᱥᱮ, ᱪᱮᱫᱠᱟ ᱪᱮᱱᱮᱞ ᱵᱟᱝ ᱜᱨᱳᱜ ᱠᱟᱱ ᱛᱟᱢᱟ, ᱪᱮᱱᱮᱞ ᱵᱟᱝ ᱞᱟᱦᱟᱜ ᱠᱟᱱ ᱛᱟᱢᱟ?" ᱟᱫᱚᱧ ᱢᱮᱛᱟᱭ ᱠᱟᱱᱟ, "ᱫᱮᱠ ᱵᱷᱟᱹᱭ, ᱱᱚᱣᱟ ᱠᱚᱨᱟᱣ ᱞᱮᱠᱷᱟᱱ ᱤᱧ ᱛᱮᱦᱚᱸᱧ ᱠᱚᱨᱟᱣ ᱠᱮᱭᱟ, ᱱᱚᱣᱟ ᱪᱮᱫᱟᱜ ᱵᱟᱹᱧ ᱠᱚᱨᱟᱣ ᱮᱫᱟ? ᱵᱟᱝ, ᱤᱧ ᱫᱚ ᱚᱱᱟ ᱠᱚ ᱤᱱᱟᱨ ᱤᱭᱟᱹ ᱜᱮ ᱵᱟᱹᱱᱩᱜ ᱛᱤᱧᱟ᱾" ᱵᱟᱝᱠᱷᱟᱱ ᱟᱹᱰᱤᱜᱟᱱ ᱱᱚᱣᱟ ᱯᱟᱦᱴᱟ ᱠᱷᱚᱱᱟᱜ ᱦᱚᱸᱠᱚ ᱢᱮᱛᱟᱹᱧ ᱠᱟᱱᱟ, "ᱪᱷᱟᱹᱯᱨᱤ ᱫᱚᱢᱮ ᱢᱮᱱᱟᱜ ᱠᱚᱣᱟ, ᱟᱯᱮ ᱚᱱᱛᱮ ᱢᱟ ᱪᱷᱟᱹᱯᱨᱤ ᱵᱟᱹᱱᱩᱜ ᱠᱚᱣᱟ, ᱦᱤᱡᱩᱜ ᱢᱮ ᱫᱮᱞᱟ ᱟᱨ ᱪᱷᱟᱹᱯᱨᱤ ᱟᱲᱟᱜ ᱠᱚᱢ᱾" ᱵᱤᱵᱷᱤᱱᱱᱚ ᱨᱚᱠᱚᱢ ᱵᱷᱚᱝᱜᱤ ᱢᱮᱱᱟᱜ ᱛᱟᱠᱚᱣᱟ ᱪᱷᱟᱹᱯᱨᱤ᱾ ᱟᱫᱚᱧ ᱞᱟᱹᱭᱫᱟ, ᱪᱮᱱᱮᱞ ᱨᱮ ᱱᱤᱛᱚᱜ ᱮᱢ ᱟᱯᱞᱳᱰ ᱠᱟᱭᱟ ᱦᱟᱸᱜ, ᱚᱠᱚᱭ ᱥᱚᱢᱟᱡᱽ ᱨᱮᱱ ᱦᱚᱲ ᱠᱚ ᱫᱩᱨᱱᱟᱢᱚᱜ ᱠᱟᱱᱟ? ᱥᱮ ᱟᱵᱚ ᱥᱚᱢᱟᱡᱽ ᱨᱮᱱ ᱦᱚᱲ ᱠᱚ ᱫᱩᱨᱱᱟᱢᱚᱜ ᱠᱟᱱᱟ, ᱵᱚᱫᱱᱟᱢᱚᱜ ᱠᱟᱱᱟ ᱠᱚ᱾ ᱪᱮᱫ ᱫᱚᱨᱠᱟᱨ ᱠᱟᱱᱟ? ᱮᱴᱟᱜ ᱦᱚᱲ ᱠᱚ ᱟᱲᱟᱜ ᱫᱟ, ᱤᱧ ᱫᱚ ᱚᱠᱚᱭ ᱠᱚ ᱟᱲᱟᱜ ᱫᱟᱠᱚ, ᱟᱯᱞᱳᱰ ᱫᱟᱠᱚ, ᱠᱚᱨᱟᱣ ᱦᱚᱪᱚᱱᱤᱡ ᱠᱚ, ᱤᱧ ᱫᱚ ᱵᱟᱹᱧ ᱟᱯᱞᱳᱰᱟ᱾ ᱡᱟᱥᱴ ᱢᱚᱴᱟᱢᱩᱴᱤ ᱱᱚᱨᱢᱟᱞ ᱡᱟᱦᱟᱸ ᱵᱞᱚᱜ ᱠᱟᱱᱟ, ᱫᱤᱱ ᱡᱤᱵᱚᱱ ᱡᱟᱯᱚᱱ ᱨᱮᱱᱟᱜ ᱵᱞᱚᱜ ᱠᱟᱱ ᱛᱤᱧᱟᱹ, ᱟᱨ ᱡᱟᱦᱟᱸ ᱜᱮ ᱱᱚᱝᱠᱟᱧ ᱰᱮᱱᱥ ᱵᱟᱲᱟᱭᱟ, ᱱᱤᱭᱟᱹ ᱜᱮ, ᱱᱤᱝᱠᱟᱹ ᱜᱮ ᱦᱚᱲᱟᱜ ᱥᱟᱯᱳᱨᱴ ᱧᱟᱢᱚᱜ ᱠᱟᱱᱟ, ᱟᱨ ᱱᱤᱭᱟᱹ ᱠᱷᱟᱱ ᱜᱮ ᱴᱷᱤᱠ᱾ ᱦᱳᱭ ᱥᱳᱱᱟ ᱫᱟ, ᱵᱮᱝᱜᱚᱞ ᱫᱚ ᱟᱵᱚ ᱫᱷᱟᱨᱮ ᱫᱚ ᱥᱟᱹᱨᱤᱜᱮ ᱟᱵᱚ ᱵᱚᱱ ᱧᱮᱞ ᱫᱟ ᱛᱚ, ᱱᱤᱛ ᱜᱮ ᱡᱩᱫᱤ ᱞᱟᱹᱭᱟ ᱥᱮ, ᱱᱚᱣᱟ ᱤᱫᱤ ᱠᱟᱛᱮ ᱡᱩᱫᱤ ᱵᱤᱥᱞᱮᱥᱚᱱ ᱵᱷᱟᱵᱽᱛᱮ ᱡᱩᱫᱤᱢ ᱞᱟᱹᱭᱟ ᱥᱮ, ᱵᱮᱝᱜᱚᱞ ᱯᱟᱦᱴᱟ ᱨᱮᱱᱟᱜ ᱪᱮᱫ ᱦᱩᱭ ᱠᱟᱱᱟ, ᱱᱤᱛ ᱜᱮ ᱮᱴᱟᱜ ᱦᱚᱲᱟᱜ ᱦᱟᱸᱜ ᱞᱟᱹᱭᱟ ᱠᱚ, "ᱱᱚᱣᱟ ᱪᱮᱱᱮᱞ ᱠᱷᱚᱱᱟᱜ ᱱᱩᱭ ᱚᱱᱠᱟᱭ ᱞᱟᱹᱭᱫᱟ, ᱚᱱᱠᱟᱭ ᱞᱟᱹᱭᱫᱟᱭ, ᱱᱚᱣᱟ ᱢᱟᱱᱮ ᱠᱷᱟᱨᱟᱯᱮᱫ ᱛᱟᱵᱚᱱᱟ", ᱱᱤᱛ ᱜᱮᱠᱚ ᱢᱮᱱᱟ ᱠᱚ ᱦᱟᱸᱜ᱾ ᱦᱚᱲ ᱢᱟ ᱱᱤᱛ ᱠᱚ ᱠᱚᱭᱚᱜ ᱨᱮᱰᱤ ᱠᱟᱫᱟ ᱦᱟᱸᱜ ᱠᱷᱟᱨᱟᱯ ᱧᱮᱞ ᱞᱟᱹᱜᱤᱫ ᱛᱮ᱾ ᱱᱤᱛ ᱜᱮᱢ ᱞᱟᱹᱭ ᱢᱟ, ᱱᱤᱛ ᱜᱮ ᱞᱟᱹᱭᱟ ᱠᱚ᱾ ᱟᱫᱚ ᱛᱟᱦᱮᱸ ᱦᱚᱪᱚᱱᱤᱡ, ᱟᱵᱚ ᱵᱚᱱ ᱧᱮᱞ ᱫᱟᱲᱮᱭᱟᱜ ᱠᱟᱱᱟ, ᱢᱮᱫ ᱥᱟᱢᱟᱝ ᱨᱮᱵᱚᱱ ᱧᱮᱞ ᱮᱫᱟ ᱪᱮᱫ ᱯᱚᱨᱤᱥᱛᱷᱤᱛᱤ ᱪᱟᱣ ᱤᱫᱤᱜ ᱠᱟᱱᱟ᱾ ᱦᱮᱸ, ᱟᱫᱚ ᱱᱚᱜᱼᱚ ᱱᱚᱝᱠᱟᱱ ᱡᱤᱱᱤᱥ ᱠᱟᱱᱟ᱾ ᱟᱫᱚ ᱡᱟᱦᱟᱸᱭ ᱟᱯᱮ ᱠᱚᱯᱮ ᱯᱟᱲᱦᱟᱜ ᱠᱟᱱ ᱛᱟᱵᱚᱱᱟ, ᱵᱟᱹᱲᱛᱤ ᱠᱟᱭᱛᱮ ᱯᱟᱲᱦᱟᱣ ᱨᱮ ᱫᱷᱮᱭᱟᱱ ᱮᱢ ᱛᱟᱵᱚᱱ ᱯᱮ, ᱡᱮᱦᱮᱛᱩ ᱮᱠᱡᱟᱢ ᱠᱚᱨᱮᱱᱟᱜ ᱵᱮᱯᱟᱨ ᱢᱮᱱᱟᱜᱼᱟ, ᱯᱟᱲᱦᱟᱣ ᱨᱮᱱᱟᱜ ᱥᱩᱡᱳᱜᱽ ᱫᱚ ᱫᱤᱱᱟᱹᱢ ᱫᱤᱱ ᱵᱟᱭ ᱧᱟᱢᱚᱜᱼᱟ᱾ ᱯᱟᱲᱦᱟᱣ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱯᱟᱲᱦᱟᱣ ᱵᱟᱭ ᱛᱟᱦᱮᱸ ᱞᱮᱱᱠᱷᱟᱱ ᱦᱩᱫᱤᱥ ᱠᱚ ᱴᱷᱤᱠ ᱴᱷᱟᱠ ᱵᱟᱭ ᱦᱩᱭᱩᱜᱼᱟ᱾ ᱯᱟᱲᱦᱟᱣ ᱜᱮ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱥᱤᱠᱷᱱᱟᱹᱛ ᱜᱮ ᱡᱚᱛᱚ ᱠᱷᱚᱱᱟᱜ ᱦᱟᱛᱤᱭᱟᱨ ᱠᱟᱱᱟ, ᱟᱹᱰᱤ ᱢᱟᱨᱟᱝ, ᱟᱹᱰᱤ ᱢᱟᱨᱟᱝ ᱦᱟᱛᱤᱭᱟᱨ ᱠᱟᱱᱟ᱾ ᱟᱨ ᱨᱟᱡᱽ ᱵᱞᱚᱠ ᱮ ᱪᱟᱞᱟᱣ ᱮᱱ ᱛᱟᱵᱚᱱᱟ, ᱤᱧ ᱠᱚ ᱢᱮᱱ ᱟᱠᱟᱫᱟ᱾ ᱟᱪᱪᱷᱟ, ᱴᱷᱤᱠ ᱜᱮᱭᱟ ᱦᱟᱸᱜ, ᱤᱧ ᱩᱰᱩᱠ ᱞᱮᱱᱠᱷᱟᱱ ᱜᱮ, ᱞᱟᱭᱤᱵᱷ ᱠᱷᱚᱱᱟᱜ ᱩᱰᱩᱠ ᱞᱮᱱᱠᱷᱟᱱ ᱜᱮ ᱠᱩᱭᱤᱠᱞᱤ ᱠᱚᱢᱮᱱᱟ᱾ ᱟᱨ ᱚᱱᱛᱮᱱᱟᱜ ᱮᱱᱟᱝ ᱜᱮ ᱞᱟᱹᱭᱮᱫ ᱛᱟᱦᱮᱸᱫ, ᱩᱢᱮᱥ ᱵᱞᱚᱜᱮ ᱞᱟᱹᱭᱮᱫ ᱛᱟᱦᱮᱸᱫ, ᱟᱞᱮ 24ᱥᱮ ᱯᱷᱮᱵᱽᱨᱩᱣᱟᱨᱤ ᱠᱷᱚᱱᱟᱜ ᱡᱷᱩᱢᱩᱨ ᱯᱷᱮᱥᱴᱤᱵᱮᱞ, ᱚᱱᱛᱮ ᱪᱮᱛᱟ ᱟᱹᱰᱤ ᱵᱟᱹᱲᱛᱤ ᱡᱷᱩᱢᱩᱨ ᱨᱮᱭᱟᱜ ᱢᱤᱫᱴᱟᱝ ᱯᱷᱮᱥᱴᱤᱵᱮᱞ ᱥᱩᱨᱩᱜ ᱠᱟᱱᱟ, ᱞᱟᱹᱭᱫᱟᱭ ᱮᱛᱚᱦᱚᱵᱚᱜ ᱠᱟᱱᱟ, ᱦᱤᱡᱩᱜ ᱢᱮ, ᱱᱮᱣᱛᱟᱭ ᱫᱚᱦᱚ ᱠᱮᱫᱟ᱾ ᱟᱥᱟᱢ ᱫᱤᱥᱚᱢ ᱨᱮᱢᱟ ᱟᱹᱰᱤ ᱪᱮᱛᱟ ᱡᱷᱩᱢᱩᱨ ᱯᱷᱮᱥᱴᱤᱵᱮᱞ ᱫᱚ ᱟᱹᱰᱤ ᱦᱟᱨᱛᱮ ᱟᱹᱰᱤ ᱱᱟᱯᱟᱭ ᱛᱮ ᱦᱩᱭᱩᱜᱼᱟ ᱪᱮᱛᱟ ᱟᱹᱰᱤ᱾ ᱟᱫᱚ ᱪᱟᱞᱟᱣ ᱢᱟ ᱢᱤᱫ ᱫᱤᱱ ᱵᱟᱝ ᱢᱤᱫ ᱫᱤᱱ ᱪᱟᱞᱟᱣ ᱦᱩᱭᱩᱜ ᱜᱮᱭᱟ ᱦᱟᱸᱜ, ᱜᱚᱴᱟ ᱫᱷᱟᱨᱮ ᱜᱮ ᱦᱟᱸᱜ ᱪᱟᱞᱟᱣ ᱦᱩᱭᱩᱜ ᱜᱮᱭᱟ᱾ ᱜᱚᱴᱟ ᱫᱤᱥᱚᱢ ᱜᱮ ᱦᱟᱸᱜ ᱪᱟᱞᱟᱣ ᱦᱩᱭᱩᱜ ᱜᱮᱭᱟ᱾ ᱚᱱᱟ ᱫᱚ ᱤᱪᱪᱷᱟᱹ ᱢᱮᱱᱟᱜ ᱛᱤᱧᱟᱹ ᱯᱩᱨᱟᱹ ᱵᱮᱝᱜᱚᱞ, ᱡᱷᱟᱲᱠᱷᱚᱸᱰ, ᱩᱲᱤᱥᱥᱟ ᱜᱚᱴᱟ ᱫᱷᱟᱨᱮ ᱦᱟᱸᱜ ᱪᱟᱞᱟᱣ ᱨᱮᱭᱟᱜ ᱫᱚ ᱟᱹᱰᱤ ᱞᱚᱜᱚᱱ ᱜᱮ ᱦᱟᱸᱜ᱾ ᱟᱫᱚ ᱠᱤᱪᱷᱩ ᱠᱤᱪᱷᱩ ᱦᱟᱸᱜ ᱠᱟᱹᱢᱤ ᱠᱚ ᱢᱮᱱᱟᱜ ᱠᱷᱟᱹᱛᱤᱨ ᱜᱮ ᱠᱟᱹᱴᱤᱡ ᱮᱴᱠᱮᱴᱚᱬᱮᱜ ᱠᱟᱱᱟ, ᱟᱨ ᱵᱟᱝᱠᱷᱟᱱ ᱫᱚ ᱵᱟᱭ ᱤᱭᱟᱹᱜ ᱠᱟᱱᱟ᱾ ᱟᱨ ᱱᱤᱛᱚᱜ ᱛᱤᱱᱟᱹᱜ ᱥᱟᱰᱮᱭᱮᱱᱟ? 7ᱴᱟ 15 ᱥᱟᱰᱮᱭᱮᱱ ᱛᱟᱵᱚᱱᱟ᱾ ᱠᱩᱣᱟᱹᱥᱟ ᱵᱟᱭ ᱠᱟᱴᱟᱣ ᱠᱟᱫᱟ, ᱠᱩᱲᱦᱟᱹ ᱢᱮᱱᱟᱜ ᱜᱮᱭᱟ, ᱟᱹᱰᱤ ᱵᱟᱹᱲᱛᱤ ᱠᱩᱲᱦᱟᱹ ᱢᱮᱱᱟᱜ ᱜᱮᱭᱟ᱾ ᱱᱤᱛᱚᱜ ᱢᱟ ᱟᱨᱦᱚᱸ ᱵᱟᱹᱲᱛᱤ, ᱱᱟᱥᱮᱱᱟᱜ ᱮᱱᱟᱝ ᱫᱚ ᱵᱮᱲᱟᱭ ᱧᱮᱞᱚᱜ ᱠᱟᱱ ᱛᱟᱦᱮᱸᱫ, ᱱᱤᱛᱚᱜ ᱫᱚ ᱟᱨᱦᱚᱸ ᱵᱟᱭ ᱧᱮᱞᱚᱜ ᱠᱟᱱᱟ᱾ ᱠᱩᱲᱦᱟᱹ ᱠᱟᱹᱴᱤᱡ ᱤᱧ ᱩᱫᱩᱜ ᱟᱵᱚᱱ ᱜᱮ᱾ ᱯᱩᱨᱟᱹ ᱧᱩᱛᱟᱹᱛ ᱠᱟᱫᱟᱭ ᱦᱚᱸᱜᱼᱚ ᱱᱚᱝᱠᱟ, ᱯᱩᱨᱟᱹ ᱧᱩᱛᱟᱹᱛ ᱜᱚᱴᱟ ᱜᱮ ᱠᱩᱲᱦᱟᱹ ᱠᱟᱫᱟᱭ᱾ ᱮᱠᱷᱚᱱᱳ ᱠᱩᱲᱦᱟᱹ ᱢᱮᱱᱟᱜ ᱜᱮᱭᱟ, ᱠᱩᱲᱦᱟᱹ ᱵᱟᱭ ᱠᱟᱴᱟᱣ ᱠᱟᱱᱟ᱾ ᱢᱟ ᱮᱱᱠᱷᱟᱱ ᱛᱟᱦᱚᱞᱮ ᱛᱮᱦᱮᱧᱟᱜ ᱫᱤᱱ ᱞᱮᱠᱟ ᱛᱮᱫᱚ ᱥᱟᱱᱟᱢ ᱠᱚᱜᱮᱧ ᱴᱟᱴᱟ ᱵᱟᱭ ᱵᱟᱭ ᱟᱵᱚᱱ ᱠᱟᱱᱟ᱾ ᱟᱨ ᱵᱚᱱ ᱧᱟᱯᱟᱢᱟ ᱦᱟᱸᱜ, ᱟᱨᱦᱚᱸ ᱦᱤᱡᱩᱜ ᱠᱟᱱ ᱫᱤᱱ ᱨᱮᱱᱟᱜ ᱞᱟᱭᱤᱵᱷ ᱨᱮᱵᱚᱱ ᱧᱟᱯᱟᱢᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱥᱟᱱᱟᱢ ᱠᱚᱜᱮ ᱛᱮᱦᱮᱧᱟᱜ ᱫᱤᱱ ᱱᱟᱯᱟᱭ ᱛᱮ ᱪᱟᱞᱟᱣ ᱠᱚᱜ ᱛᱟᱵᱚᱱ ᱢᱟ, ᱱᱟᱯᱟᱭ ᱛᱮ ᱯᱟᱨᱚᱢ ᱠᱚᱜ ᱢᱟ᱾ ᱪᱮᱬᱮ ᱟᱹᱰᱤ ᱡᱩᱛᱮ ᱨᱟᱜ ᱫᱟᱭ, ᱠᱩᱦᱤᱞ ᱪᱮᱬᱮ ᱨᱟᱜ ᱫᱟᱭ, ᱠᱩᱦᱩ ᱠᱩᱦᱩᱭ ᱨᱟᱜ ᱠᱮᱫᱟᱭ, ᱟᱹᱰᱤ ᱢᱚᱡᱽ ᱟᱸᱡᱚᱢᱮᱱ ᱛᱟᱭᱟ ᱥᱮᱛᱟᱜ᱾ ᱦᱩᱸᱜᱼᱩᱭ ᱱᱚᱰᱮ ᱢᱮᱱᱟᱭᱟ ᱥᱩᱨ ᱨᱮ, ᱦᱟᱯᱮᱧ ᱩᱫᱩᱜ ᱟᱵᱚᱱ᱾ ᱠᱩᱦᱤᱞ ᱩᱱᱤ ᱧᱮᱞᱚᱜ ᱠᱟᱱᱟ, ᱩᱱᱤ ᱨᱚᱦᱚᱲ ᱫᱟᱨᱮ ᱱᱚᱣᱟ ᱫᱷᱟᱨᱮ, ᱚᱱᱮ ᱡᱟᱦᱟᱸ ᱴᱷᱩᱸᱴ ᱧᱮᱞᱚᱜ ᱠᱟᱱᱟ ᱥᱮ, ᱩᱱᱤ ᱠᱩᱦᱩ ᱠᱩᱦᱤᱞ, ᱩᱱᱤ ᱚᱸᱰᱮ ᱧᱮᱞᱚᱜ ᱠᱟᱱᱟᱭ, ᱟᱹᱰᱤ ᱦᱚᱯᱚᱱ ᱥᱟᱺᱦᱤᱡ ᱮ ᱧᱮᱞᱚᱜ ᱠᱟᱱᱟᱭ, ᱵᱟᱹᱧ ᱡᱩᱢᱮ ᱠᱟᱱᱟ᱾ ᱟᱨᱦᱚᱸ ᱮᱴᱟᱜ ᱥᱮᱫ ᱪᱟᱞᱟᱣ ᱮᱱᱟᱭ, ᱚᱠᱟ ᱥᱮᱫ ᱪᱚ ᱪᱟᱞᱟᱣ ᱮᱱᱟᱭ, ᱦᱤᱲᱤᱧ ᱠᱮᱫᱮᱭᱟ, ᱚᱠᱟᱭᱮᱱᱟᱭ? ᱥᱩᱥᱢᱤᱛᱟ ᱢᱩᱨᱢᱩ ᱡᱤ, ᱡᱚᱦᱟᱨ ᱜᱮ᱾ ᱥᱩᱥᱢᱤᱛᱟ, ᱢᱮᱱᱟᱢ ᱛᱟᱵᱚᱱ ᱠᱷᱟᱱ ᱟᱠᱟᱥ ᱯᱟᱜᱽᱞᱟ ᱯᱟᱦᱴᱟ ᱠᱷᱚᱱᱟᱜ ᱡᱚᱦᱟᱨᱮ ᱪᱟᱞᱟᱢ ᱠᱟᱱᱟᱭ᱾ ᱛᱮᱞᱟ ᱮᱢᱟᱭ ᱛᱟᱵᱚᱱ ᱢᱮ᱾ ᱢᱮᱱᱟᱢ ᱜᱮᱭᱟ ᱥᱮ ᱪᱟᱞᱟᱣ ᱮᱱᱟ ᱦᱟᱸᱜ? ᱠᱩᱲᱦᱟᱹ ᱟᱨᱦᱚᱸ ᱵᱟᱹᱲᱛᱤ ᱦᱤᱡᱩᱜ ᱠᱟᱱᱟ ᱱᱤᱛᱚᱜ᱾ ᱡᱚᱛᱚ ᱱᱟᱥᱮᱱᱟᱜ ᱮᱱᱟᱝ ᱮ ᱯᱷᱟᱸᱠ ᱞᱮᱫᱟᱭ, ᱟᱨᱦᱚᱸ ᱱᱤᱛᱚᱜ ᱵᱟᱹᱲᱛᱤ ᱦᱤᱡᱩᱜ ᱠᱟᱱᱟ᱾ ᱯᱟᱞᱮ ᱵᱟᱹᱱᱩᱜ ᱮᱭᱟ᱾ ᱟᱹᱰᱤ ᱜᱟᱱ ᱦᱚᱲ ᱠᱚ ᱞᱟᱹᱭᱟ, "ᱱᱩᱭ ᱫᱚ ᱠᱷᱮᱯᱟᱭᱮᱱᱟᱭ ᱥᱮ ᱯᱟᱜᱽᱞᱟᱭᱮᱱᱟᱭ, ᱥᱮᱛᱟᱜ ᱨᱮᱜᱮ ᱢᱳᱵᱟᱭᱤᱞ ᱟᱛᱮᱫ ᱨᱚᱲ ᱨᱚᱯᱚᱲ ᱧᱮᱞᱮ ᱢᱮ᱾" ᱟᱨ ᱱᱚᱣᱟ ᱨᱮᱱᱟᱜ ᱥᱚᱢᱚᱥᱥᱟ ᱫᱚ ᱡᱟᱦᱟᱸᱭ ᱵᱟᱲᱟᱭᱟ, ᱩᱱᱤ ᱵᱮᱜᱚᱨ ᱫᱚ ᱮᱴᱟᱜ ᱦᱚᱲ ᱢᱟ ᱵᱟᱭ ᱵᱟᱲᱟᱭᱟ᱾ ᱥᱩᱥᱢᱤᱛᱟ ᱢᱩᱨᱢᱩ ᱡᱤ ᱫᱚ ᱵᱟᱝ ᱮ ᱡᱚᱦᱟᱨ ᱟᱛᱟᱝ ᱫᱟᱭ ᱫᱟᱫᱟ᱾ ᱵᱟᱝ, ᱢᱮᱱᱟᱭᱟ ᱥᱮ ᱵᱟᱹᱱᱩᱜ ᱮᱭᱟ ᱦᱟᱸᱜ᱾ ᱥᱩᱥᱢᱤᱛᱟ, ᱢᱮᱱᱟᱢ ᱠᱷᱟᱱ ᱛᱮᱞᱟ ᱮᱢ ᱢᱮ ᱟᱨ ᱠᱚᱢᱮᱱᱴ ᱨᱮᱱᱟᱜ ᱨᱤᱯᱞᱟᱭ ᱮᱢ ᱢᱮ᱾ ᱥᱩᱥᱢᱤᱛᱟ ᱯᱟᱞᱮ ᱵᱟᱹᱱᱩᱜ ᱮᱭᱟ, ᱟᱹᱰᱤ ᱜᱷᱟᱹᱲᱤᱡ ᱜᱮ ᱛᱟᱦᱮᱸ ᱠᱟᱱᱟ, ᱟᱹᱰᱤ ᱜᱟᱱ ᱜᱮ ᱠᱚᱢᱮᱱᱴ ᱠᱮᱫ ᱛᱟᱭ, ᱟᱹᱰᱤ ᱜᱟᱱ ᱜᱮ ᱠᱚᱢᱮᱱᱴ ᱠᱮᱫᱟᱭ᱾ ᱯᱟᱞᱮ ᱵᱤᱪᱷᱱᱟᱹ ᱞᱮᱫᱟᱭ, ᱤᱧ ᱫᱚ ᱵᱤᱪᱷᱱᱟᱹ ᱨᱮᱜᱮ ᱢᱮᱱᱟᱧ ᱜᱮᱭᱟ, ᱵᱤᱪᱷᱱᱟᱹ ᱠᱷᱚᱱᱟᱜ ᱜᱤᱧ ᱠᱚᱢᱮᱱᱴ ᱟᱢ ᱠᱟᱱᱟ᱾ ᱟᱹᱣᱨᱤ, ᱢᱟᱱᱮ ᱵᱨᱟᱥ ᱯᱷᱨᱟᱥ ᱟᱹᱣᱨᱤ ᱵᱨᱟᱥᱚᱜᱼᱟᱭ, ᱯᱟᱞᱮ ᱫᱚᱦᱚ ᱠᱟᱛᱮ ᱮ ᱪᱟᱞᱟᱣ ᱮᱱᱟᱭ᱾ ᱵᱟᱹᱱᱩᱜ ᱮᱭᱟ ᱯᱟᱞᱮ, ᱵᱟᱝᱠᱷᱟᱱ ᱛᱮᱞᱟᱭ ᱮᱢ ᱜᱚᱫ ᱠᱮᱭᱟᱭ᱾ ᱟᱠᱟᱥ ᱯᱟᱜᱽᱞᱟ ᱵᱞᱚᱜ ᱯᱟᱞᱮ ᱪᱟᱞᱟᱣ ᱮᱱᱟᱭ ᱥᱩᱥᱢᱤᱛᱟ ᱫᱚ᱾ ᱞᱮ ᱵᱤᱪᱷᱱᱟᱹ ᱨᱮᱜᱮ ᱢᱮᱱᱟᱧ ᱜᱮᱭᱟ᱾ ᱟᱫᱚᱧ ᱢᱮᱛᱟᱭ ᱠᱟᱱᱟ, "ᱤᱧ ᱢᱟ 4 ᱵᱟᱡᱮ ᱨᱤᱧ ᱵᱮᱨᱮᱫ ᱟᱠᱟᱱᱟ, ᱟᱨ ᱱᱤᱛᱚᱜ 1 ᱜᱷᱚᱱᱴᱟ ᱞᱮᱠᱟᱧ ᱦᱩᱭᱱᱟ, ᱦᱟᱱᱛᱮᱧ ᱪᱟᱞᱟᱣᱱᱟ, ᱱᱚᱛᱮᱧ ᱦᱮᱡ ᱮᱱᱟ, ᱱᱚᱰᱮ ᱟᱨᱦᱚᱸᱧ ᱛᱤᱸᱜᱩ ᱟᱠᱟᱱᱟ᱾" ᱟᱫᱚᱭ ᱞᱟᱹᱭᱫᱟ, "ᱤᱧ ᱫᱚ ᱵᱤᱪᱷᱱᱟᱹ ᱨᱮᱜᱮ ᱦᱟᱸᱜ ᱢᱮᱱᱟᱧ ᱜᱮᱭᱟ, ᱯᱟᱞᱮ ᱵᱨᱟᱥᱚᱜ ᱠᱟᱱᱟᱭ ᱦᱟᱸᱜ᱾" ᱢᱟ ᱮᱱᱠᱷᱟᱱ ᱛᱟᱦᱚᱞᱮ ᱱᱤᱛ ᱨᱮᱫᱚ ᱦᱟᱸᱜ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨᱤᱧ ᱪᱟᱞ ᱟᱵᱚᱱ ᱠᱟᱱᱟ᱾ ᱟᱨ ᱱᱤᱝᱠᱟᱹ ᱜᱮᱵᱚᱱ ᱵᱮᱥ ᱛᱮᱵᱚ ᱛᱟᱦᱮᱱ ᱢᱟ, ᱵᱮᱥ ᱛᱮᱵᱚ ᱠᱟᱹᱢᱤ ᱢᱟ, ᱡᱟᱦᱟᱸ ᱠᱟᱹᱢᱤ ᱠᱚ ᱛᱟᱦᱮᱱ ᱛᱟᱵᱚᱱᱟ, ᱟᱹᱰᱤ ᱢᱚᱡᱽ ᱫᱷᱟᱨᱟ ᱵᱚ ᱠᱟᱹᱢᱤ ᱢᱟ᱾ ᱟᱨ ᱪᱮᱫ ᱤᱧ ᱢᱮᱱ ᱛᱟᱵᱚᱱᱟ, ᱛᱮᱦᱮᱧ ᱞᱮᱠᱟ ᱛᱮᱫᱚ ᱦᱟᱸᱜ ᱱᱤᱝᱠᱟᱹ ᱜᱮ᱾ ᱟᱨᱚ ᱦᱤᱡᱩᱜ ᱠᱟᱱ ᱫᱤᱱ ᱨᱮ ᱞᱟᱭᱤᱵᱷ ᱨᱮᱵᱚᱱ ᱧᱟᱯᱟᱢᱟ᱾ ᱟᱨ ᱡᱚᱛᱚ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱦᱚᱸᱜᱼᱚᱭ ᱛᱚ ᱮᱛᱚᱦᱚᱵ ᱟᱠᱟᱱ ᱛᱟᱵᱚᱱᱟ, ᱱᱟᱢᱵᱟᱨ ᱫᱩᱧ ᱧᱟᱢ ᱛᱟᱢ ᱫᱟᱫᱟ᱾ ᱟᱪᱪᱷᱟ, ᱧᱟᱢ ᱠᱮᱫ ᱛᱟᱢᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱟᱨ ᱦᱟᱸᱜ ᱠᱚᱞ ᱜᱚᱫ ᱠᱟᱜ ᱢᱮ ᱦᱟᱸᱜ, ᱱᱟᱢᱵᱟᱨ ᱤᱧ ᱦᱚᱸᱧ ᱨᱤᱥᱤᱵᱷ ᱫᱚᱦᱚ ᱠᱟᱜᱼᱟ᱾ ᱟᱨ ᱟᱹᱰᱤᱜᱟᱱ ᱜᱟᱞᱢᱟᱨᱟᱣ ᱛᱮᱱᱟᱜ ᱢᱮᱱᱟᱜᱼᱟ᱾ ᱟᱨ ᱥᱟᱱᱟᱢ ᱠᱚ ᱥᱟᱝ ᱜᱮ ᱟᱹᱰᱤᱜᱟᱱ ᱜᱟᱞᱢᱟᱨᱟᱣ ᱛᱮ ᱛᱟᱦᱮᱱᱟ, ᱵᱟᱹᱲᱛᱤ ᱠᱟᱭᱛᱮ ᱦᱟᱸᱜ ᱱᱟᱢᱵᱟᱨ ᱠᱚ ᱛᱟᱦᱮᱸ ᱞᱮᱱᱠᱷᱟᱱ ᱵᱩᱜᱤ ᱵᱟᱹᱲᱤᱡ ᱵᱚ ᱨᱚᱯᱚᱲ ᱫᱟᱲᱮᱭᱟᱜᱼᱟ᱾ ᱡᱟᱦᱟᱱᱟᱜ ᱥᱚᱢᱚᱥᱥᱟ ᱤᱫᱤ ᱠᱟᱛᱮ ᱦᱚᱭᱛᱳ ᱯᱟᱞᱮ ᱤᱧ ᱴᱷᱮᱱ ᱡᱟᱦᱟᱸ ᱥᱚᱢᱚᱥᱥᱟ ᱦᱩᱭᱩᱜ ᱠᱟᱱᱟ, ᱚᱱᱟ ᱴᱷᱮᱱ ᱟᱯᱮ, ᱚᱱᱟ ᱥᱚᱢᱚᱥᱥᱟ ᱨᱮᱭᱟᱜ ᱥᱚᱢᱟᱫᱷᱟᱱ ᱟᱯᱮ ᱴᱷᱮᱱ ᱢᱮᱱᱟᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱢᱤᱫᱴᱟᱝ ᱠᱟᱱᱮᱠᱴᱤᱵᱷᱤᱴᱤ ᱛᱟᱦᱮᱸ ᱞᱮᱱ ᱛᱟᱵᱚᱱ ᱠᱷᱟᱱ ᱟᱹᱰᱤ ᱞᱮᱠᱟᱱᱟᱜ ᱛᱮᱜᱮ ᱥᱩᱵᱤᱫᱷᱟᱜᱼᱟ᱾ ᱟᱹᱰᱤ ᱞᱮᱠᱟᱱᱟᱜ ᱛᱮᱜᱮ, ᱡᱟᱦᱟᱱ ᱡᱷᱚᱛᱚ ᱦᱚᱲ ᱴᱷᱮᱱ ᱫᱚ ᱡᱷᱚᱛᱚᱢ ᱞᱮᱠᱟᱱᱟᱜ ᱵᱟᱲᱟᱭ ᱠᱚ ᱵᱟᱝ ᱛᱟᱦᱮᱱᱟ᱾ ᱱᱟᱢᱵᱟᱨ ᱠᱚ ᱛᱟᱦᱮᱸ ᱞᱮᱱᱠᱷᱟᱱ ᱢᱤᱫᱴᱟᱝ ᱟᱹᱰᱤ ᱠᱤᱪᱷᱩ ᱛᱮᱵᱚ ᱦᱮᱞᱯ ᱫᱟᱲᱮᱭᱟᱜᱼᱟ ᱵᱚ᱾ ᱡᱟᱦᱟᱱᱟᱜ ᱜᱮ ᱦᱩᱰᱤᱧ ᱦᱩᱰᱤᱧ ᱥᱚᱢᱚᱥᱥᱟ ᱫᱮᱠᱷᱟ ᱜᱮᱞᱚ, ᱚᱱᱟ ᱥᱚᱢᱚᱥᱥᱟ ᱞᱤᱭᱮ ᱟᱹᱰᱤ ᱢᱟᱨᱟᱝ ᱥᱚᱢᱚᱥᱥᱟ ᱦᱩᱭᱩᱜ ᱠᱟᱱᱟ, ᱤᱧ ᱥᱚᱢᱟᱫᱷᱟᱱ ᱨᱮᱭᱟᱜ ᱦᱚᱨ ᱵᱟᱹᱧ ᱧᱟᱢ ᱫᱟᱲᱮᱭᱟᱜ ᱠᱟᱱᱟ, ᱚᱱᱟ ᱫᱮᱠᱷᱟ ᱜᱮᱞᱚ ᱟᱯᱮ ᱴᱷᱮᱱ ᱢᱮᱱᱟᱜᱼᱟ ᱚᱱᱟ ᱥᱚᱢᱚᱥᱥᱟ ᱥᱚᱢᱟᱫᱷᱟᱱ ᱨᱮᱭᱟᱜ, ᱱᱚᱝᱠᱟ ᱦᱚᱸ ᱦᱩᱭ ᱫᱟᱲᱮᱭᱟᱜᱼᱟ᱾ ᱢᱤᱫᱴᱟᱝ ᱱᱟᱢᱵᱟᱨ ᱠᱚ ᱮᱯᱮᱢ ᱪᱟᱯᱟᱞ ᱞᱮᱱᱠᱷᱟᱱ ᱟᱹᱰᱤ ᱜᱮ ᱱᱟᱯᱟᱭ ᱜᱮᱭᱟ᱾ ᱞᱟᱥᱴᱮ 0, ᱞᱟᱥᱴ, ᱟᱪᱪᱷᱟ, ᱴᱷᱤᱠ ᱜᱮᱭᱟ, 20 ᱠᱟᱱᱟ, ᱴᱷᱤᱠ ᱜᱮᱭᱟ, 02 ᱠᱟᱱᱟ ᱦᱟᱸᱜ᱾ ᱟᱪᱪᱷᱟ, ᱴᱷᱤᱠ ᱜᱮᱭᱟ ᱦᱟᱸᱜ᱾ ᱤᱧ ᱯᱩᱨᱟᱹ ᱞᱳᱰ ᱠᱟᱛᱮ ᱤᱧ ᱫᱚᱦᱚᱭᱟ, ᱟᱹᱰᱤ ᱜᱟᱱ ᱦᱚᱲᱟᱜ ᱜᱮ ᱞᱳᱰ ᱠᱟᱛᱮ ᱢᱮᱱᱟᱜᱼᱟ ᱱᱟᱢᱵᱟᱨ᱾ ᱟᱫᱚ ᱡᱷᱚᱛᱚ ᱠᱷᱚᱱᱟᱜ ᱟᱞᱮ ᱱᱚᱰᱮ ᱫᱚ ᱦᱟᱸᱜ ᱵᱟᱭ ᱥᱟᱵᱟᱭ, ᱚᱲᱟᱜ ᱨᱮ ᱛᱟᱦᱮᱸ ᱞᱮᱱᱠᱷᱟᱱ ᱢᱟ ᱵᱟᱭ ᱥᱟᱵ ᱞᱟᱹᱜᱤᱫᱚᱜᱼᱟ ᱯᱷᱳᱱᱟ᱾ ᱱᱚᱜᱼᱚ ᱱᱚᱝᱠᱟ ᱱᱚᱛᱮ ᱡᱩᱫᱤᱧ ᱦᱤᱡᱩᱜᱼᱟ ᱥᱮ, ᱱᱚᱛᱮ ᱨᱮᱫᱚ ᱦᱟᱸᱜ ᱴᱷᱤᱠ ᱴᱷᱟᱠᱮ ᱥᱟᱵᱟᱭ᱾ ᱟᱨ ᱱᱚᱣᱟ ᱮᱱᱫᱨᱮᱡ ᱛᱮᱦᱚᱸ ᱠᱚ ᱮᱱᱫᱨᱮᱡᱚᱜᱼᱟ, ᱞᱟᱹᱭᱟ ᱠᱚ ᱦᱟᱸᱜ, ᱯᱷᱳᱱ ᱵᱟᱭ ᱥᱟᱵᱮᱫ ᱛᱟᱢᱟ, ᱪᱮᱫ ᱱᱟᱢᱵᱟᱨᱮᱢ ᱮᱢᱟᱫ ᱞᱮᱭᱟ? ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱚᱲᱟᱜ ᱨᱮ ᱴᱟᱣᱟᱨ ᱨᱮᱱᱟᱜ, ᱱᱮᱴᱣᱟᱨᱠ ᱨᱮᱱᱟᱜ ᱟᱹᱰᱤ ᱯᱨᱚᱵᱞᱮᱢ ᱜᱮᱛᱟᱞᱮᱭᱟ, ᱡᱷᱚᱛᱚ ᱠᱷᱚᱱᱟᱜ ᱯᱨᱚᱵᱞᱮᱢ ᱜᱮᱛᱟᱞᱮᱭᱟ᱾ ᱯᱷᱳᱱ ᱦᱚᱸ ᱴᱷᱤᱠ ᱥᱟᱺᱦᱤᱡ ᱵᱟᱭ ᱥᱟᱵᱟᱭ᱾ ᱟᱨ ᱱᱚᱣᱟ ᱤᱭᱩᱴᱩᱵᱽ ᱠᱚ ᱠᱤ ᱱᱚᱣᱟ ᱠᱚᱢᱟ ᱵᱟᱭ ᱪᱟᱹᱞᱩ ᱜᱚᱫᱚᱜ ᱜᱮᱭᱟᱭ᱾ ᱱᱚᱛᱮ ᱨᱮ ᱠᱷᱟᱱ ᱫᱚ ᱴᱷᱤᱠ ᱴᱷᱟᱠ ᱜᱮᱭᱟ, ᱢᱚᱴᱟᱢᱩᱴᱤ ᱱᱚᱨᱢᱟᱞ ᱴᱷᱤᱠ ᱴᱷᱟᱠ ᱜᱮᱭᱟ᱾ ᱴᱷᱤᱠ ᱜᱮᱭᱟ ᱦᱟᱸᱜ, ᱛᱮᱦᱮᱧ ᱞᱮᱠᱟ ᱛᱮᱫᱚ ᱥᱟᱱᱟᱢ ᱠᱚᱜᱮ ᱴᱟᱴᱟ, ᱵᱟᱭ ᱵᱟᱭ᱾ ᱟᱨ 02, ᱴᱷᱤᱠ ᱜᱮᱭᱟ ᱦᱟᱸᱜ᱾